ᱥᱟᱱᱟᱢ ᱠᱚ ᱤᱧ ᱥᱮᱫ ᱠᱷᱚᱱ ᱥᱟᱵᱟᱫ ᱡᱚᱦᱟᱨ᱾ ᱟᱯᱮ ᱥᱟᱱᱟᱢ ᱠᱚ ᱛᱤᱦᱤᱧ ᱱᱤᱭᱟᱹ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱫᱟᱨᱟᱢᱮᱫ ᱵᱚᱱᱟ᱾ ᱟᱫᱚ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱥᱮᱨᱢᱟ ᱨᱤᱞᱟᱹᱢᱟᱞᱟ ᱡᱤᱭᱚᱱ ᱜᱟᱰᱟ ᱫᱟᱜ, ᱥᱮᱨᱢᱟ ᱨᱤᱞᱟᱹᱢᱟᱞᱟ ᱡᱤᱭᱚᱱ ᱜᱟᱰᱟ ᱫᱟᱜ, ᱦᱟᱱᱟ ᱥᱟᱱᱚᱣᱟ ᱥᱟᱱᱟᱝᱨᱟ, ᱱᱟᱝᱨᱟ ᱛᱟᱞᱟᱛᱮ ᱟᱹᱛᱩ ᱠᱟᱱᱟ ᱦᱳ᱾ ᱦᱟᱱᱟ ᱥᱟᱱᱚᱣᱟ ᱥᱟᱱᱟᱝᱨᱟ, ᱱᱟᱝᱨᱟ ᱛᱟᱞᱟᱛᱮ ᱟᱹᱛᱩ ᱠᱟᱱᱟ ᱦᱳ᱾ ᱜᱟᱰᱟ ᱟᱲᱮ ᱟᱲᱮ ᱛᱮ ᱡᱤᱭᱚᱱ ᱫᱟᱨᱮ ᱡᱚ, ᱜᱟᱰᱟ ᱟᱲᱮ ᱟᱲᱮ ᱛᱮ ᱡᱤᱭᱚᱱ ᱫᱟᱨᱮ ᱡᱚ, 12 ᱢᱟᱥ ᱢᱟᱥᱮ ᱜᱮ ᱫᱚ ᱡᱚ ᱠᱟᱱᱟ, 12 ᱞᱮᱠᱟᱱᱟᱜ ᱜᱮ ᱡᱚ ᱠᱟᱱᱟ ᱦᱳ᱾ 12 ᱢᱟᱥ ᱢᱟᱥᱮ ᱜᱮ ᱫᱚ ᱡᱚ ᱠᱟᱱᱟ, 12 ᱞᱮᱠᱟᱱᱟᱜ ᱜᱮ ᱡᱚ ᱠᱟᱱᱟ ᱦᱳ᱾ ᱚᱱᱟ ᱥᱟᱠᱟᱢ ᱡᱚᱢ ᱛᱮᱠᱚ ᱵᱩᱜᱤ ᱠᱟᱱᱟ ᱦᱳ᱾ ᱚᱱᱟ ᱥᱟᱠᱟᱢ ᱡᱚᱢ ᱛᱮᱠᱚ ᱵᱩᱜᱤ ᱠᱟᱱᱟ ᱦᱳ᱾ ᱥᱟᱹᱨᱤ ᱜᱮ ᱫᱤᱥᱚᱢ ᱨᱮᱱ ᱨᱩᱜᱤ ᱠᱚ ᱚᱱᱟ ᱥᱟᱠᱟᱢ ᱡᱚᱢ ᱛᱮᱠᱚ ᱵᱩᱜᱤ ᱠᱟᱱᱟ ᱦᱳ᱾ ᱥᱟᱹᱨᱤ ᱜᱮ ᱫᱤᱥᱚᱢ ᱨᱮᱱ ᱨᱩᱜᱤ ᱠᱚ ᱚᱱᱟ ᱥᱟᱠᱟᱢ ᱡᱚᱢ ᱛᱮᱠᱚ ᱵᱩᱜᱤ ᱠᱟᱱᱟ ᱦᱳ᱾ ᱫᱮᱞᱟ ᱱᱤᱛ ᱤᱥᱚᱨ ᱴᱷᱮᱡ ᱵᱚᱱ ᱡᱤᱢᱟᱹᱜᱼᱟ᱾ ᱮ ᱪᱚᱴ ᱥᱮᱨᱢᱟ ᱨᱮᱱ ᱥᱟᱱᱟᱢ ᱫᱟᱲᱮᱭᱟᱱ ᱡᱤᱣᱮᱫ ᱤᱥᱚᱨ ᱵᱟᱵᱟ, ᱱᱤᱭᱟᱹ ᱚᱠᱛᱚ ᱨᱮ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱜᱚᱴᱟ ᱦᱟᱯᱛᱟ ᱟᱞᱮ ᱥᱟᱶ ᱥᱚᱸᱜᱮ ᱛᱮᱢ ᱛᱟᱦᱮᱸ ᱠᱟᱱᱟ ᱟᱨ ᱛᱤᱦᱤᱧᱟᱜ ᱱᱤᱭᱟᱹ ᱥᱟᱵᱟᱛ ᱫᱤᱱᱮᱢ ᱧᱮᱞ ᱛᱤᱭᱳᱜ ᱦᱚᱪᱚ ᱠᱮᱫ ᱞᱮᱛᱮ ᱟᱹᱰᱤ ᱜᱮ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ᱾ ᱟᱨ ᱵᱟᱵᱟ, ᱛᱤᱦᱤᱧ ᱟᱞᱮ ᱱᱚᱰᱮ ᱚᱠᱟᱴᱟᱜ ᱥᱟᱵᱟᱛ ᱥᱠᱩᱞ ᱞᱮ ᱪᱮᱫᱟ, ᱚᱱᱟᱨᱮ ᱜᱚᱲᱚ ᱞᱮᱢᱮ, ᱵᱷᱳᱨ ᱞᱮᱢᱮ, ᱟᱨ ᱚᱠᱚᱭ ᱠᱚᱠᱚ ᱟᱸᱡᱚᱢᱟ ᱩᱱᱠᱩ ᱥᱟᱶ ᱥᱚᱸᱜᱮ ᱛᱮᱦᱚᱸ ᱛᱟᱦᱮᱱ ᱢᱮ᱾ ᱟᱨ ᱩᱱᱠᱩ ᱦᱚᱸ ᱵᱩᱡᱷᱟᱹᱣ ᱞᱟᱹᱜᱤᱫ ᱫᱟᱲᱮ ᱮᱢᱟᱣᱟᱠᱚ ᱢᱮ, ᱡᱟᱛᱮ ᱚᱱᱟ ᱵᱩᱡᱷᱟᱹᱣ ᱠᱟᱛᱮ ᱚᱱᱠᱟ ᱠᱚ ᱪᱟᱞᱟᱣ ᱫᱟᱲᱮᱭᱟᱜ ᱛᱮ ᱟᱢ ᱜᱮ ᱵᱟᱹᱲᱛᱤ ᱜᱩᱱ ᱢᱟᱱᱟᱣ ᱟᱨ ᱥᱟᱨᱦᱟᱣ ᱠᱚ ᱮᱢᱟᱢᱟ᱾ ᱟᱨ ᱥᱟᱨᱮᱡ ᱠᱟᱱ ᱥᱚᱢᱚᱭ ᱟᱢᱟᱜ ᱛᱤ ᱨᱮ ᱡᱩᱢᱟᱹᱭ ᱛᱩᱞᱩᱡ ᱱᱤᱭᱟᱹ ᱦᱩᱰᱤᱧ ᱱᱮᱦᱚᱨ ᱠᱚᱭ ᱡᱚᱝ ᱵᱟᱵᱟᱧᱪᱟᱣᱤᱡ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱠᱟᱛᱮ ᱞᱮᱢ᱾ ᱟᱢᱮᱱ᱾ ᱱᱤᱭᱟᱹ ᱚᱠᱛᱚ ᱨᱮ ᱢᱤᱥᱚᱱ ᱠᱟᱹᱦᱱᱤ ᱵᱚᱱ ᱟᱸᱡᱚᱢᱟ ᱢᱤᱥ ᱥᱩᱢᱤᱛᱨᱟ ᱴᱷᱮᱱ ᱠᱷᱚᱱ᱾ ᱥᱟᱱᱟᱢ ᱠᱚ ᱥᱟᱵᱟᱫ ᱡᱚᱦᱟᱨ᱾ ᱛᱤᱦᱤᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ, ᱤᱧᱟᱜ ᱰᱟᱦᱟᱨ ᱵᱟᱹᱱᱩᱜᱼᱟ᱾ ᱟᱨ ᱱᱤᱭᱟᱹ ᱫᱚ ᱢᱮᱠᱥᱤᱠᱳ ᱠᱷᱚᱱ ᱦᱮᱡ ᱠᱟᱱᱟ᱾ ᱟᱨ ᱱᱮᱸᱰᱮ ᱫᱚ ᱢᱤᱫᱴᱮᱡ ᱠᱩᱲᱤ ᱦᱚᱲᱟᱜ ᱵᱟᱨᱮ ᱛᱮᱵᱚᱱ ᱪᱮᱫᱟ, ᱚᱠᱚᱭ ᱫᱚ ᱱᱤᱛᱚᱜ 36 ᱵᱚᱪᱷᱚᱨ ᱨᱮᱱᱮ ᱦᱩᱭᱩᱜ ᱠᱟᱱᱟ᱾ ᱟᱨ ᱱᱩᱭᱟᱜ ᱧᱩᱛᱩᱢ ᱫᱚ ᱠᱟᱱᱟ ᱯᱷᱮᱵᱤᱭᱳᱞᱟ᱾ ᱟᱨ ᱛᱤᱱ ᱡᱚᱠᱷᱚᱡ ᱯᱷᱮᱵᱤᱭᱳᱞᱟ ᱫᱚ ᱵᱟᱯᱛᱤᱥᱢᱟᱭ ᱦᱟᱛᱟᱣ ᱠᱮᱫᱟ, ᱦᱟᱛᱟᱣ ᱠᱟᱛᱮ ᱩᱱᱤ ᱫᱚ 18 ᱵᱚᱪᱷᱚᱨ ᱟᱡ ᱵᱟᱵᱟ ᱞᱟᱹᱜᱤᱫ ᱮ ᱠᱚᱭ ᱡᱚᱝ ᱮᱫ ᱠᱟᱱ ᱛᱟᱦᱮᱱᱟ᱾ ᱟᱨ ᱚᱱᱠᱟ ᱞᱮᱠᱟᱛᱮ ᱩᱱᱤ ᱯᱷᱮᱵᱤᱭᱳᱞᱟ ᱫᱚᱭ ᱠᱷᱚᱡᱚᱜ ᱠᱟᱱ ᱛᱟᱦᱮᱱᱟ ᱡᱮ ᱟᱡ ᱵᱟᱵᱟ ᱱᱤᱭᱟᱹ ᱢᱮᱠᱥᱤᱠᱳ ᱨᱮᱭᱟᱜ ᱥᱚᱦᱚᱨ ᱨᱮ ᱟᱭᱟᱜ ᱢᱚᱱᱮ ᱭᱤᱥᱩ ᱢᱟᱹᱥᱤ ᱜᱮ ᱮᱢᱟᱭᱟ ᱢᱮᱱᱛᱮ᱾ ᱤᱠᱷᱟᱹᱱ ᱱᱮᱸᱰᱮ ᱢᱤᱫᱴᱮᱡ ᱟᱹᱰᱤ ᱵᱷᱟᱵᱽᱱᱟ ᱨᱮᱭᱟᱜ ᱠᱟᱛᱷᱟ ᱡᱮ ᱛᱤᱱᱨᱮ ᱯᱷᱮᱵᱤᱭᱳᱞᱟ ᱫᱚ ᱵᱟᱭᱵᱮᱞ ᱠᱚᱭ ᱯᱟᱲᱦᱟᱜ ᱠᱟᱱ ᱛᱟᱦᱮᱱᱟ, ᱤᱠᱷᱟᱹᱱ ᱩᱱᱤ ᱟᱡ ᱵᱟᱵᱟ ᱫᱚ ᱚᱱᱟ ᱠᱚ ᱵᱟᱭ ᱠᱩᱥᱤᱭᱟᱜ ᱠᱟᱱ ᱛᱟᱦᱮᱱᱟ ᱟᱨ ᱠᱚᱭ ᱡᱚᱝ ᱦᱚᱸ ᱵᱟᱭ ᱠᱩᱥᱤᱭᱟᱜ ᱠᱟᱱ ᱛᱟᱦᱮᱱᱟ᱾ ᱟᱨ ᱩᱱᱤ ᱫᱚ ᱟᱹᱰᱤ ᱛᱟᱹᱯᱤᱥ ᱦᱟᱺᱰᱤᱭᱮ ᱧᱩᱭᱮᱫ ᱠᱟᱱ ᱛᱟᱦᱮᱱᱟ ᱟᱨ ᱚᱲᱟᱜ ᱨᱮ ᱦᱮᱡ ᱠᱟᱛᱮ ᱟᱡ ᱜᱚᱜᱚ ᱥᱟᱶᱛᱮᱭ ᱡᱷᱟᱜᱽᱲᱟᱜ ᱠᱟᱱ ᱛᱟᱦᱮᱱᱟ ᱟᱨ ᱩᱱᱤ ᱟᱹᱰᱤ ᱛᱟᱹᱯᱤᱥᱮ ᱚᱯᱚᱢᱟᱱᱮ ᱠᱟᱱ ᱛᱟᱦᱮᱱᱟ᱾ ᱟᱨ ᱚᱱᱠᱟᱭᱮᱱ ᱠᱷᱟᱡ ᱛᱟᱣ ᱨᱮᱦᱚᱸ ᱯᱷᱮᱵᱤᱭᱳᱞᱟ ᱫᱚ ᱟᱡ ᱵᱟᱵᱟ ᱞᱟᱹᱜᱤᱫ ᱟᱹᱰᱤ ᱛᱟᱹᱯᱤᱥᱮ ᱠᱚᱭᱮᱫ ᱠᱟᱱ ᱛᱟᱦᱮᱱᱟ᱾ ᱟᱨ ᱚᱱᱠᱟᱭᱮᱱ ᱠᱷᱟᱡ ᱛᱤᱱᱨᱮ ᱟᱡ ᱵᱟᱵᱟᱣᱟᱜ ᱵᱚᱭᱚᱥ ᱫᱚ 75 ᱵᱚᱪᱷᱚᱨ ᱦᱩᱭᱮᱱ ᱛᱟᱭᱟ, ᱩᱱ ᱡᱚᱠᱷᱮᱡ ᱜᱮ ᱰᱚᱠᱴᱚᱨ ᱫᱚᱠᱚ ᱢᱮᱱ ᱠᱮᱫᱟ ᱡᱮ ᱱᱩᱭᱟᱜ ᱫᱚ ᱠᱮᱱᱥᱟᱨ ᱦᱩᱭ ᱟᱠᱟᱱᱟ᱾ ᱟᱨ ᱚᱱᱟ ᱡᱤᱱᱤᱥᱮ ᱟᱸᱡᱚᱢ ᱠᱮᱫ ᱠᱷᱟᱡ ᱯᱷᱮᱵᱤᱭᱳᱞᱟ ᱫᱚ ᱟᱹᱰᱤ ᱛᱟᱹᱯᱤᱥᱮ ᱪᱤᱱᱛᱟᱹᱭᱮᱱᱟ ᱟᱨ ᱩᱱᱤ ᱫᱚ ᱟᱡ ᱵᱟᱵᱟ ᱵᱟᱠᱷᱨᱟ ᱠᱚᱭ ᱡᱚᱝ ᱮ ᱫᱷᱩᱨᱟᱹᱣᱱᱟ ᱥᱮᱛᱟᱜ ᱟᱨ ᱟᱹᱭᱩᱵ᱾ ᱟᱨ ᱛᱤᱱ ᱡᱚᱠᱷᱮᱡ ᱩᱱᱤ ᱫᱚ ᱠᱚᱭ ᱡᱚᱝ ᱮ ᱫᱷᱩᱨᱟᱹᱣ ᱮᱱᱟ, ᱛᱚᱵᱮ ᱵᱟᱭᱵᱮᱞ ᱟᱹᱰᱤ ᱛᱟᱹᱯᱤᱥ ᱮ ᱯᱟᱲᱦᱟᱣ ᱮ ᱮᱦᱚᱵ ᱮᱱᱟ ᱟᱨ ᱩᱱᱤ ᱫᱚᱭ ᱦᱩᱫᱤᱥ ᱠᱮᱫᱟ ᱡᱮ ᱥᱮᱛᱟᱜ ᱟᱹᱭᱩᱵ ᱠᱚᱭᱟᱭ ᱟᱡ ᱵᱟᱵᱟ ᱥᱟᱶᱛᱮ᱾ ᱟᱨ ᱚᱱᱠᱟᱭᱮᱱ ᱠᱷᱟᱡ ᱟᱡ ᱵᱟᱵᱟ ᱫᱚ ᱨᱩᱢ ᱨᱮ ᱜᱤᱛᱤᱡ ᱠᱟᱱ ᱛᱟᱦᱮᱱᱟ ᱢᱤᱫ ᱫᱤᱱ ᱦᱤᱞᱳᱜ, ᱟᱨ ᱩᱱᱤ ᱫᱚᱭ ᱦᱩᱫᱤᱥ ᱠᱮᱫᱟ ᱪᱟᱞᱟᱣ ᱠᱟᱛᱮ ᱩᱱᱤ ᱵᱟᱠᱷᱨᱟ ᱠᱚᱭ᱾ ᱟᱨ ᱚᱱᱠᱟᱭᱮᱱ ᱠᱷᱟᱡ ᱯᱷᱮᱵᱤᱭᱳᱞᱟ ᱫᱚᱭ ᱵᱚᱛᱚᱨᱚᱜ ᱠᱟᱱ ᱛᱟᱦᱮᱱᱟ ᱟᱡ ᱵᱟᱵᱟ ᱴᱷᱮᱡ ᱪᱟᱞᱟᱣ ᱠᱟᱛᱮ ᱠᱚᱭ ᱡᱚᱝ ᱵᱟᱠᱷᱨᱟ᱾ ᱤᱠᱷᱟᱹᱱ ᱛᱤᱱᱨᱮ ᱩᱱᱤ ᱫᱚᱭ ᱪᱟᱞᱟᱣ ᱮᱱᱟ ᱟᱡ ᱵᱟᱵᱟ ᱴᱷᱮᱱ, ᱟᱨ ᱩᱱᱤ ᱫᱚᱭ ᱠᱚᱭ ᱡᱚᱝ ᱞᱟᱹᱜᱤᱫ ᱮ ᱢᱮᱛᱟᱣ ᱫᱮᱭᱟ᱾ ᱟᱨ ᱯᱨᱚᱛᱷᱚᱢᱮ ᱢᱮᱛᱟᱣ ᱫᱮᱭᱟ, "ᱵᱟᱵᱟ, ᱤᱧ ᱫᱚ ᱟᱢ ᱟᱹᱰᱤ ᱛᱟᱹᱯᱤᱥᱤᱧ ᱫᱩᱞᱟᱹᱲᱮᱫ ᱢᱮᱭᱟ᱾" ᱟᱨ ᱚᱱᱠᱟ ᱢᱮᱱ ᱠᱟᱛᱮ ᱩᱱᱤ ᱴᱷᱮᱡ ᱮ ᱥᱩᱨ ᱮᱱᱟ᱾ ᱟᱨ ᱟᱡ ᱨᱮᱱ ᱠᱩᱲᱤ ᱫᱚᱭ ᱦᱩᱫᱤᱥᱮᱫ ᱠᱟᱱ ᱛᱟᱦᱮᱱᱟ ᱡᱮ ᱟᱡ ᱵᱟᱵᱟ ᱯᱟᱥᱮᱡ ᱩᱱᱤ ᱥᱟᱶᱛᱮ ᱨᱟᱸᱜᱟᱣ ᱠᱟᱛᱮ ᱨᱚᱲᱟᱭ᱾ ᱤᱠᱷᱟᱹᱱ ᱟᱡ ᱵᱟᱵᱟ ᱩᱱ ᱡᱚᱠᱷᱮᱡ ᱢᱮᱱ ᱠᱮᱫᱟ, "ᱴᱷᱤᱠ ᱜᱮᱭᱟ᱾" ᱟᱨ ᱠᱚᱭ ᱡᱚᱝ ᱵᱟᱠᱷᱨᱟ ᱩᱱᱤ ᱫᱚᱭ ᱨᱟᱹᱡᱤᱭᱮᱱᱟ᱾ ᱟᱨ ᱚᱱᱠᱟᱭᱮᱱ ᱠᱷᱟᱡ ᱩᱱᱤ ᱫᱚ ᱥᱮᱛᱟᱜ ᱟᱨ ᱟᱹᱭᱩᱵ ᱟᱡ ᱵᱟᱵᱟ ᱥᱟᱶᱛᱮ ᱠᱚᱭ ᱡᱚᱝ ᱮ ᱫᱷᱩᱨᱟᱹᱣ ᱮᱱᱟ᱾ ᱟᱨ ᱠᱚᱭ ᱡᱚᱝ ᱮ ᱫᱷᱩᱨᱟᱹᱣ ᱮᱱ ᱠᱷᱟᱱ, ᱟᱨ ᱩᱱᱤ ᱫᱚ ᱵᱟᱭ ᱦᱩᱫᱤᱥ ᱫᱟᱲᱮᱭᱟᱫᱟ ᱡᱮ ᱟᱨ ᱪᱮᱫ ᱤᱧ ᱪᱤᱠᱟᱹᱭᱟ ᱢᱮᱱ ᱠᱟᱛᱮ, ᱪᱮᱫᱟᱜ ᱡᱮ ᱩᱱᱤ ᱫᱚ ᱵᱟᱭᱵᱮᱞ ᱦᱚᱸᱭ ᱯᱟᱲᱦᱟᱜ ᱠᱟᱱ ᱛᱟᱦᱮᱱᱟ ᱟᱨ ᱤᱥᱚᱨ ᱴᱷᱮᱱᱮ ᱠᱚᱭᱮᱫ ᱠᱟᱱ ᱛᱟᱦᱮᱱᱟ᱾ ᱛᱟᱣ ᱨᱮᱦᱚᱸ ᱩᱱᱤᱭᱟᱜ ᱢᱚᱱᱮ ᱨᱮ ᱦᱩᱫᱤᱥ ᱠᱮᱫᱟ ᱡᱮ ᱟᱨ ᱪᱮᱫ ᱤᱧ ᱪᱤᱠᱟᱹ ᱫᱟᱲᱮᱭᱟᱜᱼᱟ ᱢᱮᱱ ᱠᱟᱛᱮ᱾ ᱟᱨ ᱚᱱᱠᱟᱭᱮᱱ ᱠᱷᱟᱡ ᱯᱷᱮᱵᱤᱭᱳᱞᱟ ᱨᱮᱱ ᱟᱨ ᱢᱤᱫᱴᱮᱡ ᱜᱟᱛᱮ ᱛᱟᱦᱮᱸ ᱞᱮᱱᱟ, ᱚᱠᱚᱭᱟᱜ ᱧᱩᱛᱩᱢ ᱫᱚ ᱠᱟᱱ ᱛᱟᱭᱟ ᱨᱤᱛᱟ᱾ ᱩᱱᱤ ᱦᱚᱸᱭ ᱢᱤᱫ ᱫᱤᱱ ᱦᱤᱞᱳᱜ ᱦᱮᱡ ᱮᱱᱟ ᱟᱨ ᱩᱱᱤ ᱫᱚᱭ ᱢᱮᱱ ᱠᱮᱫᱟ ᱡᱮ ᱟᱡ ᱵᱟᱵᱟ ᱵᱟᱭᱵᱮᱞ ᱯᱟᱲᱦᱟᱣᱮ ᱮᱦᱚᱵᱮᱭᱟ᱾ ᱟᱨ ᱚᱱᱠᱟᱭᱮᱱ ᱠᱷᱟᱡ ᱛᱤᱱᱨᱮ ᱯᱷᱮᱵᱤᱭᱳᱞᱟ ᱫᱚ ᱟᱡ ᱵᱟᱵᱟᱣᱟᱜ ᱚᱵᱚᱥᱛᱟᱭ ᱧᱮᱞ ᱠᱮᱫᱟ, ᱩᱱᱤ ᱫᱚᱭ ᱦᱩᱫᱤᱥ ᱠᱮᱫᱟ, ᱵᱟᱝ, ᱱᱩᱭ ᱫᱚ ᱦᱩᱫᱤᱥ ᱠᱮᱫᱟ ᱡᱟᱛᱮ ᱟᱡ ᱵᱟᱵᱟ ᱫᱚ ᱡᱟᱦᱟᱱᱟᱜ ᱪᱤᱠᱟ ᱞᱟᱦᱟᱨᱮ ᱡᱟᱛᱮ ᱟᱭᱟᱜ ᱢᱚᱱᱮ ᱤᱥᱚᱨᱮ ᱮᱢᱟᱭ ᱟᱨ ᱩᱱᱤ ᱦᱚᱸ ᱵᱟᱧᱪᱟᱣᱮ ᱧᱟᱢ᱾ ᱟᱨ ᱚᱱᱠᱟᱭᱮᱱ ᱠᱷᱟᱡ ᱩᱱᱤ ᱨᱮᱱ ᱟᱨ ᱢᱤᱫᱴᱮᱡ ᱜᱟᱛᱮ ᱛᱟᱦᱮᱸ ᱞᱮᱱᱟ ᱨᱤᱛᱟ, ᱩᱱᱤ ᱦᱮᱡ ᱠᱟᱛᱮ ᱟᱡ ᱵᱟᱵᱟ ᱠᱮ ᱵᱟᱭᱵᱮᱞ ᱯᱟᱲᱦᱟᱣᱮ ᱮᱦᱚᱵ ᱮᱱᱟ᱾ ᱟᱨ ᱨᱤᱛᱟ ᱫᱚ ᱡᱚᱠᱷᱚᱱ ᱩᱱᱤ ᱟᱡ ᱵᱟᱵᱟᱭ ᱧᱮᱞ ᱠᱮᱫᱮᱭᱟ ᱚᱵᱚᱥᱛᱟ ᱵᱟᱹᱲᱤᱡ ᱜᱮᱛᱟᱭᱟ, ᱛᱚᱵᱮ ᱠᱷᱟᱡ ᱩᱱᱤ ᱫᱚ ᱢᱤᱫ ᱦᱟᱯᱛᱟ ᱨᱮᱜᱮ, ᱠᱚᱭᱮᱠ ᱫᱤᱱ ᱨᱮᱜᱮ ᱩᱱᱤ ᱫᱚ 60ᱴᱤ ᱚᱫᱷᱭᱟᱭ ᱨᱮᱭᱟᱜ ᱩᱱᱤ ᱫᱚᱭ ᱪᱮᱫ ᱫᱮᱭᱟ᱾ ᱟᱨ ᱚᱱᱠᱟᱭᱮᱱ ᱠᱷᱟᱡ ᱩᱱᱤ ᱫᱚ, ᱚᱱᱟ ᱯᱚᱨᱮ ᱨᱤᱛᱟ ᱫᱚ ᱯᱷᱮᱵᱤᱭᱳᱞᱟ ᱟᱡ ᱵᱟᱵᱟᱭ ᱠᱩᱞᱤ ᱠᱮᱫᱮᱭᱟ, "ᱪᱮᱫ ᱟᱢ ᱫᱚ ᱵᱟᱯᱛᱤᱥᱢᱟ ᱦᱟᱛᱟᱣᱮᱢ ᱠᱷᱚᱡᱚᱜ ᱠᱟᱱᱟ?" ᱟᱨ ᱩᱱᱨᱮ ᱩᱱᱤ ᱨᱮᱱ ᱟᱡ ᱵᱟᱵᱟ ᱫᱚ ᱵᱟᱭ ᱵᱟᱝ ᱞᱮᱫᱟ, ᱤᱠᱷᱟᱹᱱ ᱩᱱᱤ ᱢᱮᱱ ᱠᱮᱫᱟ, "ᱦᱮᱸ, ᱴᱷᱤᱠ ᱜᱮᱭᱟ, ᱤᱧ ᱵᱮᱯᱛᱤᱡᱚᱢᱤᱧ ᱦᱟᱛᱟᱣᱟ᱾" ᱟᱨ ᱚᱱᱠᱟᱭᱮᱱ ᱠᱷᱟᱡ ᱩᱱᱤ ᱫᱚ ᱥᱮᱵᱷᱮᱱ ᱰᱮ ᱮᱰᱵᱷᱮᱱᱴᱤᱥᱴ ᱨᱮᱱ ᱢᱤᱫᱴᱮᱡ ᱯᱟᱥᱴᱚᱨ, ᱚᱠᱚᱭᱟᱜ ᱧᱩᱛᱩᱢ ᱫᱚ ᱠᱟᱱ ᱛᱟᱭᱟ ᱨᱚᱡᱟᱨ, ᱩᱱᱤ ᱫᱚ ᱩᱱᱤ ᱵᱟᱯᱛᱤᱡᱚᱢ ᱞᱟᱹᱜᱤᱫ ᱦᱮᱡ ᱮᱱᱟ᱾ ᱟᱨ ᱱᱤᱭᱟᱹ ᱫᱚ ᱵᱩᱫᱷ ᱦᱤᱞᱳᱜ, ᱵᱩᱫᱷ ᱫᱤᱱ ᱛᱟᱦᱮᱸ ᱞᱮᱱᱟ᱾ ᱟᱨ 1:30 ᱵᱟᱡᱟ ᱡᱚᱠᱷᱮᱡ ᱩᱱᱤ ᱫᱚ ᱢᱤᱫᱴᱮᱡ ᱜᱤᱫᱽᱨᱟᱹ ᱠᱚᱣᱟᱜ ᱯᱩᱞ ᱨᱮ, ᱯᱞᱟᱥᱴᱤᱠ ᱨᱮᱭᱟᱜ ᱯᱩᱞ ᱨᱮ, ᱚᱱᱟ ᱨᱮᱠᱚ ᱤᱫᱤ ᱠᱮᱫᱮᱭᱟ ᱟᱨ ᱚᱸᱰᱮ ᱠᱚ ᱵᱟᱯᱛᱤᱡᱚᱢ ᱠᱚ ᱮᱢᱟᱣᱫᱮᱭᱟ᱾ ᱟᱨ ᱚᱱᱠᱟᱭᱮᱱ ᱠᱷᱟᱡ ᱚᱸᱰᱮ ᱠᱷᱚᱡ ᱨᱩᱣᱟᱹᱲ ᱠᱟᱛᱮ ᱩᱱᱤ ᱫᱚ ᱟᱭᱟᱜ ᱜᱤᱛᱤᱡ ᱴᱷᱟᱹᱭ ᱨᱮᱫᱚ ᱪᱟᱞᱟᱜ ᱵᱟᱭ ᱠᱷᱚᱡᱽ ᱞᱮᱱᱟ᱾ ᱩᱱᱤ ᱫᱚᱭ ᱢᱮᱱ ᱠᱮᱫᱟ, "ᱟᱯᱮ ᱠᱚ ᱥᱟᱶ ᱛᱮᱜᱮᱧ ᱛᱟᱦᱮᱱᱟ᱾" ᱟᱨ ᱚᱱᱠᱟᱭᱮᱱ ᱠᱷᱟᱡ ᱚᱱᱟ ᱧᱤᱫᱟᱹ ᱫᱚ ᱟᱠᱚ ᱯᱚᱨᱤᱵᱟᱨ ᱥᱟᱶ ᱛᱮᱜᱮ ᱛᱟᱦᱮᱸ ᱞᱮᱱᱟ᱾ ᱟᱨ ᱛᱤᱱᱨᱮ ᱛᱟᱞᱟ ᱧᱤᱫᱟᱹ ᱦᱩᱭᱱᱟ, ᱩᱱ ᱡᱚᱠᱷᱮᱡ ᱫᱚ ᱩᱱᱤᱭᱟᱜ ᱥᱟᱦᱮᱫ ᱞᱟᱹᱜᱤᱫ ᱟᱹᱰᱤ ᱥᱚᱢᱚᱥᱥᱟ ᱦᱩᱭᱮᱱ ᱛᱟᱭᱟ᱾ ᱟᱨ ᱚᱱᱠᱟᱭᱮᱱ ᱠᱷᱟᱡ ᱚᱱᱟ ᱛᱟᱞᱟ ᱧᱤᱫᱟᱹ ᱜᱮ ᱩᱱᱤ ᱫᱚ ᱢᱩᱪᱟᱹᱫ ᱥᱟᱦᱮᱫ ᱮ ᱥᱟᱦᱮᱫ ᱠᱮᱫᱟ ᱟᱨ ᱚᱱᱟ ᱧᱤᱫᱟᱹ ᱜᱮ ᱩᱱᱤ ᱫᱚᱭ ᱵᱟᱹᱲᱤᱡ ᱮᱱᱟ᱾ ᱟᱨ ᱱᱮᱰᱮ ᱯᱷᱮᱵᱤᱭᱳᱞᱟ ᱫᱚᱭ ᱢᱮᱱᱫᱟ ᱡᱮ ᱟᱡ ᱪᱮᱫ ᱞᱮᱠᱟᱭ ᱦᱩᱫᱤᱥ ᱠᱟᱫ ᱛᱟᱦᱮᱱᱟ, ᱚᱱᱠᱟ ᱫᱚ ᱵᱟᱝ ᱦᱩᱭ ᱞᱮᱱᱟ᱾ ᱤᱠᱷᱟᱹᱱ ᱤᱥᱥᱚᱨ ᱛᱟᱣ ᱨᱮᱦᱚᱸ ᱩᱱᱤᱭᱟᱜ ᱠᱚᱭ ᱡᱚᱝ ᱮ ᱟᱸᱡᱚᱢ ᱠᱮᱫᱟ, ᱪᱮᱫᱟᱜ ᱡᱮ ᱤᱥᱥᱚᱨᱟᱜ ᱪᱮᱫ ᱞᱮᱠᱟ ᱤᱪᱪᱷᱟ ᱛᱟᱦᱮᱸ ᱞᱮᱱᱟ, ᱚᱱᱠᱟ ᱜᱮ ᱦᱩᱭᱱᱟ ᱟᱡ ᱵᱟᱵᱟ ᱥᱟᱶᱛᱮ ᱫᱚ᱾ ᱟᱨ ᱯᱷᱮᱵᱤᱭᱳᱞᱟ ᱫᱚᱭ ᱢᱮᱱᱫᱟ ᱡᱮ ᱥᱟᱹᱨᱤ ᱜᱮ ᱡᱮ ᱩᱱᱤ ᱫᱚ ᱪᱟᱞᱟᱜ ᱞᱟᱦᱟᱨᱮ ᱤᱥᱥᱚᱨ ᱟᱭᱟᱜ ᱢᱚᱱᱮ ᱮᱢᱟᱣᱫᱮᱭᱟ ᱟᱨ ᱚᱱᱠᱟ ᱞᱮᱠᱟᱛᱮ ᱩᱱᱤ ᱫᱚ ᱨᱟᱹᱥᱠᱟᱹ ᱜᱮᱭ ᱟᱹᱭᱠᱟᱹᱣ ᱜᱮᱭᱟ, ᱪᱮᱫᱟᱜ ᱡᱮ ᱚᱠᱟᱴᱟᱜ ᱮ ᱠᱚᱭ ᱞᱮᱫᱟ, ᱚᱱᱟ ᱫᱚ ᱤᱥᱥᱚᱨ ᱵᱟᱵᱟᱭ ᱯᱩᱨᱟᱹᱣ ᱠᱮᱫ ᱛᱟᱭᱟ᱾ ᱟᱨ ᱯᱷᱮᱵᱤᱭᱳᱞᱟ ᱱᱮᱰᱮᱭ ᱢᱮᱱᱫᱟ, ᱚᱠᱟᱴᱟᱜ ᱫᱚ ᱚᱥᱚᱢᱵᱷᱚᱵ ᱜᱮᱭᱟ, ᱚᱱᱟ ᱫᱚ ᱤᱥᱥᱚᱨ ᱴᱷᱮᱡ ᱫᱚ ᱥᱚᱢᱵᱷᱚᱵ ᱜᱮᱭᱟ᱾ ᱟᱨ ᱱᱤᱭᱟᱹ ᱞᱟᱦᱟ ᱛᱮᱱᱟᱜ 2018 ᱥᱟᱞ ᱨᱮ ᱟᱯᱮ ᱠᱚᱣᱟᱜ ᱫᱟᱱ ᱟᱨ ᱪᱟᱸᱫᱟ ᱛᱮ ᱱᱮᱰᱮ ᱱᱤᱭᱟᱹ ᱢᱮᱠᱥᱤᱠᱳ ᱨᱮ ᱚᱱᱟ ᱦᱚᱥᱯᱤᱴᱟᱞ ᱨᱮ ᱩᱱᱠᱩ ᱜᱚᱲᱚ ᱠᱚ ᱞᱟᱹᱜᱤᱫ ᱜᱚᱲᱚ ᱦᱩᱭᱩᱜ ᱠᱟᱱᱟ᱾ ᱟᱨ ᱥᱟᱱᱟᱢ ᱠᱚ ᱱᱤᱭᱟᱹ ᱫᱟᱱ ᱮᱢ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱟᱞᱮ ᱥᱮᱫ ᱠᱷᱚᱱ ᱟᱯᱮ ᱥᱟᱱᱟᱢ ᱠᱚ ᱥᱟᱵᱟᱫ ᱡᱚᱦᱟᱨ᱾ ᱛᱤᱱᱟᱹᱜ ᱫᱚ ᱢᱟᱱᱚᱛᱟᱱ ᱜᱚᱜᱚ ᱵᱟᱵᱟ ᱟᱨ ᱵᱚᱭᱦᱟ ᱢᱤᱥᱨᱟ ᱠᱚ, ᱟᱯᱮ ᱡᱚᱛᱚ ᱠᱚ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱟᱵᱚ ᱥᱚᱸᱜᱮ ᱛᱮ ᱛᱮᱦᱮᱧ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱩᱱᱠᱩ ᱦᱚᱸ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱠᱚᱣᱟ᱾ ᱟᱫᱚ ᱫᱮᱞᱟ ᱱᱚᱣᱟ ᱟᱵᱚᱣᱟᱜ ᱥᱟᱵᱟᱫ ᱯᱟᱴ ᱮᱦᱚᱵ ᱞᱟᱹᱜᱤᱫ ᱛᱮ ᱫᱮᱞᱟ ᱤᱥᱚᱨ ᱴᱷᱮᱱ ᱠᱷᱚᱱ ᱫᱟᱲᱮ ᱵᱚᱱ ᱠᱚᱭᱟ᱾ ᱟᱵᱚᱱ ᱛᱩᱢᱩᱫᱼᱟ᱾ ᱮ ᱟᱞᱮ ᱨᱮᱱ ᱥᱮᱨᱢᱟ ᱨᱮᱱ ᱢᱮᱱᱟᱢ ᱵᱟᱵᱟ, ᱟᱢ ᱟᱹᱰᱤ ᱜᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ ᱱᱤᱭᱟᱹ ᱚᱠᱛᱮ ᱟᱨ ᱱᱤᱭᱟᱹ ᱥᱚᱢᱚᱭ ᱨᱮ ᱞᱟᱹᱜᱤᱫ᱾ ᱥᱟᱹᱨᱤᱜᱮ ᱟᱢ ᱫᱚ ᱜᱚᱴᱟ ᱦᱟᱯᱛᱟ ᱟᱞᱮ ᱥᱚᱸᱜᱮᱢ ᱛᱟᱦᱮᱸ ᱞᱮᱱᱟ, ᱢᱚᱡᱽ ᱱᱟᱭ ᱱᱟᱯᱟᱭᱮᱢ ᱫᱚᱦᱚ ᱟᱠᱟᱫ ᱞᱮᱭᱟ ᱟᱨ ᱛᱮᱦᱮᱧᱟᱜ ᱫᱤᱱᱮᱢ ᱧᱮᱞ ᱛᱤᱭᱳᱜ ᱦᱚᱪᱚ ᱠᱮᱫ ᱞᱮᱛᱮ ᱟᱢ ᱟᱹᱰᱤ ᱜᱮᱞᱮ ᱥᱟᱨᱦᱟᱣᱮᱫ ᱢᱮ ᱠᱟᱱᱟ᱾ ᱱᱤᱭᱟᱹ ᱚᱠᱛᱮ ᱨᱮ ᱡᱟᱦᱟᱱᱟᱜ ᱜᱮ ᱱᱚᱰᱮ ᱞᱮ ᱜᱟᱯᱟᱞ ᱢᱟᱨᱟᱣᱟ ᱥᱟᱵᱟᱫ ᱯᱟᱴ ᱨᱮ, ᱟᱞᱮ ᱥᱟᱱᱟᱢ ᱠᱚ ᱥᱚᱸᱜᱮ ᱛᱮ ᱦᱩᱭᱩᱜ ᱢᱮ ᱟᱨ ᱥᱚᱱᱚᱛ ᱟᱛᱢᱟ ᱛᱮ ᱯᱮᱨᱮᱡ ᱠᱟᱞᱮ ᱢᱮ, ᱡᱮᱢᱚᱱ ᱟᱢ ᱜᱮᱞᱮ ᱢᱚᱦᱤᱢᱟ ᱫᱟᱲᱮᱭᱟᱢ᱾ ᱟᱨ ᱛᱤᱱᱟᱹᱜ ᱠᱚ ᱧᱮᱞᱮᱫ ᱠᱟᱱᱟ ᱥᱮ ᱠᱚ ᱟᱸᱡᱚᱢ ᱮᱫᱟ, ᱩᱱᱠᱩ ᱡᱚᱛᱚ ᱦᱚᱲ ᱥᱚᱸᱜᱮ ᱛᱮ ᱦᱩᱭᱩᱜ ᱢᱮ᱾ ᱟᱢ ᱜᱮ ᱟᱹᱭᱩᱨ ᱪᱟᱞᱟᱣ ᱵᱟᱱᱟᱣ ᱠᱚ ᱢᱮ, ᱡᱮᱢᱚᱱ ᱠᱚ ᱵᱩᱡᱷᱟᱹᱣ ᱫᱟᱲᱮᱭᱟᱜ ᱟᱨ ᱟᱢ ᱜᱮᱞᱮ ᱢᱚᱦᱤᱢᱟ ᱫᱟᱲᱮᱭᱟᱢᱟ᱾ ᱵᱟᱹᱠᱤᱭᱟᱜ ᱥᱚᱢᱚᱭ ᱟᱢᱟᱜ ᱛᱤ ᱨᱮᱜᱮᱧ ᱡᱤᱢᱟᱹᱭᱮᱫᱟ, ᱟᱢ ᱜᱮ ᱟᱹᱭᱩᱨ ᱞᱮᱢᱮ ᱟᱨ ᱟᱢ ᱜᱮ ᱪᱟᱞᱟᱣ ᱵᱟᱱᱟᱣ ᱞᱮᱢᱮ᱾ ᱱᱤᱭᱟᱹ ᱜᱮ ᱦᱩᱰᱤᱧ ᱠᱚᱭ ᱡᱚᱝ ᱩᱱᱤ ᱟᱢ ᱨᱮᱱ ᱮᱥᱠᱟᱨ ᱡᱟᱱᱟᱢ ᱦᱚᱯᱚᱱ ᱟᱨ ᱟᱞᱮ ᱨᱮᱱ ᱵᱟᱵᱟᱧᱪᱟᱣᱤᱡ ᱡᱤᱥᱩ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱛᱮᱦᱮᱧᱟᱜ ᱫᱚ 13ᱣᱟ ᱯᱟᱴ ᱠᱟᱱ ᱛᱟᱵᱚᱱᱟ, ᱱᱚᱣᱟ ᱠᱣᱟᱨᱴᱟᱨ ᱨᱮᱱᱟᱜ ᱢᱩᱪᱟᱹᱫ ᱩᱛᱟᱹᱨᱟᱜ ᱯᱟᱴ ᱠᱟᱱᱟ᱾ ᱟᱨ ᱛᱮᱦᱮᱧᱟᱜ ᱥᱮ ᱱᱚᱣᱟ ᱦᱟᱯᱛᱟ ᱨᱮᱱᱟᱜ ᱵᱚᱦᱚᱜ ᱠᱟᱛᱷᱟ ᱫᱚ ᱠᱟᱱᱟ ᱱᱟᱣᱟ ᱵᱚᱱᱫᱚᱵᱚᱥ ᱨᱮ ᱡᱤᱭᱚᱱ᱾ ᱟᱨ ᱫᱤᱥᱟᱹ ᱠᱟᱹᱞᱤ ᱫᱚ ᱢᱮᱱᱟᱜᱼᱟ ᱡᱚᱦᱚᱱ 10 ᱨᱮᱭᱟᱜ 10 ᱨᱮ᱾ ᱟᱫᱚ ᱫᱮᱞᱟ ᱵᱚᱱ ᱯᱟᱲᱦᱟᱣᱟ᱾ ᱠᱩᱢᱵᱽᱲᱩ ᱫᱚ ᱮᱠᱮᱱ ᱠᱩᱠᱩᱢᱲᱩ, ᱜᱚᱜᱚᱡ ᱟᱨ ᱱᱚᱥᱴᱚ ᱞᱟᱹᱜᱤᱫ ᱮ ᱦᱤᱡᱩᱜᱼᱟ᱾ ᱤᱧ ᱫᱚᱧ ᱦᱮᱡ ᱟᱠᱟᱱᱟ ᱡᱮᱢᱚᱱ ᱡᱤᱭᱚᱱ ᱛᱟᱦᱮᱱ ᱛᱟᱠᱚ ᱟᱨ ᱥᱟᱨᱮᱲᱚᱜ ᱛᱟᱦᱮᱱ ᱛᱟᱠᱚ᱾ ᱟᱨ ᱛᱮᱦᱮᱧᱟᱜ ᱫᱚ ᱵᱟᱹᱲᱛᱤ ᱠᱟᱭ ᱛᱮᱵᱚᱱ ᱪᱮᱫᱟ ᱱᱟᱣᱟ ᱵᱚᱱᱫᱚᱵᱚᱥ ᱨᱮ ᱡᱤᱭᱚᱱ ᱵᱤᱥᱚᱭ ᱛᱮ᱾ ᱟᱨ ᱵᱚᱱᱫᱚᱵᱚᱥ ᱨᱮᱭᱟᱜ ᱡᱚᱛᱚ ᱠᱷᱚᱱ ᱢᱟᱨᱟᱝ ᱢᱤᱫᱴᱮᱡ ᱜᱚᱜ ᱟᱜ ᱫᱚ ᱠᱟᱱᱟ ᱱᱟᱣᱟ ᱯᱨᱤᱛᱷᱤᱵᱤ ᱨᱮ ᱥᱮ ᱱᱟᱣᱟ ᱫᱷᱟᱹᱨᱛᱤ ᱨᱮ ᱡᱟᱭᱡᱩᱜᱽ ᱡᱤᱭᱚᱱ᱾ ᱢᱮᱱᱠᱷᱟᱱ ᱟᱵᱚ ᱫᱚ ᱚᱱᱟ ᱛᱟᱺᱜᱤ ᱫᱚ ᱵᱟᱝ ᱦᱩᱭᱩᱜᱼᱟ᱾ ᱟᱵᱚ ᱫᱚ ᱱᱚᱰᱮ ᱱᱤᱛ ᱦᱚᱸ ᱚᱱᱟ ᱨᱟᱹᱥᱠᱟᱹ ᱵᱚᱱ ᱧᱟᱢ ᱫᱟᱲᱮᱭᱟᱜᱼᱟ᱾ ᱪᱮᱫᱟᱜ ᱡᱮ ᱟᱵᱚᱨᱮᱱ ᱤᱥᱚᱨ ᱵᱟᱵᱟ ᱟᱵᱚ ᱫᱚ ᱟᱹᱰᱤ ᱛᱟᱹᱯᱤᱥᱮ ᱧᱮᱞ ᱡᱩᱛᱮᱫ ᱵᱚᱱᱟ ᱥᱮ ᱟᱹᱭᱩᱨ ᱪᱟᱞᱟᱣᱮᱫ ᱵᱚᱱᱟ᱾ ᱟᱨ ᱩᱱᱤ ᱫᱚ ᱟᱵᱚ ᱞᱟᱹᱜᱤᱫ ᱡᱚᱛᱚ ᱠᱷᱚᱱ ᱢᱚᱡᱽ ᱮ ᱠᱷᱚᱡᱚᱜᱼᱟ, ᱢᱚᱡᱽ ᱮ ᱠᱷᱚᱡᱚᱜ ᱠᱟᱱᱟ᱾ ᱟᱨ ᱵᱚᱱᱫᱚᱵᱚᱥ ᱨᱮᱭᱟᱜ ᱵᱷᱚᱨᱫᱟᱱ ᱫᱚ ᱟᱵᱚ ᱱᱤᱛ ᱦᱚᱸ ᱱᱚᱰᱮ ᱵᱚᱱ ᱧᱟᱢ ᱫᱟᱲᱮᱭᱟᱜᱼᱟ᱾ ᱟᱫᱚ ᱱᱚᱣᱟ ᱠᱚ ᱵᱚᱱᱫᱚᱵᱚᱥ ᱨᱮᱭᱟᱜ ᱵᱤᱥᱚᱭ ᱛᱮ ᱟᱨᱦᱚᱸ ᱵᱟᱹᱲᱛᱤ ᱛᱮᱵᱚᱱ ᱪᱮᱫᱟ ᱟᱵᱚᱨᱮᱱ ᱢᱟᱦᱟᱥᱚᱭ ᱴᱷᱮᱱ ᱠᱷᱚᱱ᱾ ᱟᱫᱚ ᱫᱮᱞᱟ ᱱᱤᱛᱚᱜ ᱞᱟᱦᱟ ᱥᱮᱫ ᱵᱚᱱ ᱪᱟᱞᱟᱜᱼᱟ, ᱨᱚᱵᱤᱵᱟᱨ ᱦᱤᱞᱳᱜ ᱯᱟᱴ ᱨᱮᱵᱚᱱ ᱧᱮᱞᱟ᱾ ᱱᱚᱸᱰᱮ ᱫᱚᱭ ᱢᱮᱱᱫᱟ, ᱱᱚᱸᱰᱮᱱᱟᱜ ᱵᱚᱦᱚᱜ ᱠᱟᱛᱷᱟ ᱫᱚ ᱨᱟᱹᱥᱠᱟᱹ᱾ ᱟᱫᱚ ᱨᱟᱹᱥᱠᱟᱹ ᱫᱚ ᱪᱮᱫ ᱞᱮᱠᱟᱱᱟᱜ ᱨᱟᱹᱥᱠᱟᱹᱭ ᱢᱮᱱᱫᱟ ᱱᱚᱸᱰᱮ ᱫᱚ, ᱥᱮ ᱪᱮᱫ ᱞᱮᱠᱟ ᱚᱱᱟ ᱨᱟᱹᱥᱠᱟᱹ ᱫᱚᱵᱚᱱ ᱧᱟᱢ ᱫᱟᱲᱮ ᱠᱮᱭᱟ? ᱟᱫᱚ ᱢᱟᱱᱚᱛᱟᱱ ᱯᱟᱥᱴᱚᱨ ᱥᱩᱡᱚᱞ ᱢᱮᱱᱟᱭᱟ ᱱᱚᱸᱰᱮ, ᱟᱫᱚ ᱩᱱᱤ ᱞᱟᱹᱭ ᱯᱩᱥᱴᱟᱹᱣ ᱵᱚᱱᱟ ᱱᱚᱸᱰᱮ, ᱟᱫᱚ ᱩᱱᱤ ᱥᱚᱢᱚᱭ ᱮᱢᱟᱭ ᱠᱟᱱᱟ᱾ ᱵᱚᱱ ᱟᱸᱡᱚᱢ ᱠᱮᱫ ᱞᱮᱠᱟ, ᱱᱚᱣᱟ ᱜᱚᱴᱟ ᱯᱮ ᱢᱟᱹᱦᱱᱟᱹ ᱟᱵᱚ ᱵᱚᱱ ᱪᱮᱪᱮᱫ ᱠᱟᱱ ᱵᱚᱱᱫᱚᱵᱚᱥ ᱵᱤᱥᱚᱭ ᱛᱮ, ᱟᱨ ᱱᱚᱣᱟ ᱢᱩᱪᱟᱹᱫ ᱥᱮᱫ ᱵᱚᱱ ᱦᱮᱡ ᱠᱟᱱ ᱱᱚᱣᱟ ᱯᱮ ᱢᱟᱹᱦᱱᱟᱹ ᱨᱮᱭᱟᱜ, ᱟᱨ ᱢᱩᱪᱟᱹᱫ ᱨᱮᱵᱚᱱ ᱪᱮᱪᱮᱫ ᱠᱟᱱ ᱢᱤᱫᱴᱮᱱ ᱱᱟᱣᱟ ᱵᱚᱱᱫᱚᱵᱚᱥ ᱟᱨ ᱡᱤᱭᱚᱱ, ᱚᱱᱟ ᱵᱟᱵᱚᱛ ᱨᱮ ᱚᱱᱮ ᱢᱤᱥᱨᱟ ᱡᱤᱢᱤ ᱞᱟᱹᱭᱟᱫ ᱵᱚᱱ ᱞᱮᱠᱟ, ᱱᱚᱣᱟ ᱫᱷᱟᱹᱨᱛᱤ ᱨᱮ ᱟᱭᱢᱟ ᱡᱚᱠᱷᱮᱡ ᱫᱚ ᱚᱱᱟ ᱨᱟᱹᱥᱠᱟᱹ ᱵᱚᱱ ᱠᱚᱭᱚᱜ ᱦᱚᱨᱟ, ᱢᱮᱱᱠᱷᱟᱱ ᱨᱟᱹᱥᱠᱟᱹ ᱫᱚ ᱱᱤᱛᱚᱜ ᱚᱠᱟᱨᱮ ᱢᱮᱱᱟᱜ ᱵᱚᱱ, ᱚᱸᱰᱮ ᱦᱚᱸ ᱦᱩᱭ ᱫᱟᱲᱮᱭᱟᱜᱼᱟ᱾ ᱟᱵᱚᱣᱟᱜ ᱱᱚᱣᱟ ᱡᱤᱭᱚᱱ ᱚᱠᱟᱴᱟᱜ ᱢᱮᱱᱟᱜ ᱱᱚᱣᱟ ᱫᱷᱟᱹᱨᱛᱤ ᱨᱮ, ᱱᱚᱣᱟ ᱡᱤᱭᱚᱱ ᱨᱮᱜᱮ ᱨᱟᱹᱥᱠᱟᱹ ᱦᱩᱭ ᱫᱟᱲᱮᱭᱟᱜᱼᱟ᱾ ᱟᱭᱢᱟ ᱡᱚᱠᱷᱮᱡ ᱫᱚᱵᱚᱱ ᱠᱚᱭᱚᱜ ᱦᱚᱨᱟ, ᱚᱠᱟ ᱠᱷᱚᱱ ᱨᱟᱹᱥᱠᱟᱹ ᱦᱮᱡ ᱮᱱᱟ, ᱵᱟᱝ, ᱚᱱᱠᱟ ᱫᱚ ᱵᱟᱝ᱾ ᱵᱮᱥᱠᱚᱢ ᱟᱵᱚ ᱫᱚ ᱤᱥᱥᱚᱨ ᱵᱚᱱᱫᱚᱵᱚᱥ ᱨᱮᱵᱚᱱ ᱛᱟᱦᱮᱱ, ᱩᱱᱤᱭᱟᱜ ᱚᱠᱟᱴᱟᱜ ᱜᱚᱜ ᱟᱜ ᱠᱚ ᱢᱮᱱᱟᱜ, ᱚᱱᱟ ᱞᱮᱠᱟ ᱵᱚᱱ ᱛᱟᱦᱮᱱ, ᱮᱸᱰᱮᱠᱷᱟᱱ ᱨᱟᱹᱥᱠᱟᱹ ᱫᱚ ᱱᱚᱣᱟ ᱫᱷᱟᱹᱨᱛᱤ ᱨᱮ ᱟᱵᱚᱣᱟᱜ ᱡᱤᱭᱚᱱ ᱨᱮᱜᱮ ᱵᱚᱱ ᱧᱟᱢ ᱫᱟᱲᱮᱭᱟᱜᱼᱟ᱾ ᱱᱚᱰᱮ ᱢᱮᱱᱮᱫ ᱠᱟᱱ ᱞᱮᱠᱟ, ᱪᱮᱫᱟᱜ ᱨᱟᱹᱥᱠᱟᱹ ᱫᱚ ᱡᱟᱹᱨᱩᱲ ᱵᱚᱱᱟ? ᱪᱮᱫᱟᱜ ᱡᱟᱹᱨᱩᱲ ᱵᱚᱱᱟ ᱨᱟᱹᱥᱠᱟᱹ? ᱯᱟᱥᱮᱡ ᱱᱚᱣᱟ ᱫᱷᱟᱹᱨᱛᱤ ᱨᱮ ᱥᱟᱱᱟᱢ ᱢᱟᱱᱣᱟ ᱛᱤᱱᱟᱹᱜ ᱢᱮᱱᱟᱜ ᱵᱚᱱ, ᱥᱟᱱᱟᱢ ᱦᱚᱲ ᱜᱮᱵᱚᱱ ᱠᱷᱚᱡᱚᱜᱼᱟ ᱨᱟᱹᱥᱠᱟᱹ ᱛᱟᱦᱮᱱ, ᱥᱮ ᱵᱟᱝ? ᱢᱮᱱᱠᱷᱟᱱ ᱱᱚᱰᱮ ᱥᱚᱥᱛᱚ ᱵᱚᱱ ᱧᱮᱞᱮᱫ ᱠᱟᱱ ᱠᱷᱟᱡ, ᱚᱸᱰᱮ ᱫᱚ ᱟᱭᱢᱟ ᱞᱮᱠᱟᱱᱟᱜ ᱠᱟᱛᱷᱟᱭ ᱮᱢᱮᱫ ᱠᱟᱱᱟ ᱡᱮ ᱪᱮᱫ ᱞᱮᱠᱟᱛᱮ ᱨᱟᱹᱥᱠᱟᱹ ᱵᱚᱱ ᱧᱟᱢ ᱫᱟᱲᱮ ᱠᱮᱭᱟ᱾ ᱟᱨ ᱵᱚᱱ ᱧᱮᱞ ᱠᱮᱭᱟ, ᱡᱟᱦᱟᱱᱟᱜ ᱧᱟᱢ ᱞᱟᱹᱜᱤᱫ ᱡᱟᱦᱟᱱᱟᱜ ᱟᱵᱚ ᱪᱮᱠᱟᱭ ᱦᱩᱭᱩᱜᱼᱟ᱾ ᱚᱱᱠᱟ ᱞᱮᱠᱟᱜᱮ ᱱᱚᱰᱮ ᱨᱟᱹᱥᱠᱟᱹ ᱡᱩᱫᱤ ᱵᱚᱱ ᱧᱟᱢ ᱵᱚᱱ ᱠᱷᱚᱡᱚᱜ ᱠᱟᱱ ᱠᱷᱟᱱ, ᱮᱸᱰᱮᱠᱷᱟᱱ ᱟᱵᱚ ᱡᱟᱦᱟᱱᱟᱜ ᱪᱮᱠᱟᱭ ᱦᱩᱭᱩᱜ ᱛᱟᱵᱚᱱᱟ᱾ ᱵᱤᱥᱮᱥ ᱠᱟᱭᱛᱮ ᱛᱮᱦᱮᱧ ᱫᱚ ᱫᱷᱚᱨᱚᱢ ᱡᱤᱭᱚᱱ ᱨᱮᱭᱟᱜ ᱵᱚᱱ ᱜᱟᱞᱢᱟᱨᱟᱜ ᱠᱟᱱ ᱠᱷᱟᱡ ᱟᱨ ᱥᱚᱥᱛᱚ ᱟᱫᱷᱟᱨ ᱛᱮ, ᱮᱸᱰᱮᱠᱷᱟᱱ ᱛᱮᱦᱮᱧ ᱫᱚ ᱤᱥᱥᱚᱨᱟᱜ ᱦᱩᱠᱩᱢ ᱠᱚᱵᱚᱱ ᱫᱚᱦᱚᱭ, ᱩᱱᱤᱭᱟᱜ ᱵᱚᱱᱫᱚᱵᱚᱥ ᱨᱮᱵᱚᱱ ᱛᱟᱦᱮᱱ, ᱮᱸᱰᱮᱠᱷᱟᱱ ᱤᱥᱥᱚᱨ ᱫᱚ ᱟᱡᱨᱮᱱ ᱦᱚᱲ ᱠᱚ ᱚᱱᱟ ᱨᱟᱹᱥᱠᱟᱹ ᱪᱤᱠᱟᱹ ᱠᱚᱣᱟᱭ, ᱮᱢᱟ ᱠᱚᱣᱟᱭ᱾ ᱢᱮᱱᱮᱫ ᱠᱟᱱᱟᱭ ᱱᱚᱣᱟ ᱵᱚᱱᱫᱚᱵᱚᱥ ᱨᱮ ᱟᱨᱦᱚᱸᱭ ᱢᱮᱱᱮᱫ ᱠᱟᱱᱟ ᱢᱤᱫᱴᱮᱱ ᱠᱩᱠᱞᱤ ᱱᱚᱝᱠᱟ ᱞᱮᱠᱟ, ᱱᱚᱣᱟ ᱫᱳᱥᱤ ᱨᱮᱭᱟᱜ ᱵᱚᱡᱷᱟ ᱠᱷᱚᱱ ᱫᱚ ᱚᱠᱟ ᱞᱮᱠᱟᱛᱮ ᱥᱟᱹᱫᱷᱤᱱ ᱵᱚᱱ ᱧᱟᱢ ᱠᱮᱭᱟ? ᱱᱚᱣᱟ ᱵᱚᱱᱫᱚᱵᱚᱥ ᱚᱠᱟᱴᱟᱜ ᱵᱚᱱ ᱜᱟᱞᱢᱟᱨᱟᱜ ᱠᱟᱱ, ᱠᱤᱱᱛᱩ ᱚᱱᱟ ᱵᱚᱱᱫᱚᱵᱚᱥ ᱨᱮᱵᱚᱱ ᱥᱮᱞᱮᱫᱚᱜ ᱠᱟᱱ ᱠᱷᱟᱡ ᱥᱮ ᱚᱱᱟ ᱵᱚᱱᱫᱚᱵᱚᱥ ᱵᱚᱱ ᱟᱸᱜᱚᱪᱮᱫ ᱠᱟᱱ ᱠᱷᱟᱱ, ᱮᱸᱰᱮᱠᱷᱟᱱ ᱟᱵᱚ ᱫᱚ ᱠᱷᱟᱹᱴᱤ ᱜᱮ ᱚᱱᱟ ᱚᱠᱟᱴᱟᱜ ᱫᱳᱥᱤ ᱨᱮᱭᱟᱜ ᱵᱚᱡᱷᱟ ᱠᱟᱱ, ᱚᱱᱟ ᱠᱷᱚᱡ ᱫᱚᱵᱚᱱ ᱥᱟᱹᱫᱷᱤᱱᱚᱜᱼᱟ᱾ ᱤᱱᱟᱹ ᱠᱟᱛᱮ ᱟᱨᱦᱚᱸ ᱢᱮᱱᱮᱫ ᱠᱟᱱᱟ ᱞᱟᱦᱟ ᱥᱮᱫ ᱠᱩᱠᱞᱤ ᱠᱚ, ᱱᱟᱣᱟ ᱢᱚᱱ ᱠᱚ, ᱱᱟᱣᱟ ᱦᱩᱫᱤᱥ ᱵᱤᱪᱟᱹᱨ ᱠᱚ, ᱱᱚᱣᱟ ᱠᱚᱵᱚᱱ ᱪᱮᱫ ᱤᱫᱤᱭᱟ ᱱᱟᱦᱟᱜ᱾ ᱢᱮᱱᱠᱷᱟᱱ ᱱᱚᱰᱮ ᱛᱮᱦᱮᱧ ᱱᱚᱣᱟ ᱨᱚᱵᱤᱵᱟᱨ ᱯᱟᱴ ᱨᱮ ᱵᱤᱥᱮᱥ ᱠᱟᱭᱛᱮ ᱵᱚᱱ ᱧᱮᱞᱮᱫ ᱠᱟᱱ ᱨᱟᱹᱥᱠᱟᱹ, ᱱᱚᱣᱟ ᱫᱚ ᱚᱠᱟᱴᱟᱜ ᱨᱟᱹᱥᱠᱟᱹ? ᱢᱤᱫᱴᱮᱱ ᱫᱷᱟᱹᱨᱛᱤ ᱞᱮᱠᱟᱛᱮ ᱨᱟᱹᱥᱠᱟᱹ ᱢᱮᱱᱟᱜᱼᱟ ᱢᱤᱫ ᱜᱷᱟᱹᱲᱤ ᱞᱟᱹᱜᱤᱫ᱾ ᱡᱚᱢ ᱧᱩ ᱠᱮᱫᱟᱢ, ᱦᱮᱥᱮᱡ ᱥᱮᱠᱨᱮᱡ, ᱟᱭᱢᱟ ᱨᱚᱲ ᱞᱟᱸᱫᱟ ᱠᱮᱫᱟᱢ, ᱚᱱᱟ ᱦᱚᱸ ᱢᱤᱫᱴᱮᱱ ᱨᱟᱹᱥᱠᱟᱹ ᱦᱩᱭᱩᱜ ᱠᱟᱱᱟ᱾ ᱢᱮᱱᱠᱷᱟᱱ ᱪᱮᱫ ᱱᱚᱝᱠᱟᱱ ᱨᱟᱹᱥᱠᱟᱹ ᱫᱚ ᱛᱤᱱᱟᱹᱜ ᱫᱤᱱ ᱛᱟᱦᱮᱱᱟ? ᱪᱮ ᱛᱟᱦᱮᱸ ᱤᱫᱤ ᱠᱚᱜᱼᱟ ᱡᱤᱭᱚᱱ ᱵᱷᱳᱨ, ᱥᱮ ᱪᱮᱫ ᱠᱟᱱᱟ? ᱱᱚᱰᱮ ᱵᱟᱭᱵᱚᱞ ᱵᱚᱱ ᱧᱮᱞ ᱞᱮᱜᱮ ᱢᱤᱫ ᱜᱷᱟᱹᱲᱤ, ᱱᱟᱥᱮ ᱵᱚᱱ ᱯᱟᱲᱦᱟᱣᱟ᱾ ᱱᱚᱰᱮ ᱯᱟᱹᱦᱤᱞ ᱡᱚᱦᱚᱱ 1 ᱨᱮᱭᱟᱜ 4 ᱨᱮ ᱱᱚᱝᱠᱟ ᱞᱮᱠᱟᱭ ᱢᱮᱱᱮᱫ ᱠᱟᱱᱟ, "ᱟᱨ ᱱᱚᱣᱟ ᱠᱚᱞᱮ ᱚᱞᱮᱫ ᱠᱟᱱᱟ ᱡᱮᱢᱚᱱ ᱟᱵᱚᱣᱟᱜ ᱨᱟᱹᱥᱠᱟᱹ ᱫᱚ ᱥᱟᱹᱵᱤᱛᱚᱜ᱾" ᱟᱵᱚᱣᱟᱜ ᱡᱤᱭᱚᱱ ᱨᱮ ᱚᱠᱟᱴᱟᱜ ᱨᱟᱹᱥᱠᱟᱹ, ᱚᱱᱟ ᱫᱚ ᱥᱟᱹᱵᱤᱛ ᱩᱛᱟᱹᱨᱚᱜ᱾ ᱟᱭᱢᱟ ᱡᱚᱠᱷᱮᱡ ᱟᱵᱚᱣᱟᱜ ᱡᱤᱭᱚᱱ ᱨᱮᱫᱚ ᱫᱩᱠ ᱜᱮ ᱛᱟᱦᱮᱱ ᱠᱟᱱᱟ, ᱢᱮᱱᱠᱷᱟᱱ ᱪᱮᱫ ᱚᱱᱠᱟᱱ ᱚᱠᱛᱚ ᱨᱮ ᱟᱵᱚᱣᱟᱜ ᱨᱟᱹᱥᱠᱟᱹ ᱦᱩᱭ ᱫᱟᱲᱮᱭᱟᱜᱼᱟ? ᱵᱟᱝ ᱦᱩᱭ ᱫᱟᱲᱮᱭᱟᱜᱼᱟ᱾ ᱢᱮᱱᱠᱷᱟᱱ ᱛᱤᱱᱨᱮ ᱟᱵᱚ ᱫᱚ ᱵᱚᱱᱫᱚᱵᱚᱥ ᱚᱠᱟᱴᱟᱜ ᱵᱚᱱ ᱜᱟᱞᱢᱟᱨᱟᱜ ᱠᱟᱱ ᱯᱩᱨᱟᱹ 3 ᱢᱟᱹᱦᱱᱟᱹ, ᱚᱱᱟ ᱵᱚᱱᱫᱚᱵᱚᱥ ᱟᱫᱷᱟᱨ ᱛᱮ ᱟᱵᱚᱣᱟᱜ ᱡᱤᱭᱚᱱ ᱵᱚᱱ ᱠᱷᱮᱢᱟᱣᱮᱫ ᱠᱟᱱ ᱠᱷᱟᱡ, ᱤᱥᱥᱚᱨ ᱫᱚ ᱟᱡᱟᱜ ᱨᱟᱹᱥᱠᱟᱹ ᱟᱵᱚᱭ ᱮᱢᱟ ᱵᱚᱱᱟ᱾ ᱡᱮᱞᱮᱠᱟ ᱥᱚᱥᱛᱚᱨ ᱨᱮ ᱞᱟᱦᱟ ᱛᱮᱵᱚᱱ ᱪᱮᱫ ᱠᱟᱫᱟ, ᱚᱱᱮ ᱥᱩᱞᱩᱠ, ᱚᱠᱟᱴᱟᱜ ᱫᱚ ᱱᱚᱣᱟ ᱫᱷᱟᱹᱨᱛᱤ ᱫᱚ ᱵᱟᱭ ᱮᱢ ᱫᱟᱲᱮᱭᱟᱵᱚᱱ, ᱵᱤᱪᱠᱚᱢ ᱤᱥᱥᱚᱨ ᱜᱮ ᱮᱢ ᱫᱟᱲᱮᱭᱟᱵᱚᱱ ᱥᱩᱞᱩᱠ᱾ ᱚᱱᱮ ᱚᱱᱠᱟᱱᱟᱜ ᱱᱚᱣᱟ ᱨᱟᱹᱥᱠᱟᱹ ᱦᱚᱸ ᱚᱱᱠᱟ ᱜᱮ ᱤᱥᱥᱚᱨ ᱠᱷᱚᱱ ᱜᱮ ᱪᱤᱠᱟᱹᱜ ᱠᱟᱱᱟ, ᱚᱱᱟ ᱨᱟᱹᱥᱠᱟᱹ ᱫᱚ ᱦᱤᱡᱩᱜ ᱠᱟᱱᱟ᱾ ᱩᱱᱤ ᱠᱟᱱ ᱜᱮᱭᱟ ᱟᱥᱚᱞ ᱥᱟᱱᱟᱢᱟᱜ ᱨᱮᱱ ᱥᱨᱳᱛ ᱵᱚᱱ ᱢᱮᱱ ᱠᱮ, ᱥᱟᱱᱟᱢᱟᱜ ᱨᱮ ᱮᱢᱚᱜ ᱤᱡ ᱫᱚ᱾ ᱱᱚᱰᱮ ᱢᱮᱱᱮᱫ ᱠᱟᱱᱟ, ᱢᱟᱱᱣᱟ ᱡᱤᱭᱚᱱ ᱫᱚ ᱟᱭᱢᱟ ᱚᱱᱠᱟᱱᱟᱜ ᱦᱩᱫᱤᱥ ᱵᱤᱪᱟᱹᱨ ᱥᱮ ᱟᱴᱠᱟᱨᱟᱜ ᱠᱚᱛᱮ ᱯᱮᱨᱮᱡ ᱠᱟᱱᱟ᱾ ᱟᱭᱢᱟ ᱡᱚᱠᱷᱚᱱ ᱵᱚᱱ ᱨᱟᱜᱽ ᱟᱵᱚᱱ, ᱨᱚᱲ ᱵᱚᱱ, ᱞᱟᱸᱫᱟᱭ ᱵᱚᱱ, ᱟᱭᱢᱟ ᱚᱱᱠᱟᱱᱟᱜ ᱢᱮᱱᱟᱜᱼᱟ᱾ ᱢᱮᱱᱠᱷᱟᱱ ᱚᱱᱟ ᱠᱚ ᱛᱟᱞᱟᱨᱮ ᱟᱵᱚᱣᱟᱜ ᱵᱤᱥᱣᱟᱹᱥ ᱫᱚ ᱟᱹᱰᱤ ᱢᱟᱨᱟᱝᱟᱜ ᱠᱟᱱᱟ᱾ ᱟᱭᱢᱟ ᱡᱚᱠᱷᱚᱱ ᱵᱚᱱ ᱧᱮᱞᱟ, ᱟᱫᱚ ᱵᱚᱱ ᱵᱤᱥᱣᱟᱹᱥᱚᱜᱼᱟ᱾ ᱡᱮᱞᱮᱠᱟ ᱵᱟᱭᱵᱮᱞ ᱨᱮᱵᱚᱱ ᱧᱟᱢ ᱠᱮᱫ, ᱛᱷᱚᱢᱟᱣᱟᱜ ᱠᱟᱛᱷᱟ ᱜᱮᱵᱚᱱ ᱟᱸᱡᱚᱢ ᱞᱮᱠᱷᱟᱱ, ᱛᱤᱱᱨᱮ ᱢᱮᱱᱮᱫ ᱠᱟᱱ ᱡᱤᱥᱩ ᱢᱟᱹᱥᱤ ᱩᱱᱤ ᱛᱤᱱᱨᱮ ᱵᱟᱭ ᱧᱮᱞᱮ ᱵᱟᱭ ᱵᱤᱥᱣᱟᱹᱥᱚᱜᱼᱟ᱾ ᱢᱮᱱᱠᱷᱟᱱ ᱟᱵᱚ ᱵᱚᱱ ᱪᱮᱫ ᱠᱟᱱ ᱛᱮᱦᱮᱧ ᱛᱚ ᱚᱱᱮ ᱵᱮᱜᱚᱨ ᱧᱮᱞᱛᱮ ᱤᱥᱥᱚᱨᱟᱜ ᱠᱟᱛᱷᱟ ᱨᱮ ᱟᱵᱚ ᱫᱚ ᱪᱤᱠᱟᱹ ᱡᱟᱹᱨᱩᱲ ᱠᱟᱱᱟ? ᱵᱤᱥᱣᱟᱹᱥ ᱡᱟᱹᱨᱩᱲ ᱠᱟᱱᱟ, ᱯᱟᱹᱛᱭᱟᱹᱜ ᱡᱟᱹᱨᱩᱲ ᱠᱟᱱᱟ᱾ ᱟᱨ ᱠᱷᱟᱹᱴᱤ ᱜᱮ ᱛᱤᱱᱨᱮ ᱵᱚᱱ ᱯᱟᱹᱛᱭᱟᱹᱜ ᱠᱟᱱ ᱠᱷᱟᱱ, ᱟᱵᱚᱣᱟᱜ ᱨᱟᱹᱥᱠᱟᱹ ᱟᱹᱰᱤ ᱦᱟᱦᱟᱲᱟ ᱞᱮᱠᱟ ᱛᱮᱵᱚᱱ ᱧᱟᱢ ᱫᱟᱲᱮᱭᱟᱜᱼᱟ, ᱚᱠᱟᱴᱟᱜ ᱫᱚ ᱤᱥᱥᱚᱨ ᱠᱷᱚᱱ ᱧᱟᱢᱚᱜ ᱠᱟᱱ᱾ ᱢᱟᱱᱣᱟ ᱡᱤᱭᱚᱱ ᱨᱮ ᱚᱱᱠᱟᱱᱟᱜ ᱟᱭᱢᱟ ᱞᱮᱠᱟᱱᱟᱜ ᱵᱚᱱ ᱧᱮᱞ ᱫᱟᱲᱮ ᱠᱮᱭᱟ, ᱚᱠᱟᱴᱟᱜ ᱫᱚ ᱦᱟᱹᱥᱩ ᱮᱢᱟᱱ ᱛᱮᱭᱟᱜ ᱦᱩᱭ ᱫᱟᱲᱮᱭᱟᱜᱼᱟ, ᱟᱫᱚ ᱡᱚᱠᱷᱮᱡ ᱫᱚ ᱢᱚᱱᱮ ᱚᱱᱛᱚᱨ ᱠᱟᱹᱣᱞᱟᱹᱣ ᱠᱚ ᱥᱮ ᱦᱟᱫᱚᱥ, ᱪᱤᱱᱛᱟᱹ, ᱱᱚᱣᱟ ᱠᱚᱫᱚ ᱥᱟᱵᱷᱟᱵᱤᱠ ᱠᱟᱱ ᱜᱮᱭᱟ᱾ ᱱᱚᱣᱟ ᱫᱚ ᱢᱟᱱᱣᱟ ᱡᱤᱭᱚᱱ ᱨᱮ ᱢᱤᱫᱴᱮᱱ ᱵᱚᱱ ᱢᱮᱱ ᱠᱮᱭᱟ ᱢᱤᱫ ᱦᱤᱸᱥ ᱠᱟᱱᱟ᱾ ᱢᱮᱱᱠᱷᱟᱱ ᱚᱱᱟ ᱠᱷᱚᱱ ᱥᱟᱦᱟᱲ ᱠᱟᱛᱮ ᱨᱟᱹᱥᱠᱟᱹ ᱫᱚ ᱟᱨ ᱪᱮᱫ ᱞᱮᱠᱟ ᱦᱩᱭ ᱫᱟᱲᱮᱭᱟᱜᱼᱟ? ᱚᱱᱮᱧ ᱢᱮᱱ ᱠᱮᱫ ᱞᱮᱠᱟ ᱢᱤᱫ ᱜᱷᱟᱹᱲᱤ ᱞᱟᱦᱟ, ᱤᱥᱥᱚᱨᱟᱜ ᱵᱟᱛᱟᱣ ᱛᱮ, ᱩᱱᱤᱭᱟᱜ ᱦᱩᱠᱩᱢ ᱨᱮ ᱛᱟᱦᱮᱱ ᱛᱮ, ᱩᱱᱤᱭᱟᱜ ᱵᱚᱱᱫᱚᱵᱚᱥ ᱨᱮ ᱛᱟᱦᱮᱱ ᱛᱮ, ᱤᱥᱥᱚᱨ ᱫᱚ ᱟᱡᱨᱮᱱ ᱦᱚᱲ ᱠᱚ ᱢᱤᱫᱴᱮᱱ ᱥᱩᱞᱩᱠ, ᱢᱤᱫᱴᱮᱱ ᱨᱟᱹᱥᱠᱟᱹ ᱮᱢᱟ ᱵᱚᱱᱟ᱾ ᱢᱚᱱ ᱚᱱᱛᱚᱨ ᱨᱮ ᱵᱷᱤᱛᱨᱤ ᱠᱷᱚᱱ ᱮᱢᱟ ᱵᱚᱱᱟ᱾ ᱚᱱᱟ ᱨᱟᱹᱥᱠᱟᱹ ᱫᱚ ᱵᱷᱤᱛᱨᱤ ᱢᱚᱱ ᱠᱷᱚᱱ ᱪᱤᱠᱟᱹᱜᱼᱟ? ᱩᱰᱩᱠᱚᱜᱼᱟ, ᱵᱟᱢᱵᱮᱨᱚᱜᱼᱟ ᱚᱱᱟ ᱫᱚ, ᱦᱮᱸ ᱥᱮ ᱵᱟᱝ? ᱟᱫᱚ ᱚᱱᱮ ᱚᱱᱠᱟ ᱨᱟᱹᱥᱠᱟᱹ ᱨᱮᱭᱟᱜ ᱵᱚᱱ ᱜᱟᱞᱢᱟᱨᱟᱜ ᱠᱟᱱᱟ᱾ ᱢᱮᱱᱠᱷᱟᱱ ᱚᱱᱮ ᱱᱚᱣᱟ ᱫᱷᱟᱹᱨᱛᱤ ᱨᱮ ᱟᱭᱢᱟ ᱡᱚᱠᱷᱚᱱ ᱧᱮᱞ ᱠᱟᱜ, ᱡᱟᱦᱟᱸᱭ ᱴᱷᱮᱱ ᱴᱟᱠᱟ ᱯᱚᱭᱥᱟ ᱢᱮᱱᱟᱜ ᱠᱷᱟᱱ ᱵᱚᱱ ᱢᱮᱱᱟ, "ᱦᱚ, ᱩᱱᱤ ᱫᱚ ᱟᱹᱰᱤ ᱢᱚᱡᱽ ᱡᱤᱭᱚᱱᱮ ᱠᱷᱮᱢᱟᱣᱮᱫ ᱠᱟᱱᱟ, ᱥᱩᱞᱩᱠ ᱛᱮ, ᱨᱟᱹᱥᱠᱟᱹ ᱛᱮ ᱠᱷᱮᱢᱟᱣᱮᱫ ᱠᱟᱱᱟ᱾" ᱢᱮᱱᱠᱷᱟᱱ ᱟᱵᱚ ᱵᱟᱵᱚᱱ ᱵᱟᱰᱟᱭ ᱠᱟᱱᱟ ᱩᱱᱤᱭᱟᱜ ᱵᱷᱤᱛᱨᱤ ᱢᱚᱱᱮ ᱨᱮᱫᱚ ᱪᱮᱫ ᱦᱩᱭᱩᱜ ᱠᱟᱱᱟ᱾ ᱦᱮᱸ ᱥᱮ ᱵᱟᱝ? ᱢᱮᱱᱠᱷᱟᱱ ᱱᱚᱰᱮ ᱛᱤᱱᱨᱮ ᱟᱵᱚᱣᱟᱜ ᱡᱚᱱᱚᱲᱟᱣ ᱫᱚ ᱤᱥᱥᱚᱨ ᱥᱟᱶᱛᱮ ᱛᱟᱦᱮᱱ, ᱥᱮ ᱩᱱᱤᱭᱟᱜ ᱵᱚᱱᱫᱚᱵᱚᱥ ᱵᱚᱱ ᱛᱟᱦᱮᱱᱟ ᱟᱵᱚ, ᱩᱱᱤᱭᱟᱜ ᱦᱩᱠᱩᱢ ᱵᱟᱛᱟᱣ ᱵᱚᱱ ᱛᱟᱦᱮᱱᱟ, ᱮᱸᱰᱮ ᱠᱷᱟᱱ ᱟᱵᱚᱣᱟᱜ ᱨᱟᱹᱥᱠᱟᱹ ᱫᱚ ᱵᱷᱤᱛᱨᱤ ᱢᱚᱱ ᱠᱷᱚᱱ ᱪᱤᱠᱟᱹᱜᱼᱟ? ᱥᱟᱨᱮᱲᱚᱜᱼᱟ᱾ ᱱᱚᱜᱼᱚ ᱱᱚᱣᱟᱴᱟᱜ ᱨᱟᱹᱥᱠᱟᱹ ᱨᱮᱭᱟᱜ ᱜᱟᱞᱢᱟᱨᱟᱜ ᱠᱟᱱᱟ᱾ ᱛᱮᱦᱮᱧ ᱟᱵᱚ ᱢᱟᱹᱥᱤ ᱡᱤᱭᱚᱱ ᱵᱚᱱ ᱠᱷᱮᱢᱟᱣᱮᱫ ᱠᱟᱱ ᱠᱷᱟᱱ, ᱮᱸᱰᱮ ᱠᱷᱟᱱ ᱚᱱᱟ ᱠᱚᱫᱚ ᱵᱚᱱ ᱫᱮᱭᱟ ᱠᱟᱜ ᱢᱟ, ᱟᱨ ᱢᱟᱹᱥᱤ ᱵᱚᱱ ᱵᱮᱸᱜᱮᱫᱟᱭ, ᱩᱱᱤᱭᱟᱜ ᱥᱩᱞᱩᱠ ᱟᱨ ᱨᱟᱹᱥᱠᱟᱹ ᱜᱮᱵᱚᱱ ᱟᱯᱱᱟᱨ ᱡᱚᱝ, ᱡᱮᱢᱚᱱ ᱟᱵᱚ ᱠᱷᱚᱱ ᱚᱱᱟ ᱫᱚ ᱵᱟᱝ ᱵᱮᱨᱚᱜ᱾ ᱡᱮᱞᱮᱠᱟ ᱢᱟᱨᱥᱟᱞ, ᱟᱵᱚᱣᱟᱜ ᱡᱤᱭᱚᱱ ᱨᱮ ᱢᱟᱨᱥᱟᱞ ᱧᱮᱞᱚᱜ ᱠᱷᱟᱡ ᱮᱴᱟᱜ ᱦᱚᱲ ᱠᱚ ᱧᱮᱞ ᱧᱟᱢ ᱫᱟᱲᱮᱭᱟᱜᱼᱟ ᱚᱱᱟ, ᱦᱮᱸ ᱥᱮ ᱵᱟᱝ? ᱚᱱᱠᱟ ᱜᱮ ᱟᱵᱚ ᱨᱮ ᱨᱟᱹᱥᱠᱟᱹ ᱢᱮᱱᱟᱜ ᱠᱷᱟᱡ ᱮᱴᱟᱜ ᱦᱚᱲ ᱠᱚ ᱧᱮᱞ ᱟᱴᱠᱟᱨ ᱫᱟᱲᱮᱭᱟᱜᱼᱟ᱾ ᱟᱫᱚ ᱱᱚᱰᱮ ᱢᱮᱱᱮᱫ ᱠᱟᱱᱟ, ᱡᱚᱦᱚᱱ ᱚᱠᱚᱭᱴᱟᱜ ᱫᱚ ᱛᱟᱦᱮᱸ ᱠᱟᱱ ᱱᱚᱣᱟ ᱫᱷᱟᱹᱨᱛᱤ ᱨᱮ ᱡᱤᱥᱩ ᱢᱟᱹᱥᱤ ᱥᱟᱶᱛᱮ, ᱩᱱᱤ ᱫᱚ ᱟᱹᱰᱤ ᱥᱩᱨ ᱠᱷᱚᱱ ᱡᱤᱥᱩ ᱢᱟᱹᱥᱤ ᱧᱮᱞ ᱠᱟᱫᱮᱭᱟ, ᱩᱱᱤᱭᱟᱜ ᱡᱤᱭᱚᱱ ᱠᱚ, ᱩᱱᱤᱭᱟᱜ ᱠᱟᱹᱢᱤ ᱠᱚ, ᱩᱱᱤᱭᱟᱜ ᱦᱟᱦᱟᱲᱟ ᱠᱟᱹᱢᱤ ᱠᱚ᱾ ᱢᱮᱱᱮᱫ ᱠᱟᱱᱟ, ᱛᱤᱱᱨᱮ ᱠᱨᱩᱥ ᱨᱮ ᱡᱤᱥᱩ ᱢᱟᱹᱥᱤ ᱛᱟᱦᱮᱸ ᱠᱟᱱ, ᱚᱸᱰᱮ ᱦᱚᱸ ᱩᱱᱤ ᱡᱚᱦᱚᱱ ᱫᱚ ᱪᱤᱠᱟᱹᱣ ᱠᱟᱱᱟ? ᱛᱟᱦᱮᱸ ᱠᱟᱱᱟ, ᱧᱮᱞ ᱠᱟᱫᱮᱭᱟᱭ᱾ ᱤᱱᱟᱹ ᱠᱟᱛᱮ ᱜᱮᱛᱥᱮᱢᱟᱱᱤ ᱨᱮ ᱛᱤᱱᱨᱮ ᱡᱤᱥᱩ ᱠᱚᱭᱮᱜ ᱠᱟᱱ ᱛᱟᱦᱮᱸ, ᱚᱸᱰᱮ ᱦᱚᱸ ᱢᱮᱱᱮᱫ ᱠᱟᱱᱟᱭ ᱡᱚᱦᱚᱱ ᱫᱚ, ᱵᱚᱞᱮ ᱩᱱᱤ ᱡᱤᱥᱩ ᱡᱮ ᱛᱤᱱᱟᱹᱜ ᱢᱟᱨᱟᱝ ᱥᱟᱥᱮᱛ ᱠᱚ ᱦᱩᱭᱮᱱ ᱨᱮᱦᱚᱸ, ᱮᱱ ᱨᱮᱦᱚᱸ ᱩᱱᱤ ᱨᱮᱫᱚ ᱚᱱᱟ ᱥᱩᱞᱩᱠ ᱥᱮ ᱨᱟᱹᱥᱠᱟᱹ ᱨᱮᱭᱟᱜ ᱢᱤᱫᱴᱮᱱ ᱪᱮᱫ ᱢᱮᱱᱟᱜᱼᱟ, ᱥᱨᱳᱛ ᱠᱟᱱᱟ ᱩᱱᱤ ᱫᱚ᱾ ᱡᱟᱦᱟᱸᱛᱮ ᱡᱤᱥᱩ ᱢᱟᱹᱥᱤ ᱥᱩᱞᱩᱠ, ᱚᱱᱟ ᱫᱩᱠ ᱛᱟᱠᱞᱤᱯ ᱥᱮ ᱦᱟᱨᱚᱱ ᱠᱚᱥᱴᱚᱭ ᱥᱟᱦᱟᱣ ᱠᱮᱫᱟ, ᱮᱱ ᱢᱩᱪᱟᱹᱫ ᱨᱮᱫᱚ ᱡᱤᱥᱩ ᱢᱟᱹᱥᱤ ᱠᱟᱱ ᱜᱮᱭᱟᱭ ᱥᱟᱱᱟᱢ ᱚᱠᱛᱮ ᱨᱮ ᱥᱩᱞᱩᱠ ᱮᱢᱚᱜ ᱫᱚ᱾ ᱢᱮᱱᱫᱟ ᱱᱚᱰᱮ, ᱛᱤᱱᱨᱮ ᱡᱚᱦᱚᱱ ᱩᱱᱤ ᱚᱞᱮᱫ ᱠᱟᱱ, ᱢᱮᱱᱮᱫ ᱠᱟᱱᱟᱭ, ᱡᱤᱥᱩ ᱢᱟᱹᱥᱤ ᱫᱚ ᱤᱥᱥᱚᱨ ᱥᱟᱶᱛᱮ ᱟᱵᱚ ᱠᱚ ᱪᱤᱠᱟ ᱵᱚᱱᱟ? ᱡᱚᱲᱟᱣ᱾ ᱢᱤᱫᱴᱮᱱ ᱚᱱᱮ ᱵᱚᱱ ᱢᱮᱱ ᱠᱮᱭᱟ ᱜᱟᱰᱟ ᱨᱮ ᱚᱱᱮ ᱵᱨᱤᱡᱽ ᱛᱟᱦᱮᱱ, ᱱᱚᱣᱟ ᱥᱮᱫ ᱦᱟᱱᱟ ᱥᱮᱫ ᱯᱟᱨᱚᱢᱚᱜ ᱞᱟᱹᱜᱤᱫ, ᱚᱱᱟ ᱫᱚ ᱯᱩᱞ ᱵᱚᱱ ᱢᱮᱛᱟᱜ ᱠᱟᱱᱟ, ᱦᱮᱸ ᱥᱮ ᱵᱟᱝ? ᱚᱱᱟ ᱥᱮᱫ ᱱᱚᱣᱟ ᱥᱮᱫ, ᱚᱱᱮ ᱚᱱᱠᱟ ᱜᱮ ᱱᱚᱣᱟ ᱫᱷᱟᱹᱨᱛᱤ ᱨᱮ ᱟᱵᱚ ᱢᱟᱱᱣᱟ ᱟᱨ ᱤᱥᱥᱚᱨ ᱚᱱᱮ ᱥᱮᱨᱢᱟ ᱢᱮᱱᱟᱭ, ᱟᱵᱚ ᱡᱚᱲᱟᱣ ᱵᱚᱱ ᱞᱟᱹᱜᱤᱫ ᱡᱤᱥᱩ ᱢᱟᱹᱥᱤ ᱜᱮ ᱢᱤᱫᱴᱮᱡ ᱪᱤᱞᱤ ᱪᱮᱫ ᱵᱮᱱᱟᱣ, ᱢᱤᱫᱴᱮᱡ ᱯᱩᱞ ᱞᱮᱠᱟ ᱵᱮᱱᱟᱣ, ᱢᱤᱫᱴᱮᱡ ᱵᱨᱤᱡᱽ ᱮ ᱵᱮᱱᱟᱣ᱾ ᱛᱤᱱᱟᱹᱜ ᱟᱵᱚ ᱡᱚᱲᱟᱣᱮᱫ ᱵᱚᱱᱟ, ᱛᱚ ᱡᱤᱥᱩ ᱢᱟᱹᱥᱤ ᱦᱚᱛᱮ ᱛᱮ ᱟᱵᱚ ᱫᱚ ᱚᱱᱟ ᱨᱟᱹᱥᱠᱟᱹ ᱵᱚᱱ ᱪᱤᱠᱟᱹᱭᱮᱫ ᱠᱟᱱᱟ, ᱵᱚᱱ ᱧᱟᱢᱮᱫ ᱠᱟᱱᱟ᱾ ᱟᱨ ᱠᱷᱟᱹᱴᱤ ᱠᱟᱱ ᱜᱮᱭᱟ, ᱚᱱᱟ ᱨᱟᱹᱥᱠᱟᱹ ᱧᱟᱢ ᱞᱟᱹᱜᱤᱫ ᱢᱤᱫᱴᱮᱡ ᱥᱚᱢᱵᱚᱱᱫᱷ ᱫᱚ ᱟᱹᱰᱤ ᱡᱟᱹᱨᱩᱲ ᱜᱮᱭᱟ, ᱦᱮᱸ ᱥᱮ ᱵᱟᱝ? ᱢᱮᱱ ᱠᱮᱭᱟ ᱵᱚᱱ ᱵᱤᱡᱽᱞᱤ ᱨᱮᱭᱟᱜ ᱜᱮ, ᱡᱩᱫᱤ ᱚᱱᱟ ᱨᱮᱭᱟᱜ ᱠᱟᱱᱮᱠᱥᱚᱱ ᱡᱩᱫᱤ ᱰᱤᱥᱠᱟᱱᱮᱠᱴ ᱞᱮᱱᱠᱷᱟᱱ, ᱛᱚᱯᱟᱜ ᱞᱮᱠᱷᱟᱱ ᱪᱮᱫ ᱚᱱᱟ ᱵᱤᱡᱽᱞᱤ ᱵᱟᱹᱛᱤ ᱡᱩᱞᱩᱜᱼᱟ? ᱵᱟᱝ ᱡᱩᱞᱩᱜᱼᱟ᱾ ᱢᱮᱱᱠᱷᱟᱱ ᱛᱤᱱᱟᱹᱜ ᱟᱨᱦᱚᱸ ᱵᱚᱱ ᱡᱚᱲᱟᱣ ᱞᱮᱠᱷᱟᱱ ᱪᱤᱠᱟᱹᱜᱼᱟ? ᱟᱨᱦᱚᱸ ᱵᱟᱹᱛᱤ ᱡᱩᱞᱩᱜᱼᱟ᱾ ᱚᱱᱮ ᱚᱱᱠᱟ ᱡᱤᱥᱩ ᱢᱟᱹᱥᱤ ᱥᱟᱶᱛᱮ ᱟᱵᱚᱣᱟᱜ ᱥᱚᱢᱵᱚᱱᱫᱷ ᱥᱮ ᱵᱟᱵᱟ ᱤᱥᱥᱚᱨ ᱚᱱᱮ ᱵᱚᱱᱫᱚᱵᱚᱥ ᱮ ᱫᱚᱦᱚ ᱟᱠᱟᱫ, ᱚᱱᱟ ᱨᱮ ᱟᱵᱚ ᱵᱚᱱ ᱛᱟᱦᱮᱸ ᱠᱟᱱ ᱛᱟᱦᱮᱱ ᱠᱷᱟᱱ, ᱡᱚᱱᱚᱲᱟᱣ ᱠᱟᱛᱮ, ᱛᱚᱵᱮ ᱫᱚ ᱚᱱᱟ ᱥᱩᱞᱩᱠ ᱥᱮ ᱨᱟᱹᱥᱠᱟᱹ ᱵᱚᱱ ᱢᱮᱱ ᱠᱮᱫ, ᱚᱱᱟ ᱪᱤᱠᱟ ᱫᱟᱲᱮᱭᱟᱜᱼᱟ? ᱟᱵᱚᱣᱟᱜ ᱡᱤᱭᱚᱱ ᱨᱮ ᱦᱮᱡ ᱫᱟᱲᱮᱭᱟᱜᱼᱟ᱾ ᱟᱨ ᱚᱱᱟ ᱟᱨ ᱦᱚᱲ ᱠᱚ ᱧᱮᱞ ᱫᱟᱲᱮᱭᱟᱜᱼᱟ, ᱟᱨ ᱚᱱᱠᱟ ᱞᱮᱠᱟᱛᱮ ᱤᱥᱥᱚᱨ ᱠᱚ ᱵᱟᱰᱟᱭ ᱫᱟᱲᱮᱣᱟᱭᱟ᱾ ᱡᱚᱛᱚ ᱠᱷᱚᱱ ᱢᱟᱨᱟᱝ ᱫᱚ ᱱᱚᱣᱟ ᱠᱟᱱᱟ, ᱡᱤᱥᱩ ᱢᱟᱹᱥᱤ ᱫᱚ ᱱᱚᱣᱟ ᱫᱷᱟᱹᱨᱛᱤ ᱨᱮ ᱦᱮᱡ ᱮᱱᱟ ᱟᱵᱚ ᱠᱟᱹᱭ ᱢᱟᱱᱣᱟ ᱞᱟᱹᱜᱤᱫ ᱡᱤᱣᱤ ᱮᱢ ᱠᱮᱫᱟ᱾ ᱟᱞᱟᱜᱽ ᱡᱮᱢᱚᱱ ᱩᱱᱤ ᱦᱚᱛᱮ ᱛᱮ ᱟᱵᱚ ᱫᱚ ᱡᱤᱭᱚᱱ ᱵᱚᱱ ᱧᱟᱢ ᱟᱨ ᱥᱟᱨᱮᱲᱚᱜ ᱡᱤᱭᱚᱱ, ᱢᱮᱛᱟᱜ ᱢᱮ ᱥᱩᱞᱩᱠ ᱟᱨ ᱨᱟᱹᱥᱠᱟᱹ ᱛᱮ ᱯᱮᱨᱮᱡ ᱟᱠᱟᱱ᱾ ᱢᱟᱱᱚᱛᱟᱱ ᱯᱟᱥᱴᱚᱨ ᱟᱹᱰᱤ ᱢᱚᱡᱽ ᱮ ᱞᱟᱹᱭ ᱵᱩᱡᱷᱟᱹᱣᱟᱫ ᱵᱚᱱᱟ ᱨᱟᱹᱥᱠᱟᱹ ᱨᱮᱭᱟᱜ ᱵᱟᱵᱚᱛ ᱨᱮ᱾ ᱟᱫᱚ ᱫᱮᱞᱟ ᱱᱤᱛᱚᱜ ᱥᱚᱢ ᱦᱤᱞᱳᱜ ᱟᱜ ᱯᱟᱴ ᱨᱮᱵᱚᱱ ᱪᱟᱞᱟᱜᱼᱟ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱫᱟ ᱫᱚᱥ ᱥᱟᱹᱫᱷᱤᱱ᱾ ᱟᱫᱚ ᱪᱮᱫ ᱞᱮᱠᱟᱱᱟᱜ ᱫᱚᱥ ᱥᱮ ᱪᱮᱫ ᱞᱮᱠᱟ ᱚᱱᱟ ᱠᱷᱚᱡ ᱫᱚ ᱟᱵᱚ ᱫᱚ ᱥᱟᱹᱫᱷᱤᱱ ᱵᱚᱱ ᱧᱟᱢᱟ? ᱟᱫᱚ ᱱᱚᱣᱟ ᱨᱮᱱᱟᱜ ᱵᱤᱥᱚᱭ ᱛᱮ ᱱᱚᱣᱟ ᱥᱚᱢᱚᱭ ᱤᱧ ᱮᱢᱟᱭ ᱠᱟᱱᱟ ᱢᱟᱦᱟᱥᱚᱭ ᱚᱵᱷᱤᱥᱮᱠ, ᱩᱱᱤ ᱞᱟᱹᱭ ᱯᱩᱥᱴᱟᱹᱣ ᱵᱚᱱᱟ᱾ ᱱᱚᱰᱮ ᱵᱚᱱ ᱧᱮᱞ ᱮᱫᱟ ᱚᱠᱟᱴᱟᱜ ᱱᱚᱰᱮ ᱫᱚᱥ ᱥᱟᱹᱫᱷᱤᱱ ᱨᱮᱭᱟᱜ ᱟᱵᱚ ᱵᱚᱱ ᱵᱟᱲᱟᱭᱟ ᱡᱮ ᱟᱵᱚ ᱫᱚᱥ ᱚᱠᱟᱴᱟᱜ ᱟᱵᱚᱣᱟᱜ ᱫᱚ ᱟᱭᱢᱟ ᱞᱮᱠᱟᱱᱟᱜ ᱠᱟᱹᱭ ᱠᱚ ᱢᱮᱱᱟᱜᱼᱟ, ᱚᱠᱟᱴᱟᱜ ᱫᱚ ᱵᱟᱵᱚᱱ ᱵᱩᱡᱷᱟᱹᱣ ᱫᱟᱲᱮᱭᱟᱜ ᱠᱟᱱ ᱥᱮ ᱵᱚᱱ ᱠᱟᱹᱠᱟᱹᱭ ᱠᱟᱱ ᱜᱮ᱾ ᱢᱮᱱᱠᱷᱟᱱ ᱱᱚᱣᱟ ᱨᱮᱭᱟᱜ ᱟᱵᱚ ᱵᱟᱭᱵᱮᱞ ᱠᱷᱚᱱ ᱵᱚᱱ ᱧᱮᱞᱟ, ᱨᱳᱢᱤ ᱠᱚᱣᱟᱜ ᱪᱤᱴᱷᱤ 8 ᱨᱮᱭᱟᱜ 1 ᱠᱟᱹᱞᱤ᱾ ᱮᱸᱰᱮᱠᱷᱟᱱ ᱱᱤᱛᱚᱜ ᱵᱤᱪᱟᱹᱨ ᱫᱩᱥᱤ ᱫᱚ ᱪᱮᱫ ᱦᱚᱸ ᱵᱟᱹᱱᱩᱜ ᱟᱱᱟᱝ ᱢᱟᱹᱥᱤ ᱡᱤᱥᱩ ᱨᱮ ᱢᱮᱱᱟᱜ ᱠᱚ ᱞᱟᱹᱜᱤᱫ ᱫᱚ᱾ ᱱᱚᱰᱮ ᱟᱵᱚ ᱟᱹᱰᱤ ᱢᱚᱡᱽ ᱠᱟᱛᱷᱟᱭ ᱞᱟᱹᱭ ᱟᱵᱚᱱ ᱠᱟᱱᱟ ᱡᱮ ᱵᱤᱪᱟᱹᱨ ᱫᱩᱥᱤ ᱨᱮᱭᱟᱜ ᱫᱚ ᱟᱵᱚ ᱫᱚ ᱪᱤᱠᱟ ᱵᱟᱹᱱᱩᱜ ᱟᱱᱟᱝ ᱡᱤᱥᱩ ᱢᱟᱹᱥᱤ ᱨᱮ ᱟᱵᱚ ᱪᱤᱠᱟ ᱢᱮᱱᱟᱜ ᱵᱚᱱ ᱱᱤᱛᱚᱜ ᱫᱚ, ᱪᱮ ᱟᱵᱚ ᱡᱤᱥᱩ ᱢᱟᱹᱥᱤᱭᱟᱜ ᱡᱤᱭᱚᱱ ᱩᱱᱤᱭᱟᱜ ᱰᱟᱦᱟᱨ ᱨᱮᱵᱚᱱ ᱛᱟᱲᱟᱢᱮᱫ ᱠᱟᱱ ᱟᱵᱚ ᱠᱚ ᱞᱟᱹᱜᱤᱫ᱾ ᱟᱨ ᱟᱵᱚ ᱵᱚᱱ ᱧᱮᱞ ᱮᱫᱟ ᱚᱠᱟᱴᱟᱜ ᱟᱵᱚᱣᱟᱜ ᱠᱟᱹᱭ ᱠᱚ ᱤᱥᱚᱨ ᱫᱚ ᱤᱠᱟᱹᱣ ᱟᱠᱟᱫ ᱛᱟᱵᱚᱱᱟᱭ᱾ ᱟᱭᱢᱟ ᱞᱮᱠᱟᱱ ᱠᱟᱹᱭ ᱜᱮ ᱟᱵᱚᱣᱟᱜ ᱡᱤᱭᱚᱱ ᱨᱮ ᱢᱮᱱᱟᱜᱼᱟ ᱟᱨ ᱵᱚᱱ ᱠᱟᱹᱠᱟᱹᱭ ᱤᱫᱤ ᱠᱟᱱ ᱜᱮᱭᱟ, ᱢᱮᱱᱠᱷᱟᱱ ᱤᱥᱚᱨ ᱫᱚ ᱟᱵᱚ ᱱᱚᱣᱟ ᱠᱟᱹᱭ ᱠᱚᱭ ᱤᱠᱟᱹᱣ ᱟᱠᱟᱫ ᱛᱟᱵᱚᱱᱟ᱾ ᱟᱨ ᱟᱵᱚ ᱵᱚᱱ ᱧᱮᱞ ᱫᱟᱲᱮᱭᱟᱜ ᱠᱟᱱᱟ ᱡᱮ ᱟᱭᱢᱟ ᱞᱮᱠᱟ ᱱᱚᱣᱟ ᱥᱟᱹᱫᱷᱤᱱ ᱫᱚ ᱟᱭᱢᱟ ᱞᱮᱠᱟ ᱵᱚᱱ ᱧᱮᱞ ᱫᱟᱲᱮᱭᱟᱜ ᱠᱟᱱᱟ ᱡᱮ ᱚᱠᱟᱴᱟᱜ ᱫᱚ ᱵᱷᱟᱨᱚᱛ ᱥᱟᱹᱫᱷᱤᱱ ᱥᱮ ᱟᱭᱢᱟ ᱪᱮᱫ ᱞᱮᱠᱟ ᱚᱱᱠᱟᱱ ᱥᱟᱹᱫᱷᱤᱱ ᱠᱚ, ᱚᱱᱠᱟᱜᱮ ᱟᱵᱚ ᱪᱤᱠᱟ ᱢᱤᱫᱴᱮᱱ ᱥᱟᱹᱫᱷᱤᱱ ᱞᱮᱠᱟ ᱟᱵᱚ ᱫᱚᱵᱚᱱ ᱦᱩᱭ ᱠᱟᱱᱟ ᱡᱮ ᱟᱵᱚᱣᱟᱜ ᱡᱟᱦᱟᱱ ᱚᱠᱟᱴᱟᱜ ᱫᱚ ᱟᱵᱚ ᱚᱠᱟᱨᱮ ᱫᱟᱲᱮ ᱥᱮ ᱜᱚᱡᱚᱜ ᱡᱟᱹᱨᱩᱲ ᱛᱟᱦᱮᱸ ᱠᱟᱱ, ᱚᱸᱰᱮ ᱡᱤᱥᱩ ᱢᱟᱹᱥᱤ ᱟᱡ ᱜᱮ ᱟᱞᱟᱭᱱᱟ᱾ ᱟᱨ ᱟᱞᱟᱭ ᱠᱟᱛᱮ ᱟᱵᱚ ᱛᱮᱦᱮᱧ ᱱᱚᱣᱟ ᱡᱤᱭᱚᱱᱮ ᱮᱢ ᱠᱟᱜ ᱵᱚᱱᱟ᱾ ᱡᱤᱥᱩ ᱜᱮ ᱡᱤᱭᱚᱱ ᱮᱢᱚᱜ ᱠᱟᱱᱟᱭ᱾ ᱟᱨ ᱟᱵᱚ ᱵᱚᱱ ᱧᱮᱞᱟ ᱱᱚᱰᱮ ᱡᱚᱦᱚᱱᱟᱜ ᱪᱤᱴᱷᱤ 5 ᱨᱮᱭᱟᱜ 24 ᱠᱟᱹᱞᱤ ᱨᱮ, ᱥᱟᱹᱨᱤ ᱥᱟᱹᱨᱤ ᱜᱤᱧ ᱢᱮᱛᱟ ᱯᱮ ᱠᱟᱱᱟ, ᱤᱧᱟᱹᱜ ᱠᱟᱛᱷᱟ ᱫᱚ ᱟᱸᱡᱚᱢᱤᱡ ᱟᱨ ᱠᱩᱞ ᱟᱠᱟᱫᱤᱧ ᱨᱮ ᱯᱟᱹᱛᱭᱟᱹᱜ ᱫᱚ ᱡᱟᱭᱡᱩᱜᱽ ᱡᱤᱭᱚᱱ ᱢᱮᱱᱟᱜ ᱛᱟᱭᱟ ᱟᱨ ᱵᱤᱪᱟᱹᱨ ᱨᱮ ᱵᱟᱭ ᱯᱟᱲᱟᱜᱼᱟ, ᱵᱤᱪᱠᱚᱢ ᱢᱚᱨᱚᱱ ᱠᱷᱚᱱ ᱡᱤᱭᱚᱱ ᱛᱮᱭ ᱯᱟᱨᱚᱢ ᱟᱠᱟᱱᱟ᱾ ᱱᱚᱰᱮ ᱟᱵᱚ ᱧᱮᱞ ᱞᱮᱠᱷᱟᱱ ᱛᱤᱨᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱛᱟᱦᱮᱸ ᱠᱟᱱᱟ, ᱩᱱ ᱥᱚᱢᱚᱭ ᱩᱱᱤ ᱫᱚ ᱯᱨᱚᱪᱟᱨᱮᱫ ᱠᱟᱱ ᱛᱟᱦᱮᱱᱟ, ᱩᱱᱤ ᱫᱚ ᱵᱷᱟᱹᱜᱤ ᱥᱚᱢᱵᱟᱫ ᱮ ᱞᱟᱹᱭ ᱡᱟᱹᱦᱤᱨᱮᱫ ᱠᱟᱱ ᱛᱟᱦᱮᱱᱟ ᱟᱭᱢᱟ ᱦᱚᱲ ᱴᱷᱮᱱ᱾ ᱟᱨ ᱚᱠᱚᱭ ᱠᱚ ᱟᱸᱡᱚᱢᱮᱫ ᱠᱟᱱ, ᱩᱱᱠᱩ ᱫᱚ ᱪᱮᱫ ᱢᱮᱛᱟ ᱠᱚ ᱠᱟᱱᱟ? ᱩᱱᱠᱩ ᱫᱚ ᱱᱚᱣᱟ ᱚᱠᱟᱴᱟᱜ ᱫᱚ ᱵᱤᱪᱟᱹᱨ ᱫᱩᱥᱤ ᱨᱮᱭᱟᱜ ᱫᱚ ᱵᱟᱹᱱᱩᱜ ᱛᱟᱠᱚᱣᱟ, ᱢᱮᱱᱠᱷᱟᱱ ᱩᱱᱠᱩ ᱫᱚ ᱚᱱᱟ ᱡᱤᱭᱚᱱ ᱛᱮᱠᱚ ᱯᱟᱨᱚᱢ ᱟᱠᱟᱱᱟ᱾ ᱚᱸᱰᱮ ᱵᱚᱱ ᱧᱮᱞ ᱫᱟᱲᱮᱭᱟᱜ ᱠᱟᱱᱟ ᱡᱮ ᱟᱵᱚ ᱛᱤᱦᱤᱧ ᱟᱭᱢᱟ ᱞᱮᱠᱟᱱᱟᱜ ᱚᱠᱟ ᱫᱚ ᱵᱤᱪᱟᱹᱨ ᱵᱚᱱ ᱵᱷᱩᱞ ᱫᱟᱵᱚᱱ, ᱪᱤᱠᱟᱹᱭ ᱫᱟᱵᱚᱱ, ᱟᱭᱢᱟ ᱞᱮᱠᱟᱱᱟᱜ ᱟᱵᱚᱣᱟᱜ ᱡᱤᱞ ᱨᱮᱭᱟᱜ ᱥᱟᱱᱟ ᱠᱚ ᱢᱮᱱᱟᱜᱼᱟ, ᱟᱵᱚᱣᱟᱜ ᱟᱭᱢᱟ ᱞᱮᱠᱟᱱᱟᱜ ᱡᱚᱢ ᱧᱩ, ᱦᱮᱥᱮᱡ ᱥᱮᱠᱨᱮᱡ, ᱟᱨ ᱟᱭᱢᱟ ᱞᱮᱠᱟᱱᱟᱜ ᱚᱠᱟᱴᱟᱜ ᱫᱚ ᱵᱟᱵᱚᱱ ᱩᱨᱩᱢᱮᱫ᱾ ᱥᱚᱭᱛᱟᱱ ᱫᱚ ᱟᱵᱚᱣᱟᱜ ᱢᱮᱫ ᱪᱤᱠᱟ ᱵᱮᱫ ᱟᱠᱟᱫᱟᱭ, ᱟᱨ ᱚᱱᱠᱟᱛᱮ ᱩᱱᱤ ᱟᱵᱚᱭ ᱠᱟᱹᱭ ᱦᱚᱪᱚᱭᱮᱫ ᱵᱚᱱᱟ᱾ ᱟᱨ ᱟᱵᱚ ᱵᱚᱱ ᱧᱮᱞ ᱞᱮᱠᱷᱟᱡ ᱡᱮ ᱥᱚᱭᱛᱟᱱ ᱫᱚ ᱟᱵᱚᱣᱟᱜ ᱢᱚᱱ ᱵᱟᱭ ᱯᱟᱲᱦᱟᱣ ᱫᱟᱲᱮᱭᱟᱜᱼᱟ ᱛᱤᱥ ᱦᱚᱸ, ᱢᱮᱱᱠᱷᱟᱱ ᱩᱱᱤ ᱫᱚ ᱟᱵᱚᱣᱟᱜ ᱚᱠᱟᱴᱟᱜ ᱟᱹᱨᱤᱪᱟᱹᱞᱤ, ᱜᱩᱱ ᱪᱚᱞᱚᱱ, ᱚᱱᱟ ᱧᱮᱞ ᱛᱮᱜᱮ ᱩᱱᱤ ᱫᱚ ᱟᱵᱚᱭ ᱡᱷᱟᱢᱯᱟ ᱵᱚᱱᱟ᱾ ᱤᱥᱚᱨ ᱵᱟᱵᱟ ᱟᱵᱚ ᱚᱠᱟᱴᱟᱜ ᱠᱟᱹᱭ ᱠᱟᱜ ᱵᱚᱱ, ᱚᱱᱟ ᱠᱟᱹᱭ ᱤᱥᱚᱨ ᱵᱟᱵᱟ ᱟᱵᱚ ᱪᱤᱠᱟ ᱩᱱᱤ ᱴᱷᱮᱱ ᱵᱚᱱ ᱥᱩᱨᱩᱜᱼᱟ, ᱩᱱᱤᱭᱟᱜ ᱡᱟᱸᱜᱟ ᱵᱩᱴᱟᱹ ᱠᱤᱱ ᱨᱮᱵᱚᱱ ᱜᱤᱰᱤᱭᱮᱭᱟ, ᱟᱨ ᱚᱱᱠᱟᱛᱮ ᱤᱥᱚᱨ ᱫᱚ ᱟᱵᱚ ᱡᱟᱹᱨᱩᱲᱮ ᱟᱸᱜᱚᱪ ᱵᱚᱱᱟ᱾ ᱥᱚᱭᱛᱟᱱ ᱢᱤᱫᱴᱮᱡ ᱱᱚᱣᱟᱭ ᱢᱮᱱᱫᱟ ᱡᱮ ᱤᱥᱚᱨ ᱵᱟᱵᱟ ᱟᱢ ᱛᱤᱥ ᱦᱚᱸ ᱵᱟᱭ ᱤᱠᱟᱹ ᱢᱮᱭᱟ, ᱚᱱᱠᱟᱭ ᱢᱮᱱᱫᱟ᱾ ᱢᱮᱱᱠᱷᱟᱱ ᱤᱥᱚᱨ ᱵᱟᱵᱟ ᱡᱮ ᱟᱵᱚ ᱤᱠᱟᱹᱭ ᱤᱥᱚᱨ ᱠᱟᱱᱟᱭ, ᱫᱟᱭᱟ ᱤᱥᱚᱨ ᱠᱟᱱᱟᱭ, ᱟᱹᱰᱤ ᱢᱟᱭᱟ ᱤᱥᱚᱨ ᱠᱟᱱ ᱛᱟᱵᱚᱱᱟ᱾ ᱢᱮᱱᱠᱷᱟᱱ ᱥᱚᱭᱛᱟᱱ ᱱᱚᱣᱟᱭ ᱢᱮᱱᱫᱟ, ᱟᱢ ᱫᱚ ᱟᱹᱰᱤ ᱠᱟᱹᱭᱟᱱ ᱦᱚᱲ ᱠᱟᱱᱟᱢ, ᱟᱹᱰᱤ ᱠᱟᱹᱭᱟᱱ ᱢᱟᱱᱣᱟ ᱠᱟᱱᱟᱢ, ᱟᱢ ᱫᱚ ᱵᱟᱭ ᱤᱠᱟᱹ ᱢᱮᱭᱟ ᱤᱥᱚᱨ ᱵᱟᱵᱟ ᱫᱚ, ᱚᱱᱠᱟᱭ ᱢᱮᱱᱫᱟ᱾ ᱟᱨ ᱚᱱᱠᱟ ᱛᱮᱵᱚᱱ ᱦᱟᱫᱚᱥᱚᱜ ᱠᱟᱱᱟ ᱵᱚᱱ, ᱟᱨ ᱤᱥᱚᱨ ᱴᱷᱮᱱ ᱵᱟᱵᱚᱱ ᱠᱚᱭ ᱫᱟ᱾ ᱢᱮᱱᱠᱷᱟᱱ ᱱᱚᱰᱮ ᱵᱚᱱ ᱧᱮᱞᱟ ᱡᱮ ᱟᱵᱚ ᱚᱠᱟᱴᱟᱜ ᱤᱥᱚᱨ ᱴᱷᱮᱱ ᱟᱵᱚ ᱪᱟᱞᱟᱜ ᱡᱟᱹᱨᱩᱲ ᱛᱟᱵᱚᱱᱟ, ᱩᱱᱤᱭᱟᱜ ᱡᱟᱸᱜᱟ ᱵᱩᱴᱟᱹ ᱠᱤᱱ ᱨᱮ ᱜᱤᱰᱤ ᱡᱟᱹᱨᱩᱲᱟ ᱟᱨ ᱠᱟᱹᱭ ᱠᱚ ᱡᱚᱛᱚ ᱟᱸᱜᱚᱪ ᱡᱟᱹᱨᱩᱲᱟ᱾ ᱤᱥᱚᱨ ᱵᱟᱵᱟ ᱫᱚ ᱠᱟᱹᱠᱟᱹᱭ ᱠᱚ, ᱚᱠᱚᱭ ᱢᱟᱱᱣᱟ ᱠᱚᱫᱚᱭ ᱫᱩᱞᱟᱹᱲ ᱠᱚᱣᱟ, ᱢᱮᱱᱠᱷᱟᱱ ᱠᱟᱹᱭ ᱦᱤᱨᱠᱟᱹᱣᱟᱜ ᱠᱟᱱᱟ᱾ ᱱᱚᱣᱟ ᱫᱷᱟᱹᱨᱛᱤ ᱨᱮ ᱚᱠᱟᱴᱟᱜ ᱫᱚ ᱦᱩᱭᱩᱜ ᱠᱟᱱ ᱠᱟᱹᱭ ᱫᱚ ᱟᱹᱰᱤ ᱢᱟᱨᱟᱝ, ᱚᱠᱟᱴᱟᱜ ᱫᱚ ᱟᱹᱰᱤ ᱫᱩᱠᱟᱱ ᱠᱟᱱ ᱜᱮᱭᱟ᱾ ᱭᱤᱥᱩ ᱢᱟᱹᱥᱤ ᱟᱡ ᱠᱷᱩᱫᱮ ᱵᱩᱡᱷᱟᱹᱣ ᱠᱮᱫᱟ ᱱᱚᱰᱮ᱾ ᱢᱮᱱᱠᱷᱟᱱ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ, ᱵᱟᱭᱵᱮᱞ ᱨᱮᱵᱚᱱ ᱯᱟᱲᱦᱟᱣᱟ ᱱᱚᱰᱮ 2 ᱠᱚᱨᱚᱱᱛᱷᱤ 5 ᱨᱮᱭᱟᱜ 21 ᱠᱟᱹᱞᱤ ᱨᱮ, ᱠᱟᱹᱭ ᱵᱟᱭ ᱵᱟᱰᱟᱭ ᱞᱮᱫ ᱜᱮ ᱟᱵᱚ ᱧᱩᱛᱩᱢ ᱛᱮ ᱠᱟᱹᱭᱮ ᱦᱩᱭ ᱦᱚᱪᱚ ᱠᱮᱫᱮᱭᱟ, ᱡᱮᱢᱚᱱ ᱟᱵᱚ ᱫᱚ ᱤᱥᱚᱨᱟᱜ ᱫᱷᱚᱨᱚᱢ ᱵᱚᱱ ᱦᱩᱭᱩᱜ ᱩᱱᱤ ᱨᱮ᱾ ᱵᱚᱱ ᱧᱮᱞ ᱫᱟᱲᱮᱭᱟᱜ ᱠᱟᱱᱟ, ᱟᱵᱚᱣᱟᱜ ᱡᱚᱛᱚ ᱞᱮᱠᱟᱱ ᱠᱟᱹᱭ ᱠᱚ ᱩᱱᱤ ᱫᱚ ᱜᱚᱜ ᱠᱮᱫᱟᱭ, ᱟᱨ ᱚᱱᱠᱟᱛᱮ ᱟᱵᱚ ᱛᱤᱦᱤᱧ ᱱᱟᱣᱟ ᱡᱤᱭᱚᱱᱮ ᱮᱢ ᱠᱟᱜ ᱵᱚᱱᱟ, ᱟᱨ ᱩᱱᱤ ᱜᱮ ᱟᱵᱚ ᱞᱟᱹᱜᱤᱫ ᱡᱤᱣᱤ ᱟᱞᱟᱭ ᱠᱮᱫᱟ, ᱟᱨ ᱟᱵᱚ ᱢᱟᱱᱣᱟ ᱠᱚ ᱪᱤᱠᱟ ᱱᱚᱣᱟ ᱫᱩᱞᱟᱹᱲ ᱠᱟᱜ ᱵᱚᱱᱟᱭ ᱟᱨ ᱵᱟᱧᱪᱟᱣ ᱟᱠᱟᱫ ᱵᱚᱱᱟ᱾ ᱢᱮᱱᱠᱷᱟᱱ ᱠᱟᱹᱭ ᱜᱮ ᱟᱹᱰᱤ ᱢᱟᱨᱟᱝ ᱤᱭᱟᱹ ᱠᱟᱱᱟ, ᱟᱹᱰᱤ ᱢᱩᱥᱠᱤᱞᱟᱜ ᱠᱟᱱᱟ ᱱᱚᱣᱟ ᱫᱚ᱾ ᱱᱚᱣᱟ ᱠᱟᱹᱭ ᱛᱮᱜᱮ ᱟᱵᱚ ᱫᱚ ᱤᱥᱚᱨ ᱵᱟᱵᱟ ᱟᱨ ᱟᱵᱚ ᱛᱟᱞᱟᱨᱮ ᱢᱤᱫᱴᱮᱡ ᱫᱮᱣᱟᱞ ᱞᱮᱠᱟ ᱦᱩᱭᱱᱟ᱾ ᱢᱮᱱᱠᱷᱟᱱ ᱮᱱᱦᱚᱸ ᱤᱥᱚᱨ ᱵᱟᱵᱟ ᱛᱤᱦᱤᱧ ᱵᱟᱭ ᱜᱤᱰᱤ ᱮᱥᱠᱟᱨ ᱠᱟᱜ ᱵᱚᱱᱟ᱾ ᱚᱱᱟᱛᱮ ᱟᱞᱚᱵᱚᱱ ᱦᱟᱫᱚᱥᱚᱜᱼᱟ, ᱟᱞᱚᱵᱚᱱ ᱢᱮᱱᱟ ᱡᱮ ᱤᱥᱚᱨ ᱵᱟᱵᱟ ᱵᱟᱭ ᱫᱩᱞᱟᱹᱲ ᱫᱤᱧᱟ᱾ ᱵᱟᱭᱵᱮᱞ ᱨᱮᱵᱚᱱ ᱧᱮᱞᱟ ᱟᱭᱢᱟ ᱞᱮᱠᱟᱱ ᱠᱷᱩᱱᱤᱭᱟᱹ ᱠᱚ ᱛᱟᱦᱮᱸ ᱠᱟᱱᱟ, ᱞᱚᱴᱜᱩᱴᱤ ᱠᱚ, ᱟᱭᱢᱟ ᱞᱮᱠᱟᱱ ᱦᱚᱲ ᱠᱚ ᱛᱟᱦᱮᱸ ᱠᱟᱱᱟ᱾ ᱢᱮᱱᱠᱷᱟᱱ ᱤᱥᱚᱨ ᱵᱟᱵᱟ ᱩᱱᱠᱩᱭ ᱢᱮᱛᱟᱣ ᱠᱟᱱ ᱛᱟᱦᱮᱱᱟ, ᱢᱟ ᱪᱟᱞᱟᱜ ᱢᱮ, ᱤᱠᱟᱹ ᱠᱟᱢ ᱠᱟᱹᱱᱟᱹᱧ ᱟᱨ ᱟᱞᱚᱢ ᱠᱟᱹᱭᱟ᱾ ᱛᱚᱵᱮ ᱤᱥᱚᱨ ᱵᱟᱵᱟ ᱱᱚᱣᱟ ᱟᱹᱰᱤ ᱢᱚᱡᱽ ᱠᱟᱛᱷᱟᱭ ᱪᱮᱫ ᱟᱵᱚᱱ ᱠᱟᱱᱟ᱾ ᱛᱤᱨᱮ ᱩᱱᱤ ᱢᱟᱹᱡᱷᱤ ᱵᱚᱱ ᱧᱮᱞᱮᱭᱟ ᱡᱮ ᱩᱱᱤ ᱚᱠᱟ ᱠᱚ ᱵᱤᱪᱟᱹᱨ ᱫᱩᱥᱤ ᱠᱟᱱ ᱛᱟᱦᱮᱱ ᱩᱱ ᱥᱚᱢᱚᱭ, ᱟᱭᱢᱟ ᱦᱚᱲ ᱠᱚ ᱢᱮᱱᱫᱟ ᱡᱮ ᱟᱢ ᱫᱚᱢ ᱪᱤᱠᱟ ᱠᱟᱹᱭ ᱠᱟᱜᱼᱟᱢ, ᱟᱫᱚ ᱢᱚᱥᱮᱭᱟᱜ ᱟᱹᱱ ᱞᱮᱠᱟᱛᱮ ᱪᱤᱠᱟ ᱩᱱᱤ ᱫᱚ ᱛᱤᱧ ᱜᱚᱡᱮ ᱨᱮᱭᱟᱜ ᱠᱚ ᱦᱩᱠᱩᱢ ᱞᱮᱫᱟ᱾ ᱢᱮᱱᱠᱷᱟᱱ ᱡᱤᱥᱩ ᱢᱟᱹᱥᱤ ᱪᱮᱫ ᱮ ᱢᱮᱛᱟ ᱠᱚ ᱠᱟᱱᱟ? ᱚᱠᱚᱭ ᱵᱟᱭ ᱠᱟᱹᱭ ᱠᱟᱜ ᱩᱱᱤ ᱦᱚᱲ ᱜᱮ ᱱᱩᱭ ᱫᱚ ᱪᱤᱠᱟᱹᱭᱟ? ᱥᱟᱹᱡᱟᱹᱭᱮᱭᱟᱭ᱾ ᱢᱮᱱᱠᱷᱟᱱ ᱩᱱᱠᱩ ᱡᱤᱥᱩ ᱢᱟᱹᱥᱤ ᱛᱤᱨᱮ ᱠᱟᱹᱴᱩᱵ ᱛᱮ ᱚᱞ ᱠᱮᱫᱟ, ᱚᱸᱰᱮ ᱚᱞ ᱠᱟᱛᱮ ᱢᱮᱱᱫᱟᱭ, ᱟᱫᱚ ᱡᱚᱛᱚ ᱦᱚᱲ ᱠᱚ ᱵᱩᱡᱷᱟᱹᱣ ᱠᱮᱫᱟ, ᱤᱧ ᱦᱚᱧ ᱠᱟᱹᱭ ᱠᱟᱜ, ᱛᱚ ᱪᱮᱫ ᱨᱮᱭᱟᱜ ᱟᱵᱚᱣᱟᱜ ᱚᱫᱷᱤᱠᱟᱨ ᱢᱮᱱᱟᱜᱼᱟ ᱡᱮ ᱩᱱᱤ ᱥᱟᱹᱡᱟᱹᱭ ᱞᱟᱹᱜᱤᱫ? ᱤᱥᱥᱚᱨ ᱵᱟᱵᱟ ᱠᱷᱩᱫ ᱫᱚ ᱵᱟᱭ ᱥᱟᱹᱡᱟᱹᱭ ᱞᱮᱫᱮᱭᱟ᱾ ᱤᱥᱥᱚᱨ ᱵᱟᱵᱟ ᱢᱟ ᱢᱤᱫᱴᱮᱱ ᱨᱟᱡᱟ ᱞᱮᱠᱟᱱᱤᱡ ᱠᱟᱱᱟᱭ᱾ ᱩᱱᱤ ᱢᱮᱱᱫᱟ, ᱟᱢ ᱫᱚ ᱢᱟᱱᱣᱟ, ᱠᱟᱹᱠᱟᱹᱭ ᱢᱟᱱᱣᱟ ᱠᱟᱱᱟᱢ, ᱟᱢ ᱫᱚᱧ ᱪᱤᱠᱟ ᱢᱤᱭᱟᱹᱧ, ᱢᱚᱦᱚᱨ ᱢᱮᱴᱟ ᱢᱤᱭᱟᱹᱧ᱾ ᱢᱮᱱᱠᱷᱟᱱ ᱤᱥᱥᱚᱨ ᱵᱟᱵᱟ ᱮᱱᱦᱚᱸ ᱚᱱᱠᱟ ᱵᱟᱭ ᱤᱭᱟᱹ ᱞᱮᱫᱟ, ᱤᱠᱟᱹ ᱠᱮᱫ ᱵᱚᱱᱟ᱾ ᱛᱚᱵᱮ ᱤᱥᱥᱚᱨ ᱵᱟᱵᱟ ᱟᱵᱚ ᱛᱮᱦᱮᱧ ᱮ ᱢᱮᱛᱟ ᱵᱚᱱᱟ ᱡᱮᱢᱚᱱ ᱟᱞᱚᱵᱚᱱ ᱠᱟᱹᱭ, ᱟᱨ ᱡᱮᱢᱚᱱ ᱢᱚᱱ ᱨᱮ ᱱᱤᱭᱟᱹ ᱵᱚᱱ ᱦᱩᱫᱤᱥ, ᱡᱮᱢᱚᱱ ᱢᱚᱡᱽ ᱢᱚᱡᱟᱜ ᱵᱚᱱ ᱠᱟᱹᱢᱤ ᱤᱥᱥᱚᱨ ᱱᱚᱡᱚᱨ ᱨᱮ, ᱟᱨ ᱚᱱᱠᱟ ᱛᱮᱜᱮ ᱡᱮᱢᱚᱱ ᱟᱵᱚᱣᱟᱜ ᱚᱠᱟᱴᱟᱜ ᱫᱚ ᱨᱮᱠᱚᱨᱰ ᱛᱟᱦᱮᱱᱟ, ᱥᱮᱨᱢᱟ ᱨᱮ ᱚᱞᱚᱜᱼᱟ, ᱚᱱᱟ ᱨᱮᱠᱚᱨᱰ ᱜᱮ ᱡᱮᱢᱚᱱ ᱚᱱᱟ ᱨᱮᱭᱟᱜ ᱚᱠᱟᱴᱟᱜ ᱫᱚ ᱟᱵᱚ ᱵᱮᱦᱨᱚᱱ ᱥᱮ ᱚᱠᱟᱴᱟᱜ ᱤᱭᱟᱹ ᱵᱚᱱ ᱧᱟᱢ, ᱡᱟᱭᱡᱩᱜᱽ ᱡᱤᱭᱚᱱ ᱨᱮᱭᱟᱜ ᱢᱩᱠᱩᱴ, ᱚᱱᱟ ᱡᱮᱢᱚᱱ ᱤᱥᱥᱚᱨ ᱵᱟ ᱟᱵᱚ ᱮᱢᱟ ᱵᱚᱱ᱾ ᱟᱸᱡᱚᱢ ᱠᱮᱫᱟ ᱵᱚᱱ ᱵᱚᱭᱦᱟ ᱚᱵᱷᱤᱡᱤᱛ ᱴᱷᱮᱱ ᱠᱷᱚᱱ, ᱟᱵᱚ ᱫᱚᱵᱚᱱ ᱥᱟᱹᱫᱷᱤᱱ ᱜᱮᱭᱟ ᱫᱳᱥᱤ ᱠᱷᱚᱱ ᱫᱚ᱾ ᱢᱮᱛᱟᱜ ᱢᱮ, ᱡᱟᱦᱟᱱ ᱫᱳᱥ ᱫᱚ ᱵᱟᱹᱱᱩᱜᱼᱟ᱾ ᱡᱟᱦᱟᱸ ᱛᱮᱵᱚᱱ ᱠᱟᱹᱭ ᱠᱟᱜ ᱨᱮᱦᱚᱸ, ᱡᱤᱥᱩ ᱢᱟᱹᱥᱤ ᱫᱚ ᱟᱭᱟᱜ ᱢᱟᱭᱟᱢ ᱛᱮ ᱟᱵᱚ ᱪᱤᱠᱟᱹ ᱵᱚᱱᱟ, ᱩᱱᱤ ᱫᱚ ᱪᱷᱟᱰᱟᱣᱮᱫ ᱵᱚᱱ ᱠᱟᱱᱟᱭ᱾ ᱫᱳᱥᱤ ᱫᱚ ᱵᱟᱭ ᱴᱟᱨᱦᱟᱣᱮᱫ ᱵᱚᱱ ᱠᱟᱱᱟ᱾ ᱚᱸᱰᱮ ᱵᱚᱱ ᱯᱟᱲᱦᱟᱣ ᱵᱚᱱ ᱟᱸᱡᱚᱢ ᱠᱮᱫ, ᱮᱸᱰᱮᱠᱷᱟᱱ ᱱᱤᱛᱚᱜ ᱵᱤᱪᱟᱹᱨ ᱫᱳᱥᱤ ᱫᱚ ᱪᱮᱫ ᱦᱚᱸ ᱵᱟᱹᱱᱩᱜ ᱟᱱᱟᱝ ᱢᱟᱹᱥᱤ ᱡᱤᱥᱩ ᱨᱮ ᱢᱮᱱᱟᱜ ᱠᱚ ᱞᱟᱹᱜᱤᱫ ᱫᱚ᱾ ᱟᱵᱚ ᱡᱩᱫᱤ ᱠᱷᱟᱹᱴᱤ ᱢᱚᱱ ᱛᱮ ᱢᱟᱹᱥᱤ ᱡᱤᱥᱩ ᱥᱟᱶ ᱛᱮᱵᱚᱱ ᱡᱚᱲᱟᱜ ᱠᱟᱱ ᱠᱷᱟᱱ, ᱮᱸᱰᱮᱠᱷᱟᱱ ᱟᱵᱚ ᱞᱟᱹᱜᱤᱫ ᱫᱚ ᱡᱟᱦᱟᱱ ᱚᱱᱠᱟᱱᱟᱜ ᱵᱤᱪᱟᱹᱨ ᱫᱳᱥᱤ ᱫᱚ ᱵᱟᱹᱱᱩᱜ ᱟᱱᱟᱝ᱾ ᱮᱱᱛᱮ ᱱᱚᱣᱟ ᱫᱚ ᱡᱤᱥᱩ ᱢᱟᱹᱥᱤ ᱟᱡ ᱛᱮᱫ ᱜᱮ ᱱᱚᱣᱟ ᱫᱚᱭ ᱟᱡ ᱜᱮ ᱮᱢ ᱟᱠᱟᱱᱟ, ᱟᱭᱟᱜ ᱡᱤᱣᱤ ᱟᱞᱟᱭ ᱠᱟᱜᱼᱟ, ᱚᱱᱟ ᱞᱮᱠᱟᱛᱮ ᱟᱵᱚ ᱫᱚ ᱫᱳᱥᱤ ᱫᱚ ᱵᱟᱹᱱᱩᱜᱼᱟ, ᱦᱮᱸ ᱥᱮ ᱵᱟᱝ? ᱮᱱᱛᱮ ᱩᱱᱤ ᱫᱚ ᱠᱟᱹᱭ ᱢᱟᱱᱟᱣ ᱞᱟᱹᱜᱤᱫ ᱟᱭᱟᱜ ᱡᱤᱣᱤ ᱮᱢ ᱮᱱᱟ᱾ ᱱᱚᱰᱮ ᱱᱚᱰᱮᱱᱟᱜ ᱚᱱᱠᱟ ᱢᱤᱫᱴᱮᱱ ᱜᱷᱚᱴᱚᱱᱟ ᱧᱮᱞᱚᱜ ᱠᱟᱱ, ᱢᱤᱫᱴᱮᱱ ᱢᱟᱹᱡᱷᱤ ᱚᱠᱚᱭ ᱫᱚ ᱠᱚ ᱜᱚᱡ ᱠᱮᱫᱮ, ᱩᱱᱤ ᱜᱚᱜᱚᱡ ᱫᱚ ᱵᱟᱭ ᱵᱟᱰᱟᱭ ᱦᱚᱪᱚ ᱞᱮᱱ, ᱵᱟᱭ ᱥᱟᱵ ᱦᱚᱪᱚ ᱞᱮᱱ, ᱩᱱᱤ ᱫᱚ ᱠᱚ ᱛᱚᱯᱟ ᱠᱮᱫᱮ᱾ ᱟᱨ ᱯᱩᱞᱤᱥ ᱠᱚᱫᱚ ᱛᱟᱲᱟᱜ ᱨᱮᱠᱚ ᱛᱟᱦᱮᱸᱭᱮᱱᱟ ᱱᱩᱭ ᱥᱟᱵᱮ ᱞᱟᱹᱜᱤᱫ᱾ ᱟᱨ ᱢᱮᱱᱮᱫ ᱠᱟᱱᱟ ᱚᱸᱰᱮ ᱫᱚ ᱢᱤᱫᱴᱮᱱ ᱦᱩᱰᱤᱧ ᱢᱟᱨᱟᱝ ᱢᱟᱭᱤᱠ ᱠᱚ ᱫᱚᱦᱚ ᱟᱠᱟᱫ ᱛᱟᱦᱮᱱᱟ, ᱥᱮ ᱚᱱᱟ ᱠᱮᱢᱮᱨᱟ, ᱚᱱᱟ ᱩᱱᱤ ᱥᱟᱵᱮ ᱞᱟᱹᱜᱤᱫ᱾ ᱟᱨ ᱟᱭᱢᱟ ᱫᱤᱱ ᱛᱟᱭᱚᱢ ᱩᱱᱤ ᱚᱠᱚᱭ ᱜᱚᱜᱚᱡ ᱠᱟᱱᱟᱭ, ᱢᱮᱛᱟᱜ ᱢᱮ ᱠᱷᱩᱱᱤᱭᱟᱹ ᱦᱤ, ᱩᱱᱤ ᱫᱚ ᱪᱤᱠᱟᱹᱭᱮᱱᱟ, ᱦᱮᱡ ᱮᱱᱟᱭ ᱚᱸᱰᱮ ᱚᱱᱟ ᱠᱚᱵᱚᱨ ᱴᱷᱮᱱ, ᱟᱨ ᱩᱱᱤ ᱫᱚ ᱟᱹᱰᱤ ᱠᱟᱥᱛᱟᱣ ᱢᱚᱱ ᱛᱮ ᱤᱠᱟᱹᱭ ᱠᱷᱚᱡᱚᱜ ᱠᱟᱱᱟ, ᱟᱹᱰᱤ ᱠᱟᱥᱛᱟᱣ ᱢᱚᱱ ᱛᱮ ᱤᱠᱟᱹᱭ ᱠᱷᱚᱡᱚᱜ ᱠᱟᱱᱟ᱾ ᱟᱫᱚ ᱵᱚᱱ ᱢᱮᱱ ᱠᱮᱭᱟ, ᱱᱩᱭ ᱚᱠᱚᱭ ᱫᱚ ᱫᱩᱥᱤ ᱜᱮ ᱛᱟᱦᱮᱸ ᱠᱟᱱᱟ, ᱩᱱᱤ ᱫᱚ ᱪᱮᱫ ᱪᱤᱠᱟ ᱠᱮᱫᱟ? ᱩᱱᱤ ᱫᱚ ᱟᱹᱰᱤ ᱫᱤᱱ ᱛᱟᱭᱚᱢ ᱟᱡ ᱨᱮ ᱟᱴᱠᱟᱨ ᱠᱮᱫᱟ, ᱵᱟᱝᱢᱟ ᱤᱧ ᱪᱤᱠᱟᱹ ᱠᱟᱹᱧ, ᱫᱳᱥ ᱠᱟᱹᱫᱟᱹᱧ᱾ ᱚᱱᱟ ᱞᱟᱹᱜᱤᱫ ᱪᱮᱫ ᱠᱷᱚᱡᱚᱜ ᱠᱟᱱᱟ? ᱩᱱᱤ ᱫᱚ ᱦᱮᱡ ᱠᱟᱛᱮ ᱩᱱᱤ ᱜᱚᱡ ᱮᱱᱟᱭ, ᱩᱱᱤ ᱢᱟᱹᱡᱷᱤ ᱴᱷᱮᱡ ᱠᱷᱚᱡ ᱤᱠᱟᱹᱭ ᱠᱷᱚᱡᱚᱜ ᱠᱟᱱᱟ᱾ ᱛᱮᱦᱮᱧ ᱟᱵᱚ ᱦᱚᱸᱵᱚᱱ ᱵᱟᱰᱟᱭᱮᱫ ᱠᱟᱱᱟ ᱵᱚᱱ, ᱫᱤᱱᱟᱹᱢ ᱫᱤᱱ ᱵᱚᱱ ᱠᱟᱹᱭᱮᱫ ᱠᱟᱱᱟ, ᱟᱨ ᱱᱚᱣᱟ ᱵᱚᱱ ᱵᱟᱰᱟᱭ ᱜᱮᱭᱟ ᱡᱮ ᱭᱤᱥᱩ ᱢᱟᱹᱥᱤ ᱫᱚ ᱟᱭᱟᱜ ᱡᱤᱣᱤ ᱟᱞᱟᱭ ᱟᱠᱟᱫ ᱟᱵᱚ ᱞᱟᱹᱜᱤᱫ᱾ ᱱᱚᱣᱟ ᱵᱚᱱ ᱵᱟᱰᱟᱭ ᱠᱟᱜ ᱠᱷᱟᱡ ᱡᱮ ᱟᱵᱚ ᱫᱚ ᱠᱟᱹᱭ ᱠᱷᱚᱱ ᱵᱚᱱ ᱥᱟᱹᱫᱷᱤᱱ ᱜᱮ ᱠᱷᱟᱱ, ᱮᱸᱰᱮᱠᱷᱟᱱ ᱟᱵᱚ ᱫᱚ ᱡᱟᱣᱜᱮ ᱠᱩᱨᱩᱢᱩᱴᱩ ᱡᱟᱹᱨᱩᱲ ᱠᱟᱱᱟ ᱚᱱᱟ ᱠᱟᱹᱭ ᱠᱷᱚᱱ ᱫᱚ ᱥᱟᱦᱟᱲᱚᱜ, ᱚᱠᱟᱴᱟᱜ ᱵᱟᱹᱲᱤᱡ ᱜᱮ ᱚᱱᱟ ᱠᱷᱚᱱ ᱫᱚ ᱥᱟᱦᱟᱲ ᱤᱫᱤᱜ ᱟᱵᱚ᱾ ᱟᱨ ᱱᱚᱣᱟ ᱵᱚᱱ ᱯᱩᱥᱴᱟᱹᱣ ᱠᱟᱱᱟ ᱡᱮ ᱥᱚᱥᱛᱚᱨ ᱨᱮ ᱡᱤᱥᱩ ᱢᱟᱹᱥᱤ ᱟᱵᱚ ᱢᱮᱱᱟᱜ ᱵᱚᱱ ᱠᱷᱟᱱ ᱟᱵᱚ ᱫᱚ ᱫᱳᱥᱤ ᱠᱷᱚᱱ ᱵᱚᱱ ᱥᱟᱹᱫᱷᱤᱱ ᱜᱮᱭᱟ, ᱵᱟᱵᱚᱱ ᱫᱳᱥᱤᱭᱟ᱾ ᱛᱚᱵᱮ ᱠᱷᱟᱱ ᱟᱵᱚᱣᱟᱜ ᱡᱤᱭᱚᱱ ᱱᱚᱝᱠᱟ ᱠᱷᱮᱢᱟᱣ ᱤᱫᱤ ᱠᱷᱟᱱ ᱟᱵᱚ ᱫᱚ ᱡᱟᱣᱜᱮ ᱵᱟᱹᱲᱤᱡᱟᱜ ᱥᱮ ᱠᱟᱹᱭ ᱠᱚ ᱠᱷᱚᱱᱟᱜ ᱫᱚ ᱥᱟᱦᱟᱲ ᱡᱟᱹᱨᱩᱲ ᱠᱟᱱ ᱛᱟᱵᱚᱱᱟ᱾ ᱮᱱᱛᱮ ᱡᱤᱥᱩ ᱢᱟᱹᱥᱤ ᱫᱚ ᱱᱚᱣᱟ ᱞᱟᱹᱜᱤᱫ ᱟᱭᱟᱜ ᱡᱤᱣᱤ ᱪᱤᱠᱟᱹᱣ ᱠᱟᱜᱼᱟᱭ? ᱟᱞᱟᱭ ᱠᱟᱜᱼᱟᱭ᱾ ᱟᱨ ᱱᱚᱣᱟ ᱞᱟᱹᱜᱤᱫ ᱟᱭᱟᱜ ᱫᱟᱢ ᱫᱚ ᱮᱢ ᱟᱠᱟᱱᱟ, ᱟᱵᱚ ᱪᱷᱟᱰᱟᱣ ᱵᱚᱱ ᱞᱟᱹᱜᱤᱫ, ᱵᱟᱧᱪᱟᱣ ᱵᱚᱱ ᱞᱟᱹᱜᱤᱫ᱾ ᱟᱨ ᱡᱩᱫᱤ ᱩᱱᱤᱭᱟᱜ ᱚᱱᱟ ᱫᱟᱢ ᱡᱩᱫᱤ ᱵᱚᱱ ᱧᱮᱞ ᱩᱨᱩᱢᱮᱫ ᱠᱟᱱ ᱠᱷᱟᱡ, ᱟᱨ ᱮᱱ ᱨᱮᱦᱚᱸ ᱟᱵᱚ ᱠᱟᱹᱭ ᱛᱮᱜᱮ ᱵᱚᱱ ᱛᱟᱦᱮᱱ ᱠᱷᱟᱡ, ᱛᱚᱵᱮ ᱩᱱᱤᱭᱟᱜ ᱫᱟᱢ ᱫᱚᱵᱚᱱ ᱪᱤᱠᱟᱹᱭᱟ? ᱟᱹᱣᱲᱤᱭᱟᱜ ᱠᱟᱱᱟ ᱵᱚᱱ᱾ ᱚᱱᱟᱛᱮ ᱟᱹᱰᱤ ᱯᱩᱥᱴᱟᱹᱣ ᱡᱟᱹᱨᱩᱲ ᱠᱟᱱ ᱛᱟᱵᱚᱱᱟ, ᱚᱱᱮ ᱯᱟᱲᱦᱟᱜ ᱟᱸᱡᱚᱢᱟᱜ ᱵᱚᱱ, ᱠᱟᱛᱷᱟ ᱟᱸᱡᱚᱢᱤᱡ ᱟᱨ ᱯᱟᱹᱛᱭᱟᱹᱣᱤᱡ ᱫᱚ ᱡᱟᱭᱡᱩᱜᱽ ᱡᱤᱭᱚᱱ ᱢᱮᱱᱟᱜ ᱛᱟᱭᱟ, ᱵᱤᱪᱟᱹᱨ ᱨᱮ ᱩᱱᱤ ᱫᱚ ᱵᱟᱭ ᱯᱟᱲᱟᱜᱼᱟ᱾ ᱢᱚᱨᱚᱱ ᱠᱷᱚᱱ ᱡᱤᱭᱚᱱ ᱛᱮ ᱪᱤᱠᱟᱹᱜ ᱠᱟᱱᱟ? ᱩᱱᱤ ᱫᱚ ᱯᱟᱨᱚᱢᱚᱜ ᱠᱟᱱᱟ᱾ ᱦᱮᱸ ᱥᱮ ᱵᱟᱝ? ᱤᱱᱟᱹᱛᱮ ᱯᱟᱲᱦᱟᱣ ᱟᱸᱡᱚᱢ ᱮᱱᱟ, ᱠᱟᱹᱭ ᱵᱟᱭ ᱵᱟᱰᱟᱭ ᱞᱮᱫ ᱜᱮ ᱟᱵᱚ ᱧᱩᱛᱩᱢ ᱛᱮ ᱠᱟᱹᱭᱮ ᱦᱩᱭ ᱦᱚᱪᱚ ᱟᱠᱟᱱᱟ᱾ ᱟᱵᱚ ᱵᱚᱫᱚᱞ ᱛᱮ ᱢᱮᱛᱟᱜ ᱢᱮ᱾ ᱚᱠᱟᱨᱮ ᱟᱵᱚᱣᱟᱜ ᱜᱩᱡᱩᱜ ᱨᱮᱭᱟᱜ ᱛᱟᱦᱮᱸ ᱠᱟᱱ, ᱟᱵᱚᱣᱟᱜ ᱥᱟᱹᱡᱟᱹᱭ ᱨᱮᱭᱟᱜ ᱠᱩᱲᱟᱹᱭ ᱟᱵᱚᱨᱮ ᱛᱟᱦᱮᱸ ᱠᱟᱱ, ᱚᱱᱟ ᱫᱚ ᱡᱤᱥᱩ ᱢᱟᱹᱥᱤ ᱟᱡ ᱜᱮ ᱪᱤᱠᱟᱹᱛᱮ ᱜᱚᱜ ᱠᱮᱫᱟᱭ ᱟᱨ ᱟᱵᱚ ᱫᱚ ᱚᱸᱰᱮ ᱠᱷᱚᱱ ᱥᱟᱹᱫᱷᱤᱱ ᱠᱮᱫ ᱵᱚᱱᱟ᱾ ᱢᱮᱱᱠᱷᱟᱱ ᱵᱚᱱ ᱵᱟᱰᱟᱭ ᱠᱟᱜ ᱢᱟ, ᱚᱠᱟ ᱠᱟᱹᱭ ᱫᱷᱟᱹᱨᱛᱤ ᱟᱵᱚ ᱢᱮᱱᱟᱜ ᱵᱚᱱ, ᱚᱱᱟ ᱠᱟᱹᱭ ᱠᱷᱚᱱ ᱫᱚ ᱡᱟᱣᱜᱮ ᱪᱤᱠᱟᱹ ᱵᱚᱱ ᱥᱟᱦᱟᱲᱚᱜ᱾ ᱡᱮᱢᱚᱱ ᱫᱩᱥᱤ ᱫᱚ ᱚᱱᱮ ᱡᱤᱥᱩ ᱢᱟᱹᱥᱤ ᱞᱟᱦᱟ ᱨᱮᱜᱮ ᱢᱮᱱ ᱠᱟᱜ ᱵᱚᱱᱟ, ᱟᱵᱚ ᱫᱩᱥᱤ ᱫᱚ ᱵᱟᱭ ᱴᱟᱨᱦᱟᱣ ᱵᱚᱱᱟ, ᱛᱚᱵᱮ ᱚᱱᱟ ᱫᱚ ᱟᱵᱚ ᱡᱟᱣᱜᱮ ᱚᱱᱠᱟ ᱵᱚᱱ ᱯᱟᱸᱡᱟ ᱤᱫᱤᱭ ᱢᱟ᱾ ᱤᱱᱟᱹ ᱠᱟᱛᱮ ᱢᱮᱱᱮᱫ ᱠᱟᱱᱟ, ᱥᱚᱭᱛᱟᱱ ᱫᱚ ᱡᱟᱣᱜᱮ ᱩᱱᱤ ᱫᱚᱭ ᱠᱩᱨᱩᱢᱩᱴᱩᱭᱟ ᱟᱢᱟᱜ ᱢᱚᱱᱮ ᱨᱮ, ᱤᱧᱟᱹᱜ ᱢᱚᱱᱮ ᱨᱮ, ᱞᱩᱛᱩᱨ ᱨᱮ, ᱵᱚᱦᱚᱜ ᱨᱮ ᱚᱱᱠᱟᱱᱟᱜ ᱠᱚ ᱯᱚᱱᱛᱷᱟᱭ ᱫᱚᱦᱚᱭᱟ, ᱡᱮᱢᱚᱱ ᱟᱵᱚ ᱫᱚ ᱚᱱᱟ ᱡᱤᱥᱩ ᱢᱟᱹᱥᱤᱭᱟᱜ ᱚᱱᱟ ᱵᱟᱵᱟᱧᱪᱟᱜ ᱠᱷᱚᱱ ᱵᱚᱱ ᱪᱤᱠᱟ ᱵᱚᱱ ᱮᱲᱟᱝ ᱫᱟᱲᱮᱭᱟᱜᱼᱟ᱾ ᱩᱱᱤᱭᱟᱜ ᱠᱩᱨᱩᱢᱩᱴᱩ ᱚᱱᱟ ᱜᱮ ᱛᱟᱦᱮᱱᱟ᱾ ᱟᱨ ᱚᱱᱟᱛᱮ ᱱᱚᱣᱟ ᱦᱚᱸᱵᱚᱱ ᱯᱩᱥᱴᱟᱹᱣ ᱠᱟᱱᱟ ᱡᱮ ᱟᱵᱚ ᱫᱚ ᱥᱟᱹᱨᱤᱜᱮ ᱡᱮ ᱟᱵᱚ ᱫᱚ ᱵᱟᱧᱪᱟᱣ ᱦᱚᱪᱚ ᱠᱟᱱᱟ ᱵᱚᱱ᱾ ᱡᱤᱥᱩ ᱢᱟᱹᱥᱤ ᱜᱮ ᱠᱨᱩᱥ ᱨᱮ ᱚᱱᱟ ᱫᱟᱢ ᱫᱚ ᱮᱢ ᱴᱷᱤᱠ ᱠᱮᱫᱟ, ᱟᱨ ᱱᱤᱛᱚᱜ ᱫᱚ ᱵᱟᱵᱟ ᱮᱛᱚᱢ ᱨᱮ ᱩᱱᱤ ᱫᱚ ᱢᱮᱱᱟᱭᱟ, ᱚᱱᱮ ᱟᱢ ᱟᱨ ᱤᱧ ᱞᱟᱹᱜᱤᱫ ᱠᱚᱭ ᱥᱚᱦᱚᱫ ᱮ ᱠᱟᱱ᱾ ᱟᱨ ᱩᱱᱤ ᱡᱤᱥᱩ ᱢᱟᱹᱥᱤ ᱜᱮ ᱟᱭᱟᱜ ᱫᱷᱚᱨᱚᱢ ᱛᱮᱫ ᱫᱚ ᱟᱵᱚ ᱨᱮ ᱮᱢᱚᱜ ᱠᱟᱱᱟ, ᱟᱵᱚᱭ ᱮᱢᱟ ᱵᱚᱱ ᱠᱟᱱᱟ᱾ ᱚᱱᱟ ᱠᱟᱹᱭ ᱫᱚ ᱪᱤᱠᱟᱹᱜ ᱠᱟᱱᱟ? ᱚᱪᱚᱜ ᱠᱟᱛᱮ ᱚᱱᱟ ᱫᱚᱭ ᱫᱟᱯᱟᱞᱮᱫ ᱠᱟᱱᱟ ᱟᱭᱟᱜ ᱫᱷᱚᱨᱚᱢ ᱛᱮ᱾ ᱮᱸᱰᱮᱠᱷᱟᱱ ᱥᱟᱹᱨᱤᱜᱮ ᱡᱤᱥᱩ ᱢᱟᱹᱥᱤ ᱱᱚᱣᱟ ᱠᱟᱛᱷᱟ ᱫᱚ ᱠᱷᱟᱹᱴᱤ ᱜᱮᱭᱟ ᱡᱮ ᱟᱵᱚ ᱫᱚ ᱫᱳᱥᱤ ᱵᱟᱭ ᱴᱟᱨᱦᱟᱣ ᱵᱚᱱᱟ, ᱠᱷᱟᱡᱩᱠ ᱟᱵᱚ ᱫᱚ ᱩᱱᱤ ᱥᱟᱶᱛᱮ ᱵᱚᱱ ᱛᱟᱦᱮᱸ ᱠᱟᱱ ᱛᱟᱦᱮᱸᱫ᱾ ᱢᱟᱦᱟᱥᱚᱭ ᱚᱵᱷᱤᱡᱤᱛ ᱟᱨ ᱯᱟᱥᱴᱚᱨ ᱟᱹᱰᱤ ᱢᱚᱡᱽ ᱠᱤᱱ ᱞᱟᱹᱭ ᱵᱩᱡᱷᱟᱹᱣᱟᱜ ᱵᱚᱱᱟ ᱱᱚᱣᱟ ᱵᱤᱥᱚᱭ ᱛᱮ᱾ ᱟᱫᱚ ᱫᱮᱞᱟ ᱞᱟᱦᱟ ᱥᱮᱫ ᱵᱚᱱ ᱪᱟᱞᱟᱜᱼᱟ ᱢᱚᱝᱜᱚᱞ ᱦᱤᱞᱳᱜ ᱟᱜ ᱯᱟᱴ ᱨᱮ ᱱᱤᱛᱚᱜ ᱫᱚ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱫᱟ, ᱱᱟᱣᱟ ᱵᱚᱱᱫᱚᱵᱚᱥ ᱟᱨ ᱱᱟᱣᱟ ᱢᱚᱱ᱾ ᱟᱫᱚ ᱱᱚᱰᱮ ᱢᱤᱫᱴᱮᱡ ᱠᱩᱠᱞᱤ, ᱡᱮ ᱪᱮᱫ ᱞᱮᱠᱟᱛᱮ ᱚᱱᱟ ᱵᱚᱱᱫᱚᱵᱚᱥ ᱥᱮ ᱟᱵᱚ ᱫᱚ ᱪᱮᱫ ᱞᱮᱠᱟ ᱚᱱᱟ ᱱᱟᱣᱟ ᱢᱚᱱ ᱫᱚᱵᱚᱱ ᱧᱟᱢ ᱫᱟᱲᱮ ᱠᱮᱭᱟ? ᱟᱫᱚ ᱢᱟᱦᱟᱥᱚᱭ ᱵᱤᱡᱩ ᱱᱚᱣᱟ ᱥᱚᱢᱚᱭ ᱮᱢᱟᱭ ᱠᱟᱱᱟ, ᱩᱱᱤ ᱱᱚᱰᱮ ᱞᱟᱹᱭ ᱵᱩᱡᱷᱟᱹᱣ ᱵᱚᱱᱟ᱾ ᱢᱚᱝᱜᱚᱞᱵᱟᱨ ᱦᱤᱞᱳᱜ ᱨᱮᱱᱟᱜ ᱵᱚᱦᱚᱜ ᱠᱟᱛᱷᱟ ᱵᱚᱱ ᱪᱮᱫ ᱞᱮᱠᱟ ᱵᱚᱱ ᱧᱮᱞ ᱠᱮᱫᱟ ᱱᱚᱰᱮ, ᱱᱟᱣᱟ ᱵᱚᱱᱫᱚᱵᱚᱥ ᱟᱨ ᱱᱟᱣᱟ ᱢᱚᱱ᱾ ᱱᱤᱭᱟᱹ ᱠᱚᱣᱟᱴᱟᱨ ᱨᱮ ᱟᱵᱚ ᱵᱚᱱᱫᱚᱵᱚᱥ ᱵᱟᱵᱚᱫ ᱛᱮᱵᱚᱱ ᱪᱮᱫ ᱤᱫᱤ ᱠᱮᱫᱟ᱾ ᱟᱨ ᱵᱚᱱ ᱧᱮᱞ ᱠᱮᱫᱟ ᱡᱮ ᱢᱟᱨᱮ ᱵᱚᱱᱫᱚᱵᱚᱥ, ᱱᱳᱣᱟ ᱥᱟᱶᱛᱮ ᱵᱚᱱᱫᱚᱵᱚᱥ, ᱟᱵᱨᱟᱦᱟᱢ ᱥᱟᱶᱛᱮ ᱵᱚᱱᱫᱚᱵᱚᱥ, ᱢᱚᱥᱮ ᱥᱟᱶᱛᱮ ᱵᱚᱱᱫᱚᱵᱚᱥ, ᱟᱫᱟᱢ ᱟᱨ ᱦᱟᱣᱟ ᱥᱟᱶᱛᱮ ᱵᱚᱱᱫᱚᱵᱚᱥ᱾ ᱟᱨ ᱱᱤᱭᱟᱹ ᱫᱚᱭ ᱢᱮᱱᱫᱟᱭ ᱱᱟᱣᱟ ᱵᱚᱱᱫᱚᱵᱚᱥ ᱟᱨ ᱱᱟᱣᱟ ᱢᱚᱱ᱾ ᱛᱚᱵᱮ ᱠᱷᱟᱱ ᱢᱤᱫᱴᱮᱱ ᱢᱟᱨᱮ ᱵᱚᱱᱫᱚᱵᱚᱥ ᱦᱚᱸ ᱛᱟᱦᱮᱸ ᱠᱟᱱᱟ᱾ ᱥᱟᱹᱨᱤᱜᱮ ᱟᱵᱚ ᱵᱚᱱ ᱧᱮᱞ ᱠᱷᱟᱱ ᱡᱮᱨᱮᱢᱟᱭᱟ ᱨᱮᱭᱟᱜ 31 ᱨᱮᱭᱟᱜ, ᱚᱸᱰᱮ ᱠᱷᱚᱱ 31 ᱠᱷᱚᱱ 33 ᱫᱷᱟᱹᱵᱤᱡ ᱡᱩᱫᱤ ᱱᱚᱰᱮ ᱵᱚᱱ ᱯᱟᱲᱦᱟᱜᱼᱟ, ᱢᱮᱱ ᱮᱫᱟᱭ ᱢᱟᱨᱮ ᱵᱚᱱᱫᱚᱵᱚᱥ ᱚᱠᱟᱴᱟᱜ ᱫᱚ ᱤᱡᱽᱨᱟᱭᱮᱞ ᱜᱷᱟᱨᱚᱸᱡᱽ ᱥᱟᱶᱛᱤᱧ ᱵᱟᱸᱫᱷᱟᱣ ᱞᱮᱫᱟ ᱟᱨ ᱩᱱᱠᱩ ᱫᱚ ᱚᱱᱟ ᱵᱮᱢᱟᱱᱚᱛ ᱠᱮᱫᱟ ᱠᱚ᱾ ᱤᱡᱽᱨᱟᱭᱮᱞ ᱨᱮᱱ ᱜᱷᱟᱨᱚᱸᱡᱽ ᱨᱮᱱ ᱚᱱᱟ ᱵᱚᱱᱫᱚᱵᱚᱥ ᱫᱚᱠᱚ ᱨᱟᱹᱯᱩᱫ ᱠᱮᱫᱟ ᱟᱨ ᱚᱱᱟ ᱤᱭᱟᱹᱛᱮ ᱤᱥᱥᱚᱨ ᱵᱟᱵᱟ ᱫᱚ ᱱᱚᱰᱮ ᱢᱮᱱ ᱮᱫᱟᱭ ᱡᱮ ᱢᱤᱫᱴᱮᱱ ᱱᱟᱣᱟ ᱵᱚᱱᱫᱚᱵᱚᱥ ᱤᱧ ᱮᱢᱟ ᱯᱮᱭᱟ᱾ ᱥᱟᱹᱨᱤᱜᱮ ᱟᱵᱚ ᱡᱩᱫᱤ ᱵᱚᱱᱫᱚᱵᱚᱥ ᱵᱚᱱ ᱞᱟᱦᱟ ᱠᱚᱨᱮ ᱯᱟᱴ ᱠᱚᱨᱮ ᱵᱚᱱ ᱧᱮᱞ ᱠᱮᱫᱟ, ᱵᱚᱱᱫᱚᱵᱚᱥ, ᱥᱤᱱᱟᱭ ᱨᱮ ᱵᱚᱱᱫᱚᱵᱚᱥ ᱩᱱ ᱥᱚᱢᱚᱭ ᱨᱮ 10 ᱦᱩᱠᱩᱢ ᱱᱤᱭᱟᱹ ᱵᱚᱱᱫᱚᱵᱚᱥ ᱨᱮ ᱵᱟᱸᱫᱷᱟᱣ ᱞᱮᱫᱟᱭ᱾ ᱢᱮᱱᱫᱟᱭ ᱵᱚᱱᱫᱚᱵᱚᱥ ᱨᱮᱭᱟᱜ ᱪᱤᱱᱦᱟᱹ ᱫᱚ ᱱᱤᱭᱟᱹ 10 ᱦᱩᱠᱩᱢ ᱠᱟᱱᱟ᱾ ᱟᱨ ᱡᱩᱫᱤ ᱵᱚᱱ ᱧᱮᱞᱟ, ᱤᱡᱽᱨᱟᱭᱮᱞᱤ ᱠᱚᱫᱚ ᱚᱱᱟ 10 ᱦᱩᱠᱩᱢ ᱠᱚ ᱨᱟᱹᱯᱩᱫ ᱠᱮᱫᱟ᱾ ᱥᱟᱹᱨᱤᱜᱮ ᱡᱩᱫᱤ ᱱᱟᱣᱟ ᱱᱤᱭᱚᱢ ᱨᱮᱵᱚᱱ ᱦᱤᱡᱩᱜᱼᱟ ᱠᱷᱟᱡ ᱟᱵᱚ ᱵᱚᱱ ᱧᱮᱞ ᱠᱚᱣᱟ ᱡᱮ ᱱᱤᱭᱟᱹ ᱤᱥᱥᱚᱨᱟᱜ ᱦᱩᱠᱩᱢ ᱫᱚ ᱨᱟᱹᱯᱩᱫᱚᱜ ᱠᱟᱱᱟ᱾ ᱚᱱᱟ ᱤᱭᱟᱹᱛᱮ ᱢᱮᱱ ᱮᱫᱟᱭ, ᱩᱱᱠᱩ ᱫᱚ ᱦᱩᱠᱩᱢᱮ ᱮᱢ ᱞᱮᱫ ᱠᱚᱣᱟᱭ 10 ᱦᱩᱠᱩᱢ, ᱢᱮᱱᱠᱷᱟᱱ ᱦᱩᱠᱩᱢ ᱨᱮ ᱱᱤᱱᱟᱹᱜ ᱩᱱᱠᱩ ᱢᱚᱱ ᱠᱚ ᱞᱟᱜᱟᱣ ᱠᱮᱫᱟ ᱡᱮ ᱚᱠᱚᱭᱴᱟᱜ ᱵᱟᱵᱟᱧᱪᱟᱣᱤᱡ ᱦᱤᱡᱩᱜ ᱠᱟᱱᱟᱭ ᱛᱮ ᱩᱱᱤ ᱵᱟᱵᱟᱧᱪᱟᱣᱤᱡ ᱠᱚ ᱦᱤᱲᱤᱧ ᱠᱮᱫᱮᱭᱟ᱾ ᱢᱮᱱᱠᱷᱟᱱ ᱛᱤᱦᱤᱧ ᱟᱵᱚ ᱵᱚᱱ ᱧᱮᱞᱟ, ᱢᱮᱱ ᱮᱫᱟᱭ ᱱᱤᱭᱟᱹ ᱚᱠᱟᱴᱟᱜ ᱵᱚᱱᱫᱚᱵᱚᱥ ᱟᱵᱚᱭ ᱮᱢᱟᱵᱚᱱ ᱠᱟᱱᱟᱭ, ᱱᱤᱭᱟᱹ ᱱᱟᱣᱟ ᱵᱚᱱᱫᱚᱵᱚᱥ, ᱢᱮᱱᱫᱟᱭ ᱱᱤᱭᱟᱹ ᱱᱟᱣᱟ ᱵᱚᱱᱫᱚᱵᱚᱥ ᱫᱚ, ᱢᱮᱱᱫᱟᱭ ᱟᱯᱮᱭᱟᱜ ᱚᱱᱛᱚᱨ ᱨᱤᱧ ᱵᱟᱸᱫᱷᱟᱣᱟ, ᱢᱮᱱᱫᱟᱭ ᱟᱯᱮᱭᱟᱜ ᱚᱱᱛᱚᱨ ᱨᱤᱧ ᱵᱟᱸᱫᱷᱟᱣᱟ, ᱟᱨ ᱢᱮᱱᱫᱟᱭ ᱚᱱᱟ ᱫᱚ ᱟᱯᱮ ᱚᱱᱛᱚᱨ ᱨᱤᱧ ᱚᱞ ᱠᱟᱛᱟ ᱯᱮᱭᱟ, ᱟᱯᱮᱭᱟᱜ ᱢᱚᱱ ᱨᱤᱧ ᱚᱞᱟ᱾ ᱱᱤᱭᱟᱹ ᱡᱩᱫᱤ ᱟᱵᱚ ᱢᱚᱡᱽ ᱛᱮᱵᱚᱱ ᱧᱮᱞᱟ, ᱯᱩᱥᱴᱟᱹᱣ ᱟᱵᱚᱱ ᱠᱟᱱᱟ ᱮᱯᱷᱤᱥᱤᱭᱚ 3 ᱚᱫᱷᱭᱟᱭ ᱨᱮᱭᱟᱜ 17 ᱠᱷᱚᱱ 19 ᱨᱮ, ᱢᱮᱱᱫᱟᱭ ᱚᱠᱟᱴᱟᱜ ᱢᱟᱹᱥᱤᱭᱟᱜ ᱫᱩᱞᱟᱹᱲ, ᱚᱱᱟ ᱫᱩᱞᱟᱹᱲ ᱟᱵᱚᱣᱟᱜ ᱚᱱᱛᱚᱨ ᱨᱮ ᱥᱮ ᱟᱵᱚᱣᱟᱜ ᱢᱚᱱᱮ ᱨᱮ ᱢᱮᱱᱫᱟᱭ ᱯᱩᱨᱟᱹᱯᱩᱨᱤ ᱡᱮᱢᱚᱱ ᱛᱟᱦᱮᱱ, ᱚᱥᱟᱨ ᱛᱮ, ᱡᱤᱞᱤᱧ ᱛᱮ, ᱩᱥᱩᱞ ᱛᱮ, ᱢᱮᱱᱫᱟᱭ ᱠᱷᱟᱹᱱᱫᱽᱨᱤᱝ ᱛᱮ, ᱤᱥᱥᱚᱨ ᱵᱟᱵᱟᱣᱟᱜ ᱫᱩᱞᱟᱹᱲ ᱫᱚ ᱯᱩᱨᱟᱹᱯᱩᱨᱤ ᱡᱮᱢᱚᱱ ᱟᱵᱚᱣᱟᱜ ᱢᱚᱱᱮ ᱚᱱᱛᱚᱨ ᱨᱮ ᱵᱟᱸᱫᱷᱟᱣ᱾ ᱚᱱᱟ ᱤᱭᱟᱹᱛᱮ ᱢᱮᱱᱫᱟᱭ, ᱟᱯᱮ ᱡᱮᱢᱚᱱ ᱯᱮ ᱵᱩᱡᱷᱟᱹᱣ ᱤᱧᱟᱹᱜ ᱫᱩᱞᱟᱹᱲ ᱟᱨ ᱚᱱᱟ ᱱᱤᱭᱚᱢ ᱠᱚ, ᱚᱠᱟᱴᱟᱜ ᱱᱟᱣᱟ ᱵᱚᱱᱫᱚᱵᱚᱥ ᱤᱧ ᱵᱟᱸᱫᱷᱟᱣ ᱫᱟ ᱟᱯᱮ ᱥᱟᱶᱛᱮ, ᱚᱱᱟ ᱱᱤᱭᱚᱢ ᱵᱟᱸᱫᱷᱟᱣ, ᱚᱱᱟ ᱱᱤᱭᱚᱢ ᱯᱮ ᱫᱚᱦᱚᱭ᱾ ᱥᱟᱹᱨᱤᱜᱮ ᱚᱱᱟ ᱫᱚ ᱟᱵᱚᱣᱟᱜ ᱯᱟᱹᱛᱭᱟᱹᱣ ᱛᱮᱜᱮ ᱦᱩᱭ ᱫᱟᱲᱮᱭᱟᱜᱼᱟ, ᱵᱤᱥᱣᱟᱥ ᱛᱮᱜᱮ ᱦᱩᱭ ᱫᱟᱲᱮᱭᱟᱜᱼᱟ᱾ ᱵᱮᱜᱚᱨ ᱯᱟᱹᱛᱭᱟᱹᱣ ᱟᱨ ᱵᱮᱜᱚᱨ ᱵᱤᱥᱣᱟᱥ ᱛᱮᱫᱚ ᱵᱟᱝ ᱦᱩᱭ ᱫᱟᱲᱮᱭᱟᱜᱼᱟ᱾ ᱪᱮᱫ ᱞᱮᱠᱟ ᱞᱟᱦᱟᱣᱟᱜ ᱯᱟᱴ ᱨᱮᱵᱚᱱ ᱧᱮᱞ ᱠᱮᱫᱟ, ᱥᱚᱢ ᱦᱤᱞᱳᱜ ᱨᱮᱱᱟᱜ ᱯᱟᱴ ᱨᱮᱵᱚᱱ ᱧᱮᱞ ᱠᱮᱫᱟ, ᱡᱤᱥᱩ ᱢᱟᱹᱥᱤᱭᱟᱜ ᱚᱠᱟᱴᱟᱜ ᱵᱤᱰᱟᱹᱣ, ᱩᱱᱤ ᱵᱤᱰᱟᱹᱣ ᱯᱟᱲᱟᱣ ᱮᱱᱟ ᱟᱨ ᱵᱤᱰᱟᱹᱣ ᱨᱮᱫᱚ ᱩᱱᱤ ᱫᱚᱭ ᱡᱤᱛᱟᱹᱣ ᱫᱟᱲᱮᱭᱟᱫᱮᱭᱟ ᱱᱤᱭᱟᱹ ᱠᱷᱟᱹᱛᱤᱨ ᱛᱮᱜᱮ, ᱪᱮᱫᱟᱜ ᱡᱮ ᱩᱱᱤᱭᱟᱜ ᱚᱱᱛᱚᱨ ᱨᱮᱫᱚ ᱚᱠᱟᱴᱟᱜ ᱚᱞᱟᱜ ᱠᱟᱛᱷᱟ, ᱤᱥᱥᱚᱨ ᱵᱟᱵᱟᱣᱟᱜ ᱠᱟᱛᱷᱟ ᱛᱟᱦᱮᱸ ᱠᱟᱱᱟ᱾ ᱚᱱᱟ ᱤᱭᱟᱹ ᱛᱮᱜᱮ ᱥᱚᱭᱛᱟᱱᱟᱜ ᱵᱤᱰᱟᱹᱣ ᱨᱮᱫᱚ ᱩᱱᱤ ᱫᱚᱭ ᱡᱤᱛᱟᱹᱣ ᱮᱱᱟᱭ᱾ ᱢᱮᱱ ᱠᱮᱫᱟᱭ, ᱚᱞ ᱟᱠᱟᱱᱟ ᱡᱮ ᱢᱟᱱᱣᱟ ᱫᱚ ᱯᱤᱴᱷᱟᱹ ᱢᱚᱛᱚ ᱛᱮᱜᱮ ᱵᱟᱠᱚ ᱡᱤᱣᱮᱫᱚᱜ ᱜᱮᱭᱟ ᱢᱮᱱᱛᱮ᱾ ᱥᱟᱹᱨᱤᱜᱮ ᱟᱵᱚ ᱦᱚᱸ ᱡᱩᱫᱤ ᱛᱤᱦᱤᱧ ᱵᱚᱱ ᱧᱮᱞᱟ, ᱱᱤᱭᱟᱹ ᱚᱠᱟᱴᱟᱜ ᱱᱟᱣᱟ ᱵᱚᱱᱫᱚᱵᱚᱥ ᱮ ᱮᱢ ᱠᱟᱜ ᱵᱚᱱᱟᱭ, ᱱᱟᱣᱟ ᱵᱚᱱᱫᱚᱵᱚᱥ ᱨᱮᱭᱟᱜ ᱢᱟᱱᱮ ᱫᱚ ᱱᱤᱭᱟᱹ ᱠᱟᱱᱟ, ᱡᱮᱢᱚᱱ ᱟᱵᱚ ᱤᱥᱥᱚᱨᱟᱜ ᱠᱟᱛᱷᱟ ᱠᱚ ᱢᱚᱱᱮ ᱚᱱᱛᱚᱨ ᱨᱮᱵᱚᱱ ᱫᱚᱦᱚᱭ ᱟᱨ ᱩᱱᱤᱭᱟᱜ ᱦᱩᱠᱩᱢ ᱛᱟᱵᱮᱨ ᱨᱮᱵᱚᱱ ᱛᱟᱦᱮᱱ᱾ ᱢᱮᱱᱫᱟᱭ, ᱟᱵᱚ ᱫᱚ ᱪᱮᱫ ᱞᱮᱠᱟ ᱠᱚ ᱦᱩᱭᱩᱜᱼᱟ? ᱟᱵᱚᱣᱟᱜ ᱯᱟᱹᱛᱭᱟᱹᱣ ᱟᱨ ᱟᱵᱚᱣᱟᱜ ᱵᱷᱚᱨᱥᱟ ᱫᱚ ᱩᱱᱤᱭᱟᱜ ᱠᱟᱛᱷᱟ ᱨᱮᱜᱮ ᱨᱮᱦᱮᱫ ᱠᱚᱜ ᱦᱩᱭᱩᱜᱼᱟ ᱟᱨ ᱡᱟᱢᱟᱲ ᱠᱚᱜ ᱦᱩᱭᱩᱜᱼᱟ᱾ ᱢᱮᱱᱫᱟᱭ, ᱤᱥᱥᱚᱨᱟᱜ ᱠᱟᱛᱷᱟ ᱨᱮᱜᱮ ᱨᱮᱦᱮᱫ ᱠᱚᱜ ᱦᱩᱭᱩᱜᱼᱟ ᱟᱨ ᱡᱟᱢᱟᱲ ᱠᱚᱜ ᱦᱩᱭᱩᱜᱼᱟ᱾ ᱥᱟᱹᱨᱤᱜᱮ, ᱛᱚᱵᱮ ᱦᱮᱸ ᱟᱵᱚ ᱫᱚ ᱢᱤᱫᱴᱮᱱ ᱯᱟᱹᱛᱭᱟᱹᱣ ᱛᱤᱸᱜᱩ ᱴᱟᱨᱦᱟᱣ ᱢᱟᱹᱥᱤᱦᱤ ᱵᱚᱱ ᱦᱩᱭ ᱦᱚᱪᱚ ᱥᱮ ᱵᱚᱱ ᱢᱮᱱ ᱦᱚᱪᱚᱜᱼᱟ᱾ ᱤᱥᱥᱚᱨᱟᱜ ᱫᱩᱞᱟᱹᱲ ᱫᱚ ᱢᱟᱱᱣᱟ ᱠᱚ ᱪᱮᱛᱟᱱ ᱨᱮ ᱟᱹᱰᱤ ᱟᱥᱟᱢᱵᱷᱮᱲ ᱜᱮᱭᱟ᱾ ᱢᱮᱱᱠᱷᱟᱱ ᱪᱮᱫ ᱟᱵᱚ ᱵᱚᱱ ᱫᱩᱞᱟᱹᱲ ᱦᱚᱪᱚᱜ ᱠᱟᱱᱟ? ᱢᱮᱱᱫᱟᱭ, ᱤᱧ ᱟᱯᱮ ᱜᱮ, ᱤᱧ ᱜᱮ ᱱᱤᱭᱟᱹ ᱱᱟᱣᱟ ᱢᱚᱱᱮᱧ ᱮᱢᱟ ᱯᱮᱭᱟ᱾ ᱡᱩᱫᱤ ᱟᱵᱚ ᱤᱥᱥᱚᱨ ᱴᱷᱮᱱ ᱠᱷᱚᱱ ᱵᱚᱱ ᱦᱤᱡᱩᱜᱼᱟ, ᱢᱮᱱᱫᱟᱭ, ᱤᱥᱥᱚᱨ ᱥᱩᱨ ᱨᱮ ᱡᱩᱫᱤ ᱵᱚᱱ ᱦᱤᱡᱩᱜᱼᱟ, ᱩᱱᱤ ᱦᱚᱸ ᱠᱷᱚᱡᱽ ᱠᱟᱱᱟᱭ ᱡᱮ ᱟᱵᱚ ᱠᱮ, ᱟᱵᱚᱣᱟᱜ ᱢᱚᱱᱮ ᱚᱱᱛᱚᱨ ᱨᱮ ᱩᱱᱤ ᱱᱟᱣᱟᱭ ᱛᱟᱵᱚᱱᱟᱭ ᱟᱨ ᱟᱵᱚ ᱠᱮ, ᱢᱮᱱᱫᱟᱭ, ᱚᱱᱟ ᱡᱤᱭᱚᱱ ᱨᱮ ᱵᱚᱞᱚ ᱦᱚᱪᱚ ᱵᱚᱱᱟᱭ, ᱚᱠᱟᱴᱟᱜ ᱫᱚ ᱢᱮᱱᱫᱟᱭ, ᱯᱩᱨᱟᱹᱯᱩᱨᱤ ᱡᱤᱭᱚᱱᱤᱧ ᱮᱢᱟ ᱯᱮᱭᱟ᱾ ᱯᱩᱨᱟᱹᱯᱩᱨᱤ ᱡᱤᱭᱚᱱ ᱚᱠᱟᱴᱟᱜ ᱫᱚ ᱫᱷᱟᱹᱨᱛᱤ ᱵᱟᱭ ᱮᱢ ᱫᱟᱲᱮᱭᱟᱵᱚᱱᱟᱭ, ᱚᱱᱟ ᱤᱥᱥᱚᱨ ᱵᱟᱵᱟ ᱟᱵᱚ ᱠᱮ ᱛᱮᱦᱮᱧ ᱮᱢᱮ ᱠᱷᱚᱡᱚᱜ ᱠᱟᱱᱟᱭ᱾ ᱟᱹᱰᱤ ᱢᱚᱡᱽ ᱵᱚᱱ ᱪᱮᱫ ᱠᱮᱫᱟ᱾ ᱱᱚᱰᱮ ᱢᱚᱝᱜᱚᱞ ᱦᱤᱞᱳᱜ ᱯᱟᱴ ᱨᱮ ᱢᱤᱫᱴᱮᱱ ᱱᱟᱣᱟ ᱵᱚᱱᱫᱚᱵᱚᱥ ᱟᱨ ᱱᱟᱣᱟ ᱢᱚᱱ᱾ ᱟᱭᱢᱟ ᱚᱠᱛᱮ ᱵᱚᱱ ᱠᱩᱠᱞᱤᱭᱟ, ᱵᱚᱞᱮ, ᱱᱟᱣᱟ ᱢᱚᱱ ᱫᱚ ᱪᱮᱫ ᱞᱮᱠᱟᱱᱟᱜ ᱢᱚᱱ ᱠᱟᱱᱟ? ᱦᱮᱸ ᱥᱮ ᱵᱟᱝ? ᱱᱟᱣᱟ ᱢᱚᱱ ᱫᱚ ᱪᱮᱫ ᱞᱮᱠᱟᱱᱟᱜ ᱢᱚᱱ ᱦᱩᱭ ᱫᱟᱲᱮ ᱠᱚᱜᱼᱟ? ᱟᱫᱚ ᱱᱚᱣᱟ ᱜᱮᱵᱚᱱ ᱪᱮᱫ ᱮᱫ ᱠᱟᱱ ᱡᱮ ᱚᱱᱟ ᱫᱩᱞᱟᱹᱲ ᱚᱠᱟᱴᱟᱜ ᱤᱥᱥᱚᱨᱮ ᱮᱢ ᱟᱠᱟᱫ ᱵᱚᱱ, ᱚᱱᱟ ᱫᱩᱞᱟᱹᱲ ᱡᱩᱫᱤ ᱟᱵᱚᱨᱮ ᱢᱮᱱᱟᱜ ᱠᱷᱟᱱ, ᱮᱸᱰᱮᱠᱷᱟᱱ ᱟᱵᱚᱣᱟᱜ ᱢᱚᱱ ᱨᱮᱫᱚ ᱚᱱᱟ ᱫᱩᱞᱟᱹᱲ ᱛᱟᱦᱮᱱᱟ ᱟᱨ ᱚᱱᱟ ᱫᱩᱞᱟᱹᱲ ᱫᱚ ᱟᱨ ᱦᱚᱲ ᱠᱚ ᱧᱮᱞ ᱫᱟᱲᱮᱭᱟᱜᱼᱟ᱾ ᱫᱩᱞᱟᱹᱲ ᱱᱚᱰᱮ ᱯᱟᱲᱦᱟᱣ ᱢᱮᱱᱮᱫ ᱠᱟᱱᱟ, ᱯᱟᱹᱦᱤᱞ ᱡᱚᱦᱚᱱ 4 ᱨᱮᱭᱟᱜ 16 ᱢᱮᱱᱫᱟᱭ ᱱᱚᱝᱠᱟ ᱞᱮᱠᱟ, ᱟᱨ ᱟᱵᱚ ᱫᱚ ᱚᱱᱟ ᱫᱩᱞᱟᱹᱲ ᱵᱚᱱ ᱵᱟᱰᱟᱭᱟ ᱟᱨ ᱵᱚᱱ ᱯᱟᱹᱛᱭᱟᱹᱣ ᱟᱠᱟᱫᱟ, ᱚᱠᱟᱴᱟᱜ ᱤᱥᱥᱚᱨ ᱫᱚ ᱟᱵᱚ ᱥᱮᱫ ᱢᱮᱱᱟᱜ ᱛᱟᱭ᱾ ᱤᱥᱥᱚᱨ ᱫᱚᱭ ᱫᱩᱞᱟᱹᱲ ᱠᱟᱱᱟ ᱟᱨ ᱫᱩᱞᱟᱹᱲ ᱨᱮ ᱛᱟᱦᱮᱱ ᱠᱟᱱᱤᱡ ᱫᱚ ᱤᱥᱥᱚᱨ ᱨᱮᱭᱮ ᱛᱟᱦᱮᱱ ᱠᱟᱱᱟ ᱟᱨ ᱤᱥᱥᱚᱨ ᱫᱚ ᱩᱱᱤ ᱨᱮᱭᱮ ᱛᱟᱦᱮᱱ ᱠᱟᱱᱟ᱾ ᱚᱱᱟ ᱫᱩᱞᱟᱹᱲ ᱜᱮᱵᱚᱱ ᱜᱟᱞᱢᱟᱨᱟᱣᱟ, ᱤᱥᱥᱚᱨ ᱟᱨ ᱫᱩᱞᱟᱹᱲ, ᱥᱮ ᱤᱥᱥᱚᱨ ᱡᱩᱫᱤ ᱵᱚᱱ ᱟᱸᱜᱚᱪ ᱠᱮᱫᱮ ᱠᱷᱟᱱ ᱟᱵᱚ ᱫᱚ ᱡᱤᱭᱚᱱ ᱨᱮ ᱥᱮ ᱟᱵᱚᱣᱟᱜ ᱢᱚᱱᱮ ᱨᱮ ᱩᱱᱤᱭᱟᱜ ᱫᱩᱞᱟᱹᱲ ᱢᱮᱱᱟᱜᱼᱟ, ᱟᱨ ᱮᱸᱰᱮᱠᱷᱟᱱ ᱟᱵᱚᱣᱟᱜ ᱫᱩᱞᱟᱹᱲ ᱫᱚ ᱪᱤᱠᱟ ᱥᱚᱫᱚᱨᱚᱜᱼᱟ? ᱢᱮᱱᱮᱫ ᱠᱟᱱ ᱞᱮᱠᱟ ᱵᱚᱞᱮ, ᱟᱨ ᱤᱥᱥᱚᱨ ᱫᱚ ᱩᱱᱤ ᱨᱮ ᱛᱟᱦᱮᱱᱟ᱾ ᱫᱩᱞᱟᱹᱲ ᱨᱮ ᱛᱟᱦᱮᱱ ᱠᱟᱱᱤᱡ ᱫᱚ ᱤᱥᱥᱚᱨ ᱨᱮ ᱛᱟᱦᱮᱱ ᱠᱟᱱᱟ, ᱟᱨ ᱤᱥᱥᱚᱨ ᱫᱚ ᱩᱱᱤ ᱨᱮ ᱛᱟᱦᱮᱱ ᱠᱟᱱᱟ᱾ ᱧᱮᱞ ᱛᱟᱵᱚᱱ, ᱮᱱᱛᱮ ᱤᱥᱥᱚᱨ ᱫᱚ ᱪᱤᱠᱟ ᱜᱮᱭᱟ? ᱫᱩᱞᱟᱹᱲ ᱠᱟᱱᱟᱭ᱾ ᱟᱨ ᱚᱱᱟ ᱫᱩᱞᱟᱹᱲ ᱤᱭᱟᱹ ᱛᱮᱜᱮ ᱛᱚ ᱟᱡ ᱨᱮᱱ ᱮᱥᱠᱟᱨ ᱡᱟᱱᱟᱢ ᱦᱚᱯᱚᱱ ᱫᱚ ᱮᱢ ᱠᱟᱫᱮᱭᱟ, ᱱᱚᱣᱟ ᱫᱷᱟᱹᱨᱛᱤ ᱨᱮ ᱠᱩᱞ ᱠᱟᱫᱮᱭᱟ᱾ ᱟᱨ ᱮ ᱢᱮᱱᱮᱫ ᱠᱟᱱᱟ, ᱭᱤᱥᱩ ᱢᱟᱹᱥᱤᱭᱟᱜ ᱫᱩᱞᱟᱹᱲ ᱫᱚ ᱥᱟᱱᱟᱢ ᱵᱟᱰᱟᱭ ᱠᱷᱚᱱ ᱪᱤᱠᱟ ᱜᱮᱭᱟ? ᱥᱚᱨᱚᱥ ᱟᱨ ᱢᱟᱨᱟᱝ ᱜᱮᱭᱟ᱾ ᱚᱱᱟ ᱦᱚᱸᱭ ᱞᱟᱹᱭᱟᱫ ᱵᱚᱱᱟ ᱵᱚᱭᱦᱟ ᱵᱤᱧᱡᱩ, ᱚᱱᱮ ᱮᱯᱷᱤᱥᱤ ᱨᱮᱵᱚᱱ ᱧᱮᱞᱮᱫ ᱠᱟᱱ, ᱢᱮᱱᱮᱫ ᱠᱟᱱᱟ ᱤᱥᱥᱚᱨᱟᱜ ᱫᱩᱞᱟᱹᱲ ᱥᱮ ᱡᱤᱥᱩ ᱢᱟᱹᱥᱤᱭᱟᱜ ᱫᱩᱞᱟᱹᱲ, ᱚᱱᱮ ᱚᱠᱟᱴᱟᱜ ᱫᱚ ᱥᱟᱱᱟᱢ ᱵᱟᱰᱟᱭ ᱠᱷᱚᱱ ᱪᱤᱠᱟ ᱜᱮᱭᱟ? ᱥᱚᱨᱚᱥ ᱜᱮᱭᱟ᱾ ᱚᱱᱮ ᱚᱱᱟᱴᱟᱜ ᱜᱮ ᱟᱵᱚ ᱫᱚ ᱡᱟᱹᱨᱩᱲ ᱵᱚᱱᱟ, ᱚᱱᱮ ᱚᱱᱟ ᱫᱩᱞᱟᱹᱲ ᱜᱮ ᱡᱟᱹᱨᱩᱲ ᱵᱚᱱᱟ ᱛᱮᱦᱮᱧ ᱫᱚ᱾ ᱢᱮᱱᱮᱫ ᱠᱟᱱᱟ ᱱᱚᱰᱮ ᱡᱩᱫᱤ ᱵᱚᱱ ᱧᱮᱞᱮᱫ ᱠᱷᱟᱱ ᱢᱟᱹᱛᱤ 22 ᱨᱮᱭᱟᱜ 37 ᱠᱷᱚᱱ 39, ᱱᱟᱥᱮᱭᱟᱜ ᱯᱟᱲᱦᱟᱣ ᱱᱚᱰᱮᱧ ᱢᱮᱱᱮᱫ ᱠᱟᱱ, ᱟᱫᱚᱭ ᱢᱮᱛᱟ ᱫᱮᱭᱟ, ᱯᱨᱚᱵᱷᱩ ᱟᱢᱨᱮᱱ ᱤᱥᱥᱚᱨ ᱫᱚ ᱟᱢᱟᱜ ᱜᱚᱴᱟ ᱚᱱᱛᱚᱨ ᱛᱮ ᱟᱨ ᱟᱢᱟᱜ ᱜᱚᱴᱟ ᱡᱤᱣᱤ ᱛᱮ ᱟᱨ ᱟᱢᱟᱜ ᱜᱚᱴᱟ ᱢᱚᱱ ᱛᱮ ᱫᱩᱞᱟᱹᱲᱮᱢ᱾ ᱱᱚᱣᱟ ᱜᱮ ᱢᱟᱨᱟᱝ ᱟᱨ ᱯᱟᱹᱦᱤᱞ ᱦᱩᱠᱩᱢ ᱫᱚ᱾ ᱟᱨ ᱫᱚᱥᱟᱨᱟᱜ ᱫᱚ ᱚᱱᱟ ᱞᱮᱠᱟᱱ ᱜᱮᱭᱟ, ᱟᱢ ᱟᱰᱮ ᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲᱮᱢ᱾ ᱱᱚᱣᱟ ᱠᱤᱱ ᱵᱟᱨᱭᱟ ᱦᱩᱠᱩᱢ ᱨᱮᱜᱮ ᱜᱚᱴᱟ ᱟᱹᱱ ᱟᱨ ᱱᱟᱹᱵᱤ ᱠᱚ ᱨᱮᱭᱟᱜ ᱟᱹᱛᱩ ᱫᱚ ᱪᱤᱠᱟᱹᱣ ᱠᱟᱱᱟ? ᱟᱠᱟ ᱴᱟᱨᱦᱟᱣ ᱠᱟᱱᱟ᱾ ᱧᱮᱞᱮᱫ ᱠᱟᱱᱟ ᱛᱤᱱᱟᱹᱜ ᱢᱟᱨᱟᱝᱟ ᱫᱩᱞᱟᱹᱲ᱾ ᱛᱚᱵᱮ ᱵᱚᱱ ᱧᱮᱞ ᱠᱷᱟᱱ ᱯᱩᱨᱟᱹ ᱥᱚᱥᱛᱚᱨ ᱡᱩᱫᱤ ᱵᱚᱱ ᱯᱟᱲᱦᱟᱣ ᱠᱷᱟᱱ ᱮᱦᱚᱵ ᱠᱷᱚᱱ ᱢᱩᱪᱟᱹᱫ ᱫᱷᱟᱹᱵᱤᱡ ᱫᱩᱞᱟᱹᱲ ᱫᱚ ᱟᱥᱚᱞᱟᱜ ᱠᱟᱱᱟ᱾ ᱟᱫᱚ ᱫᱩᱞᱟᱹᱲ ᱤᱭᱟᱹ ᱛᱮᱜᱮ ᱤᱥᱥᱚᱨ ᱟᱡ ᱨᱮᱱ ᱦᱚᱯᱚᱱ ᱦᱮᱸ ᱱᱚᱣᱟ ᱫᱷᱟᱹᱨᱛᱤ ᱪᱤᱠᱟᱹᱣ ᱜᱮ ᱠᱩᱞ ᱠᱟᱫᱮᱭᱟ᱾ ᱛᱚᱵᱮ ᱵᱚᱱ ᱧᱮᱞ ᱠᱮᱫᱟ ᱫᱩᱞᱟᱹᱲ ᱛᱤᱱᱟᱹᱜ ᱢᱟᱨᱟᱝ᱾ ᱟᱨ ᱱᱚᱣᱟ ᱦᱚᱸᱵᱚᱱ ᱧᱮᱞ ᱠᱮᱫᱟ ᱤᱥᱥᱚᱨ ᱫᱚᱭ ᱫᱩᱞᱟᱹᱲ ᱠᱟᱱᱟ᱾ ᱟᱨ ᱩᱱᱤ ᱨᱮ ᱢᱮᱱᱟᱜ ᱵᱚᱱ ᱠᱷᱟᱡ ᱚᱱᱟ ᱫᱩᱞᱟᱹᱲ ᱫᱚ ᱟᱵᱚ ᱨᱮ ᱦᱩᱭ ᱡᱟᱹᱨᱩᱲ ᱠᱟᱱᱟ᱾ ᱟᱨ ᱱᱚᱜᱼᱚᱭ ᱦᱩᱠᱩᱢ, ᱱᱚᱜᱼᱚᱭ ᱮᱢ ᱠᱟᱱ ᱵᱟᱨᱭᱟ ᱦᱩᱠᱩᱢ, ᱜᱚᱴᱟ ᱟᱹᱱ ᱜᱮ ᱱᱚᱣᱟ ᱵᱟᱨᱭᱟ ᱨᱮ ᱪᱤᱠᱟᱹ ᱴᱟᱨᱦᱟᱣ ᱠᱟᱱᱟ ᱢᱮᱱᱠᱷᱟᱱ ᱜᱚᱴᱟ ᱢᱚᱱᱮ ᱛᱮ, ᱜᱚᱴᱟ ᱡᱤᱣᱤ ᱛᱮ, ᱜᱚᱴᱟ ᱫᱟᱲᱮ ᱛᱮ ᱤᱥᱥᱚᱨ ᱫᱩᱞᱟᱹᱲ ᱡᱟᱹᱨᱩᱲ ᱠᱟᱱ ᱛᱟᱵᱚᱱᱟ᱾ ᱟᱨ ᱛᱤᱱᱨᱮ ᱤᱥᱥᱚᱨ ᱵᱚᱱ ᱫᱩᱞᱟᱹᱲ ᱠᱟᱱ ᱠᱷᱟᱡ, ᱫᱚᱥᱟᱨᱟᱜ ᱦᱚᱸ ᱦᱤᱡᱩᱜ ᱠᱟᱱᱟ᱾ ᱟᱢ ᱟᱰᱮ ᱯᱟᱥᱮ ᱦᱚᱲ ᱪᱤᱠᱟᱹᱭᱮᱢ, ᱟᱯᱱᱟᱨ ᱞᱮᱠᱟ ᱫᱩᱞᱟᱹᱲᱮᱢ᱾ ᱛᱚᱵᱮ ᱚᱱᱟ ᱫᱩᱞᱟᱹᱲ ᱡᱩᱫᱤ ᱦᱮᱡ ᱞᱮᱱᱠᱷᱟᱱ, ᱚᱱᱟ ᱫᱷᱟᱹᱨᱛᱤ ᱨᱮ ᱯᱟᱥᱮᱡ ᱚᱱᱠᱟᱱ ᱦᱤᱥᱠᱟᱹ, ᱨᱟᱸᱜᱟᱣ, ᱱᱚᱣᱟ ᱠᱚᱫᱚ ᱯᱟᱥᱮᱡ ᱴᱷᱟᱹᱭ ᱵᱟᱭ ᱧᱟᱢᱟ᱾ ᱟᱨ ᱱᱚᱜᱼᱚ ᱱᱚᱣᱟ ᱠᱟᱱ ᱜᱮᱭᱟ ᱤᱥᱥᱚᱨᱟᱜ ᱨᱟᱡᱽ ᱨᱮᱭᱟᱜ ᱟᱥᱚᱞ ᱱᱮᱣ ᱛᱮᱫ ᱫᱚ, ᱫᱩᱞᱟᱹᱲ᱾ ᱚᱱᱮ ᱵᱚᱱ ᱜᱟᱞᱢᱟᱨᱟᱜ ᱠᱟᱱᱟ ᱟᱭᱢᱟ ᱚᱠᱛᱮ, ᱱᱟᱣᱟ ᱥᱮᱨᱢᱟ, ᱱᱟᱣᱟ ᱥᱤᱨᱡᱚᱱ, ᱡᱟᱭᱡᱩᱜᱽ ᱡᱤᱭᱚᱱ, ᱟᱫᱚ ᱫᱩᱞᱟᱹᱲ ᱨᱮᱜᱮ ᱴᱟᱨᱦᱟᱣ ᱠᱟᱱᱟ ᱱᱚᱣᱟ ᱠᱚᱫᱚ᱾ ᱟᱹᱰᱤ ᱢᱚᱡᱽ ᱵᱚᱱ ᱪᱮᱫ ᱤᱫᱤᱭᱮᱫ ᱠᱟᱱ᱾ ᱟᱫᱚ ᱫᱮᱞᱟ ᱱᱤᱛᱚᱜ ᱟᱨᱦᱚᱸ ᱵᱩᱫᱷᱵᱟᱨ ᱦᱤᱞᱳᱜ ᱟᱜ ᱯᱟᱴ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱱᱟᱣᱟ ᱵᱚᱱᱫᱚᱵᱚᱥ ᱟᱨ ᱡᱟᱭᱡᱩᱜᱽ ᱡᱤᱭᱚᱱ᱾ ᱟᱫᱚ ᱱᱚᱣᱟ ᱥᱚᱢᱚᱭ ᱫᱚ ᱢᱟᱦᱟᱥᱚᱭ ᱚᱵᱷᱤᱡᱤᱛ ᱤᱧ ᱮᱢᱟᱭ ᱠᱟᱱᱟ, ᱟᱫᱚ ᱚᱸᱰᱮᱭ ᱯᱩᱥᱴᱟᱹᱣ ᱠᱟᱱᱟ᱾ ᱱᱚᱰᱮ ᱵᱚᱱ ᱧᱮᱞ ᱮᱫᱟ ᱱᱟᱣᱟ ᱡᱤᱭᱚᱱ ᱟᱨ ᱱᱟᱣᱟ ᱵᱚᱱᱫᱚᱵᱚᱥ ᱵᱤᱥᱚᱭ ᱨᱮ᱾ ᱡᱤᱭᱚᱱ ᱫᱚ ᱟᱵᱚ ᱵᱚᱱ ᱧᱟᱢ ᱞᱮᱠᱷᱟᱡ ᱫᱚ ᱟᱹᱰᱤ ᱢᱚᱡᱽ ᱜᱮᱭᱟ᱾ ᱡᱟᱦᱟᱸ ᱨᱮᱜᱮ ᱡᱩᱫᱤ ᱡᱤᱭᱚᱱᱮᱢ ᱧᱟᱢ ᱞᱮᱠᱷᱟᱡ, ᱟᱢ ᱫᱚ ᱚᱸᱰᱮ ᱪᱟᱞᱟᱜ ᱥᱟᱱᱟ ᱢᱮᱭᱟ᱾ ᱤᱥᱚᱨ ᱵᱟᱵᱟ ᱵᱟᱭ ᱠᱷᱚᱡᱚᱜ ᱠᱟᱱᱟ ᱡᱮ ᱢᱟᱱᱣᱟ ᱠᱚ ᱜᱩᱡᱩᱜ᱾ ᱩᱱᱤ ᱫᱚ ᱪᱮᱫ ᱮ ᱢᱮᱱᱫᱟ? ᱡᱮᱢᱚᱱ ᱩᱱᱠᱩ ᱵᱟᱧᱪᱟᱣ᱾ ᱟᱵᱚ ᱵᱚᱱ ᱧᱮᱞᱟ ᱱᱚᱰᱮ ᱵᱟᱭᱵᱮᱞ ᱠᱷᱚᱱ ᱵᱚᱱ ᱯᱟᱲᱦᱟᱣᱟ, ᱡᱚᱦᱚᱱᱟᱜ ᱵᱷᱟᱹᱜᱤ ᱥᱚᱢᱵᱟᱫ 11 ᱨᱮᱭᱟᱜ 25 ᱟᱨ 26 ᱨᱮ᱾ ᱡᱤᱥᱩ ᱫᱚ ᱩᱱᱤᱭᱮ ᱢᱮᱛᱟ ᱫᱮᱭᱟ, "ᱤᱧ ᱠᱟᱱ ᱜᱤᱭᱟᱹᱧ ᱵᱮᱨᱮᱫ ᱨᱩᱣᱟᱹᱲᱚᱜ ᱛᱮᱫ ᱟᱨ ᱡᱤᱭᱚᱱ ᱫᱚ᱾ ᱤᱧ ᱨᱮ ᱯᱟᱹᱛᱭᱟᱹᱣᱤᱡ ᱫᱚ ᱜᱚᱡ ᱞᱮᱱ ᱨᱮᱦᱚᱸ ᱡᱤᱣᱮᱫ ᱮ ᱛᱟᱦᱮᱱᱟ, ᱟᱨ ᱡᱤᱣᱮᱫ ᱠᱚ ᱛᱟᱦᱮᱱ ᱠᱟᱱ ᱟᱨ ᱤᱧ ᱨᱮᱠᱚ ᱯᱟᱹᱛᱭᱟᱹᱣ ᱠᱟᱱ ᱢᱤᱫ ᱠᱮ ᱢᱤᱫ ᱦᱚᱲ ᱫᱚ ᱡᱟᱭᱡᱩᱜᱽ ᱦᱟᱹᱵᱤᱡ ᱵᱟᱝ ᱜᱮᱠᱚ ᱜᱩᱡᱩᱜᱼᱟ᱾ ᱱᱚᱣᱟᱢ ᱯᱟᱹᱛᱭᱟᱹᱣ ᱠᱟᱱᱟ?" ᱟᱹᱰᱤ ᱢᱚᱡᱽ ᱠᱟᱛᱷᱟ ᱤᱥᱚᱨ ᱵᱟᱵᱟ ᱱᱚᱰᱮ ᱢᱮᱛᱟ ᱵᱚᱱ ᱠᱟᱱᱟ ᱡᱮ ᱚᱠᱚᱭ ᱤᱥᱚᱨ ᱨᱮᱠᱚ ᱜᱩᱡᱩᱜ ᱠᱟᱱ, ᱩᱱᱠᱩ ᱫᱚ ᱜᱚᱡ ᱞᱮᱱ ᱨᱮᱦᱚᱸ ᱪᱤᱠᱟ ᱡᱤᱣᱮᱫ ᱜᱮᱠᱚ ᱛᱟᱦᱮᱱᱟ᱾ ᱛᱚᱵᱮ ᱪᱮᱫ ᱨᱮᱭᱟᱜ ᱵᱚᱛᱚᱨ ᱢᱮᱱᱟᱜ ᱛᱟᱵᱚᱱᱟ ᱟᱵᱚ ᱫᱚ? ᱡᱟᱦᱟᱱ ᱫᱩᱠ ᱥᱮ ᱪᱤᱱᱛᱟᱹ ᱨᱮᱭᱟᱜ ᱡᱟᱹᱨᱩᱲ ᱵᱟᱹᱱᱩᱜ ᱛᱟᱵᱚᱱᱟ᱾ ᱟᱵᱚ ᱵᱚᱱ ᱜᱩᱡᱩᱜ ᱨᱮᱦᱚᱸ ᱡᱟᱦᱟᱱ ᱪᱤᱱᱛᱟᱹ ᱵᱟᱹᱱᱩᱜ ᱛᱟᱵᱚᱱᱟ᱾ ᱪᱮᱫᱟᱜ ᱡᱮ ᱟᱵᱚ ᱱᱚᱣᱟ ᱫᱷᱟᱹᱨᱛᱤ ᱫᱚ ᱪᱮᱫ ᱢᱤᱫᱴᱮᱡ ᱠᱟᱹᱭ ᱫᱷᱟᱹᱨᱛᱤ ᱠᱟᱱ ᱛᱟᱵᱚᱱᱟ᱾ ᱡᱚᱛᱚ ᱜᱮ ᱱᱚᱣᱟ ᱫᱷᱟᱹᱨᱛᱤ ᱨᱮᱵᱚᱱ ᱦᱮᱡ ᱠᱟᱱ ᱫᱚ, ᱡᱟᱱᱟᱢ ᱟᱠᱟᱱᱟ ᱵᱚᱱ ᱱᱚᱣᱟ ᱫᱷᱟᱹᱨᱛᱤ ᱨᱮ, ᱟᱨ ᱵᱚᱱ ᱛᱟᱦᱮᱱᱟᱵᱚᱱ ᱟᱨ ᱵᱚᱱ ᱜᱩᱡᱩᱜ ᱜᱮᱭᱟ᱾ ᱱᱚᱣᱟ ᱫᱚ ᱥᱟᱨᱟᱯ ᱠᱟᱱᱟ ᱛᱮ ᱱᱚᱣᱟ ᱫᱷᱟᱹᱨᱛᱤ ᱫᱚ᱾ ᱢᱮᱱᱠᱷᱟᱡ ᱟᱵᱚ ᱵᱚᱱ ᱢᱮᱱᱟ ᱡᱮ ᱤᱧ ᱫᱚ ᱟᱹᱰᱤ ᱫᱷᱚᱨᱚᱢ ᱜᱮ, ᱤᱧ ᱫᱚ ᱵᱟᱹᱧ ᱜᱩᱡᱩᱜᱼᱟ, ᱤᱧ ᱫᱚ ᱯᱟᱥᱴᱚᱨ ᱠᱟᱹᱱᱟᱹᱧ, ᱯᱨᱚᱪᱟᱨ ᱫᱟᱹᱧ, ᱟᱹᱰᱤ ᱢᱟᱨᱟᱝ ᱤᱧ ᱫᱚ ᱤᱥᱚᱨᱟᱜ ᱵᱚᱨ ᱵᱚᱛᱚᱨ ᱨᱮ ᱢᱤᱱᱟᱹᱧᱟ᱾ ᱢᱮᱱᱠᱷᱟᱱ ᱱᱚᱰᱮ ᱵᱚᱱ ᱧᱮᱞ ᱞᱮᱠᱷᱟᱡ ᱫᱚ ᱟᱹᱰᱤ ᱢᱚᱡᱽ ᱤᱥᱚᱨ ᱵᱟᱭ ᱢᱮᱛᱟ ᱵᱚᱱ ᱠᱟᱱᱟ ᱡᱮ ᱟᱵᱚ ᱪᱤᱠᱟ ᱱᱚᱣᱟ ᱫᱷᱟᱹᱨᱛᱤ ᱫᱚᱵᱚᱱ ᱜᱩᱡᱩᱜ ᱜᱮᱭᱟ᱾ ᱟᱭᱢᱟ ᱞᱮᱠᱟᱛᱮ ᱦᱚᱲ ᱠᱚ ᱜᱩᱡᱩᱜ ᱠᱟᱱᱟ᱾ ᱟᱞᱚᱢ ᱵᱚᱛᱚᱨ ᱠᱚᱣᱟ ᱚᱠᱚᱭ ᱟᱢᱟᱜ ᱡᱤᱣᱤ ᱠᱚ ᱜᱷᱟᱛ ᱛᱟᱢ᱾ ᱟᱢ ᱩᱱᱤ ᱤᱥᱚᱨ ᱵᱚᱛᱚᱨᱟᱭ ᱢᱮ ᱚᱠᱚᱭ ᱱᱚᱨᱚᱠ ᱨᱮ ᱫᱟᱲᱮ ᱢᱮᱱᱟᱜ ᱛᱟᱭ, ᱡᱮ ᱟᱢ ᱠᱷᱟᱫᱽᱞᱮ ᱢᱮ ᱫᱟᱲᱮ ᱢᱮᱱᱟᱜ ᱛᱟᱭ᱾ ᱛᱚᱵᱮ ᱤᱥᱚᱨ ᱵᱟ ᱟᱵᱚ ᱱᱚᱰᱮ ᱟᱹᱰᱤ ᱢᱚᱡᱽ ᱮ ᱢᱮᱛᱟ ᱵᱚᱱ ᱠᱟᱱᱟ᱾ ᱟᱵᱚ ᱵᱚᱱ ᱯᱟᱲᱦᱟᱣᱟ ᱱᱚᱰᱮ ᱵᱟᱭᱵᱮᱞ ᱠᱷᱚᱱ, ᱱᱚᱰᱮ ᱵᱚᱱ ᱯᱟᱲᱦᱟᱣᱟ ᱡᱚᱦᱚᱱᱟᱜ ᱯᱩᱛᱷᱤ 5 ᱨᱮᱭᱟᱜ 28-29 ᱨᱮ᱾ ᱱᱚᱣᱟᱛᱮ ᱟᱞᱚᱯᱮ ᱦᱟᱦᱟᱲᱟᱜᱼᱟ, ᱮᱱᱛᱮ ᱚᱠᱛᱮ ᱦᱤᱡᱩᱜ ᱠᱟᱱᱟ, ᱚᱱᱮ ᱩᱱᱨᱮ ᱠᱚᱵᱚᱨ ᱨᱮ ᱢᱮᱱᱟᱜ ᱠᱚ ᱡᱚᱛᱚ ᱜᱮ ᱩᱱᱤᱭᱟᱜ ᱟᱲᱟᱝ ᱠᱚ ᱟᱸᱡᱚᱢᱟ ᱟᱨ ᱠᱚ ᱩᱰᱩᱠ ᱦᱤᱡᱩᱜᱼᱟ᱾ ᱵᱟᱹᱜᱤᱭᱟᱜ ᱠᱚ ᱠᱟᱹᱢᱤ ᱟᱠᱟᱫ ᱦᱚᱲ ᱫᱚ ᱡᱤᱭᱚᱱ ᱨᱮᱭᱟᱜ ᱵᱮᱨᱮᱫ ᱨᱩᱣᱟᱹᱲᱚᱜ ᱛᱮ, ᱟᱨ ᱵᱟᱹᱲᱤᱡᱟᱜ ᱠᱚ ᱠᱟᱹᱢᱤ ᱟᱠᱟᱫ ᱦᱚᱲ ᱫᱚ ᱵᱤᱪᱟᱹᱨᱚᱜ ᱨᱮᱭᱟᱜ ᱵᱮᱨᱮᱫ ᱨᱩᱣᱟᱹᱲᱚᱜ ᱛᱮᱜᱮ᱾ ᱱᱚᱰᱮ ᱤᱥᱚᱨ ᱵᱟᱵᱟ ᱟᱹᱰᱤ ᱢᱚᱡᱮ ᱢᱮᱛᱟ ᱵᱚᱱ ᱠᱟᱱᱟ᱾ ᱱᱚᱣᱟ ᱛᱮᱫᱚ ᱟᱞᱚᱵᱚᱱ ᱦᱟᱦᱟᱲᱟᱜ ᱢᱟ ᱡᱮ ᱚᱠᱟᱴᱟᱜ ᱡᱤᱥᱩ ᱢᱟᱹᱥᱤ ᱦᱤᱡᱩᱜ ᱚᱠᱛᱮ ᱨᱮ ᱟᱵᱚ ᱵᱚᱱ ᱧᱮᱞ ᱫᱟᱲᱮᱭᱟᱜ ᱠᱟᱱᱟ ᱡᱮ ᱚᱠᱟ ᱫᱚ ᱵᱟᱭᱵᱮᱞ ᱨᱮᱵᱚᱱ ᱧᱟᱢ ᱮᱫᱟ ᱡᱮ ᱚᱠᱚᱭ ᱫᱚ ᱞᱟᱡᱟᱨᱟᱥ, ᱚᱠᱚᱭ ᱫᱚ ᱩᱱᱤ ᱞᱟᱡᱟᱨ, ᱩᱱᱤ ᱪᱤᱠᱟ ᱩᱱᱤ ᱱᱚᱣᱟ ᱫᱷᱟᱹᱨᱛᱤ ᱨᱮ ᱛᱟᱦᱮᱸ ᱠᱟᱱ ᱨᱮ ᱩᱱᱤ ᱦᱚᱸ ᱜᱚᱡ ᱞᱮᱱᱟᱭ᱾ ᱟᱨ ᱩᱱᱠᱩ ᱫᱚ ᱪᱤᱠᱟᱹᱭᱮᱫ ᱠᱟᱱ ᱛᱟᱦᱮᱱᱟ, ᱨᱟᱜ ᱮᱫ ᱠᱟᱱ ᱛᱟᱦᱮᱱᱟᱠᱚ, ᱟᱡ ᱨᱮᱱ ᱩᱱᱠᱤᱱ ᱢᱤᱥᱨᱟᱢ ᱫᱚ ᱪᱤᱠᱟ ᱨᱟᱜ ᱮᱫ ᱠᱟᱱ ᱛᱟᱦᱮᱱᱟᱠᱤᱱ᱾ ᱟᱨ ᱤᱥᱚᱨ ᱵᱟᱵᱟ ᱚᱠᱚᱭ ᱫᱚ ᱱᱚᱰᱮ ᱦᱚᱸ ᱱᱩᱭ ᱪᱤᱠᱟ ᱫᱩᱠᱩᱜ ᱠᱟᱱᱟᱭ, ᱩᱱᱤ ᱦᱚᱸ ᱢᱮᱫ ᱫᱟᱜ ᱡᱚᱨᱚ ᱞᱮᱱ ᱛᱟᱭᱟ ᱩᱱ ᱥᱚᱢᱚᱭ᱾ ᱟᱨ ᱩᱱ ᱥᱚᱢᱚᱭ ᱤᱥᱚᱨ ᱵᱟᱵᱟ ᱱᱚᱣᱟ ᱦᱚᱸᱭ ᱢᱮᱱ ᱞᱮᱫᱟ ᱡᱮ ᱱᱩᱭ ᱫᱚ ᱪᱤᱠᱟ ᱵᱟᱭ ᱡᱟᱹᱯᱤᱫ ᱟᱠᱟᱫᱟᱭ᱾ ᱟᱵᱚ ᱵᱚᱱ ᱦᱩᱫᱤᱥ ᱮᱫᱟ ᱡᱮ ᱩᱱᱤ ᱫᱚ ᱜᱚᱡ ᱮᱱᱟᱭ ᱟᱨ ᱵᱟᱭ ᱨᱩᱣᱟᱹᱲᱚᱜᱼᱟ, ᱢᱮᱱᱠᱷᱟᱱ ᱤᱥᱚᱨ ᱵᱟᱵᱟ ᱱᱚᱰᱮ ᱪᱮᱫ ᱢᱮᱱᱫᱟ, ᱩᱱᱤ ᱫᱚ ᱡᱟᱹᱯᱤᱫ ᱨᱮ ᱱᱚᱣᱟ ᱛᱩᱞᱱᱟᱭ ᱫᱟ ᱤᱥᱚᱨ ᱵᱟᱵᱟ ᱫᱚ᱾ ᱢᱮᱱᱠᱷᱟᱱ ᱱᱚᱰᱮ ᱵᱚᱱ ᱧᱮᱞ ᱮᱫᱟ ᱚᱠᱚᱭ ᱫᱚ ᱞᱟᱡᱟᱨ ᱱᱚᱰᱮ ᱜᱚᱡ ᱞᱮᱱ, ᱟᱨ ᱤᱥᱚᱨ ᱵᱟᱵᱟ ᱩᱱᱤ ᱧᱩᱛᱩᱢ ᱧᱩᱢ ᱠᱟᱛᱮ ᱦᱚᱦᱚ ᱟᱫᱮᱭᱟ᱾ ᱡᱩᱫᱤ ᱤᱥᱚᱨ ᱵᱟᱵᱟᱭ ᱦᱚᱦᱚ ᱞᱮᱠᱷᱟᱱ ᱵᱮᱨᱮᱫ ᱦᱤᱡᱩᱜ ᱢᱮ, ᱛᱚᱵᱮ ᱤᱥᱚᱨ ᱵᱟᱵᱟᱣᱟᱜ ᱠᱟᱛᱷᱟ ᱨᱮ ᱩᱱᱟᱹᱜ ᱫᱟᱲᱮ ᱢᱮᱱᱟᱜᱼᱟ ᱡᱮ ᱜᱚᱡ ᱠᱚ ᱪᱤᱠᱟ ᱵᱮᱨᱮᱫ ᱨᱩᱣᱟᱹᱲ ᱫᱟᱲᱮ ᱠᱚᱣᱟ ᱠᱚ᱾ ᱤᱥᱚᱨ ᱵᱟᱵᱟ ᱩᱱᱟᱹᱜ ᱫᱟᱲᱮ ᱢᱮᱱᱟᱜ ᱛᱟᱭᱟ᱾ ᱛᱚᱵᱮ ᱪᱮᱫᱟᱜ ᱡᱮ ᱩᱱᱤ ᱫᱚ ᱟᱡ ᱜᱮ ᱡᱟᱭᱡᱩᱜᱽ ᱡᱤᱭᱚᱱ, ᱚᱠᱚᱭ ᱫᱚ ᱡᱤᱣᱮᱫ ᱟᱨ ᱵᱮᱨᱮᱫᱚᱜ ᱠᱟᱱᱟᱭ᱾ ᱟᱨ ᱟᱵᱚ ᱵᱚᱱ ᱧᱮᱞᱟ ᱱᱚᱰᱮ ᱡᱚᱦᱚᱱ ᱥᱚᱫᱚᱨ ᱯᱩᱛᱷᱤ 2 ᱨᱮᱭᱟᱜ 11 ᱨᱮᱵᱚᱱ ᱯᱟᱲᱦᱟᱣᱟ᱾ ᱞᱩᱛᱩᱨ ᱢᱮᱱᱟᱜ ᱛᱟᱭ ᱦᱚᱲ ᱫᱚᱭ ᱟᱸᱡᱚᱢ ᱢᱟ, ᱡᱤᱣᱤ ᱫᱚ ᱢᱟᱱᱰᱮ ᱨᱮᱱ ᱠᱚ ᱪᱮᱫ ᱮ ᱢᱮᱛᱟ ᱠᱚ ᱠᱟᱱᱟ᱾ ᱡᱤᱛᱟᱹᱣᱤᱡ ᱫᱚ ᱫᱚᱥᱟᱨ ᱜᱩᱡᱩᱜ ᱛᱮ ᱚᱦᱚᱭ ᱦᱟᱹᱱ ᱞᱮᱱᱟ᱾ ᱟᱵᱚ ᱠᱚᱥᱪᱮᱱ ᱨᱮ ᱵᱩᱡᱷᱟᱹᱣ, ᱱᱚᱣᱟ ᱫᱚᱥᱟᱨ ᱜᱩᱡᱩᱜ ᱫᱚ ᱪᱮᱫ ᱠᱟᱱᱟ? ᱟᱵᱚ ᱵᱚᱱ ᱦᱩᱫᱤᱥ ᱠᱟᱜᱼᱟ, ᱦᱮᱸ ᱥᱮ ᱵᱟᱝ? ᱫᱷᱟᱹᱨᱛᱤ ᱨᱮ ᱢᱤᱫ ᱫᱚᱵᱚᱱ ᱜᱩᱡᱩᱜ ᱠᱟᱱᱟ, ᱟᱨ ᱜᱚᱡ ᱠᱟᱛᱮ ᱪᱤᱠᱟ ᱤᱥᱚᱨ ᱵᱟᱵᱟᱭ ᱦᱤᱡᱩᱜᱼᱟ, ᱩᱱ ᱥᱚᱢᱚᱭ ᱪᱤᱠᱟ ᱟᱵᱚ ᱫᱚᱵᱚᱱ ᱵᱮᱨᱮᱫ ᱨᱩᱣᱟᱹᱲᱚᱜᱼᱟ᱾ ᱚᱠᱚᱭ ᱠᱚᱫᱚ ᱚᱠᱟ ᱡᱟᱭᱜᱟ ᱨᱮᱠᱚ ᱜᱚᱡ ᱟᱠᱟᱱ, ᱚᱸᱰᱮ ᱠᱷᱚᱡ ᱪᱤᱠᱟ ᱠᱚ ᱩᱰᱩᱠᱚᱜᱼᱟ᱾ ᱚᱠᱚᱭ ᱫᱚ ᱡᱟᱞᱟᱯᱩᱨᱤ ᱨᱮ ᱥᱮ ᱚᱠᱟ ᱨᱮ, ᱟᱭᱢᱟ ᱡᱟᱭᱜᱟ ᱠᱚᱨᱮ ᱤᱥᱚᱨ ᱵᱟᱵᱟᱣᱟᱜ ᱩᱱᱤ ᱟᱲᱟᱝ ᱠᱚ ᱟᱸᱡᱚᱢ ᱛᱮ ᱪᱤᱠᱟ ᱩᱱᱠᱩ ᱫᱚᱠᱚ ᱵᱮᱨᱮᱫ ᱨᱩᱣᱟᱹᱲᱚᱜᱼᱟ᱾ ᱢᱮᱱᱠᱷᱟᱱ ᱱᱚᱰᱮ ᱟᱨᱦᱚᱸ ᱫᱚᱥᱟᱨ ᱜᱩᱡᱩᱜ ᱨᱮ ᱟᱵᱚ ᱱᱚᱰᱮ ᱵᱚᱱ ᱧᱮᱞ ᱮᱫᱟ ᱡᱮ ᱱᱚᱣᱟ ᱪᱮᱫ ᱠᱟᱱᱟ᱾ ᱟᱨ ᱱᱚᱰᱮ ᱟᱵᱚ ᱵᱚᱱ ᱧᱮᱞ ᱞᱮᱠᱷᱟᱡ ᱡᱮ ᱚᱠᱟᱴᱟᱜ ᱫᱚ ᱵᱟᱭᱵᱮᱞ ᱵᱚᱱ ᱯᱟᱲᱦᱟᱣᱟ ᱱᱚᱰᱮ ᱡᱚᱦᱚᱱ ᱥᱚᱫᱚᱨ 20 ᱨᱮᱭᱟᱜ 6 ᱠᱟᱹᱞᱤ ᱨᱮ, ᱵᱷᱟᱹᱜᱟᱹᱱ ᱟᱨ ᱥᱚᱱᱚᱛ ᱜᱮᱭᱟᱭ ᱩᱱᱤ ᱫᱚ, ᱚᱠᱚᱭ ᱯᱟᱹᱦᱤᱞ ᱡᱤᱣᱮᱫ ᱵᱤᱨᱤᱫ ᱨᱮ ᱵᱟᱠᱷᱨᱟ ᱢᱮᱱᱟᱜ ᱛᱟᱭ᱾ ᱩᱱᱠᱩ ᱪᱮᱛᱟᱱ ᱨᱮ ᱫᱚᱥᱟᱨ ᱜᱩᱡᱩᱜ ᱨᱮᱭᱟᱜ ᱮᱠᱛᱤᱭᱟᱹᱨᱤ ᱫᱚ ᱵᱟᱹᱱᱩᱜ ᱟᱱᱟᱝ, ᱢᱮᱱᱠᱷᱟᱱ ᱩᱱᱠᱩ ᱫᱚ ᱤᱥᱥᱚᱨ ᱨᱮᱱ ᱟᱨ ᱢᱟᱹᱥᱤ ᱨᱮᱱ ᱱᱟᱭᱠᱮ ᱠᱚ ᱦᱩᱭᱩᱜᱼᱟ ᱟᱨ ᱩᱱᱤ ᱛᱩᱞᱩᱡ 1000 ᱵᱚᱪᱷᱚᱨ ᱠᱚ ᱨᱟᱡᱚᱜᱼᱟ᱾ ᱟᱹᱰᱤ ᱢᱚᱡᱽ ᱵᱚᱱ ᱟᱸᱡᱚᱢ ᱠᱮᱫᱟ ᱱᱚᱰᱮ, ᱚᱠᱟ ᱫᱚ ᱤᱥᱥᱚᱨ ᱨᱮᱱ ᱱᱟᱭᱠᱮ ᱠᱚ ᱦᱩᱭᱩᱜᱼᱟ, ᱡᱮ ᱟᱨ ᱚᱱᱟ ᱫᱚ ᱚᱠᱟ ᱫᱚ 1000 ᱵᱚᱪᱷᱚᱨ ᱫᱷᱟᱹᱵᱤᱡ ᱪᱤᱠᱟ ᱤᱥᱥᱚᱨ ᱥᱚᱸᱜᱮ ᱵᱚᱱ ᱨᱟᱡᱽ ᱡᱚᱝᱟ᱾ ᱟᱹᱰᱤ ᱢᱚᱡᱽ ᱠᱟᱛᱷᱟ ᱱᱚᱰᱮ ᱟᱵᱚᱭ ᱞᱟᱹᱭ ᱵᱚᱱ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱚᱠᱟ ᱤᱥᱥᱚᱨ ᱥᱚᱸᱜᱮ ᱵᱚᱱ ᱨᱟᱡᱽ 1000 ᱵᱚᱪᱷᱚᱨ, ᱟᱨ ᱱᱚᱣᱟ 1000 ᱵᱚᱪᱷᱚᱨ ᱨᱮ ᱟᱵᱚ ᱵᱚᱱ ᱧᱮᱞ ᱫᱟᱲᱮᱭᱟᱜ ᱠᱟᱱ ᱡᱮ ᱱᱚᱣᱟ ᱥᱚᱭᱛᱟᱱ ᱚᱠᱚᱭᱴᱟᱜ ᱫᱚ ᱩᱱᱤ ᱟᱨ ᱥᱚᱭᱛᱟᱱ ᱟᱨ ᱩᱱᱤ ᱨᱮᱱ ᱫᱩᱛ ᱠᱚ, ᱩᱱᱠᱩ ᱛᱤᱱᱟᱹᱜ ᱚᱱᱠᱟᱱ ᱵᱟᱹᱲᱤᱡᱟᱜ ᱠᱚ ᱠᱟᱹᱢᱤ ᱟᱠᱟᱫ, ᱩᱱᱠᱩ ᱫᱚ ᱪᱤᱠᱟ ᱱᱚᱰᱮ ᱵᱚᱱ ᱧᱮᱞ ᱮᱫᱟ ᱥᱚᱭᱛᱟᱱ ᱫᱚ ᱩᱱᱤ 1000 ᱵᱚᱪᱷᱚᱨ ᱪᱤᱠᱟ ᱛᱚᱞ ᱦᱚᱪᱚᱜᱼᱟᱭ, ᱛᱚᱞ ᱠᱟᱛᱮ ᱩᱱᱤ ᱫᱚ ᱪᱤᱠᱟ 1000 ᱵᱚᱪᱷᱚᱨ ᱯᱩᱨᱟᱹᱜᱼᱟ ᱚᱱᱠᱟ ᱜᱮ ᱩᱱᱤ ᱫᱚ ᱟᱨᱦᱚᱸ ᱨᱟᱲᱟ ᱦᱚᱪᱚᱜᱼᱟ᱾ ᱥᱚᱭᱛᱟᱱ ᱟᱨ ᱩᱱᱤ ᱨᱮᱱ ᱫᱩᱛ ᱠᱚ ᱪᱤᱠᱟ ᱢᱚᱦᱚᱨ ᱢᱮᱴᱟᱣ ᱠᱚᱣᱟᱭ ᱩᱱ ᱥᱚᱢᱚᱭ᱾ ᱚᱠᱟᱴᱟᱜ ᱫᱚ ᱱᱟᱣᱟ ᱡᱮᱨᱩᱥᱟᱞᱮᱢ, ᱚᱠᱟ ᱫᱚ ᱥᱮᱨᱢᱟ ᱠᱷᱚᱡ ᱫᱷᱟᱹᱨᱛᱤ ᱛᱮ ᱟᱬᱜᱚ ᱦᱤᱡᱩᱜᱼᱟ, ᱫᱷᱟᱹᱨᱛᱤ ᱛᱮ, ᱟᱨ ᱩᱱ ᱥᱚᱢᱚᱭ ᱥᱚᱭᱛᱟᱱ ᱟᱨ ᱩᱱᱤ ᱨᱮᱱ ᱫᱩᱛ ᱠᱚᱫᱚ ᱪᱤᱠᱟ ᱚᱱᱟ ᱠᱚ ᱟᱠᱨᱚᱢᱚᱱ ᱟᱠᱚ, ᱢᱮᱱᱠᱷᱟᱱ ᱤᱥᱥᱚᱨ ᱵᱟᱵᱟ ᱩᱱ ᱥᱚᱢᱚᱭ ᱫᱚ ᱩᱱᱠᱩ ᱪᱤᱠᱟ ᱢᱚᱦᱚᱨ ᱢᱮᱴᱟᱣ ᱠᱚᱣᱟᱭ᱾ ᱟᱸᱡᱚᱢ ᱠᱮᱫᱟ ᱵᱚᱱ ᱵᱚᱭᱦᱟ ᱚᱵᱷᱤᱡᱤᱛ ᱦᱚᱛᱮ ᱛᱮ ᱱᱟᱣᱟ ᱵᱚᱱᱫᱚᱵᱚᱥ ᱟᱨ ᱡᱟᱭᱡᱩᱜᱽ ᱡᱤᱭᱚᱱ᱾ ᱱᱚᱰᱮ ᱵᱚᱱ ᱧᱮᱞ ᱞᱮᱠᱷᱟᱱ ᱡᱟᱭᱡᱩᱜᱽ ᱡᱤᱭᱚᱱ ᱨᱮᱭᱟᱜ ᱵᱟᱨ ᱯᱟᱦᱴᱟ ᱢᱮᱱᱟᱜᱼᱟ᱾ ᱯᱟᱹᱦᱤᱞ ᱯᱟᱦᱴᱟ ᱵᱚᱱ ᱢᱮᱱ ᱞᱮᱠᱷᱟᱱ ᱫᱚ ᱢᱤᱢᱤᱫ ᱵᱤᱥᱣᱟᱹᱥᱤ ᱠᱚ, ᱩᱱᱠᱩ ᱫᱚᱠᱚ ᱟᱴᱠᱟᱨᱟ ᱢᱤᱫᱴᱮᱱ ᱥᱟᱨᱮᱲᱚᱜ ᱡᱤᱭᱚᱱ, ᱢᱮᱛᱟᱜ ᱢᱮ ᱟᱥᱟᱢᱵᱷᱮᱲ ᱡᱤᱭᱚᱱ ᱱᱚᱣᱟ ᱫᱷᱟᱹᱨᱛᱤ ᱨᱮ, ᱱᱚᱣᱟ ᱡᱤᱭᱚᱱ ᱨᱮ᱾ ᱟᱨ ᱢᱤᱫᱴᱮᱱ ᱵᱚᱱ ᱢᱮᱱ ᱠᱮᱭᱟ ᱫᱚᱥᱟᱨᱟᱜ ᱫᱚ ᱫᱟᱨᱟᱠᱟᱱ ᱚᱠᱛᱮ ᱞᱟᱹᱜᱤᱫ ᱠᱟᱱᱟ᱾ ᱚᱱᱮ ᱡᱟᱭᱡᱩᱜᱽ ᱡᱤᱭᱚᱱ ᱨᱮᱭᱟᱜ ᱚᱱᱮᱧ ᱢᱮᱱ ᱠᱮᱫ ᱞᱮᱠᱟ ᱵᱟᱨᱭᱟ ᱯᱟᱦᱴᱟ ᱢᱮᱱᱟᱜᱼᱟ᱾ ᱢᱤᱫᱴᱮᱱ ᱫᱚ ᱱᱚᱜᱼᱚᱭ ᱱᱚᱣᱟ ᱡᱤᱭᱚᱱ, ᱚᱱᱮ ᱵᱚᱱ ᱡᱤᱣᱮᱫ ᱢᱮᱱᱟᱜ ᱵᱚᱱ, ᱢᱤᱢᱤᱫ ᱵᱤᱥᱣᱟᱹᱥᱤ ᱥᱮ ᱯᱟᱹᱛᱭᱟᱹᱣ ᱟᱠᱟᱱ ᱠᱚ, ᱩᱱᱠᱩ ᱫᱚ ᱢᱤᱫᱴᱮᱱ ᱟᱥᱟᱢᱵᱷᱮᱲ ᱡᱤᱭᱚᱱ ᱠᱚ ᱧᱟᱢᱟ ᱟᱨ ᱥᱟᱨᱮᱲᱚᱜ ᱡᱤᱭᱚᱱ ᱦᱩᱭᱩᱜ ᱛᱟᱠᱚᱣᱟ᱾ ᱤᱱᱟᱹ ᱠᱟᱛᱮ ᱵᱚᱱ ᱧᱮᱞ ᱞᱮᱠᱷᱟᱱ ᱟᱨ ᱢᱤᱫᱴᱮᱱ ᱯᱟᱦᱴᱟ ᱫᱚ ᱫᱟᱨᱟᱠᱟᱱ ᱚᱠᱛᱮ ᱞᱟᱹᱜᱤᱫ ᱠᱟᱱᱟ᱾ ᱱᱚᱣᱟ ᱫᱚ ᱡᱟᱭᱡᱩᱜᱽ ᱡᱤᱭᱚᱱ ᱫᱟᱨᱟᱠᱟᱱ ᱚᱠᱛᱮ ᱞᱟᱹᱜᱤᱫ, ᱢᱮᱛᱟᱜ ᱢᱮ ᱛᱤᱱᱨᱮ ᱜᱚᱡ ᱠᱷᱚᱱ ᱡᱤᱣᱮᱫ ᱵᱮᱨᱮᱫ ᱛᱟᱭᱚᱢ ᱨᱮᱭᱟᱜ ᱡᱤᱭᱚᱱ, ᱚᱱᱟ ᱫᱚ ᱡᱟᱭᱡᱩᱜᱽ ᱡᱤᱭᱚᱱ᱾ ᱱᱚᱰᱮ ᱡᱚᱦᱚᱱ ᱵᱷᱟᱹᱜᱤ ᱥᱚᱢᱵᱟᱫ 6 ᱨᱮᱭᱟᱜ 39 ᱨᱮ ᱱᱚᱝᱠᱟ ᱞᱮᱠᱟᱭ ᱢᱮᱱᱮᱫ ᱠᱟᱱᱟ, ᱟᱨ ᱠᱳᱞ ᱟᱠᱟᱫᱤᱧ ᱨᱮᱭᱟᱜ ᱢᱚᱱᱮ ᱫᱚ ᱱᱚᱜᱼᱚᱭ ᱡᱮᱢᱚᱱ ᱡᱚᱛᱚ ᱚᱠᱟᱴᱟᱜ ᱮ ᱮᱢᱟᱣ ᱠᱟᱫᱤᱧ ᱚᱱᱟ ᱨᱮᱭᱟᱜ ᱪᱮᱫ ᱦᱚᱸ ᱟᱞᱚᱧ ᱟᱫ, ᱢᱮᱱᱠᱷᱟᱱ ᱢᱩᱪᱟᱹᱫ ᱫᱤᱱ ᱨᱮ ᱚᱱᱟᱧ ᱡᱤᱣᱮᱫ ᱵᱮᱨᱮᱫ᱾ ᱮᱱᱛᱮ ᱟᱹᱯᱩᱧ ᱨᱮᱭᱟᱜ ᱢᱚᱱᱮ ᱫᱚ ᱱᱚᱜᱼᱚᱭ ᱡᱮᱢᱚᱱ ᱦᱚᱯᱚᱱ ᱠᱚ ᱵᱮᱸᱜᱮᱫ ᱟᱭ ᱟᱨ ᱩᱱᱤ ᱨᱮᱠᱚ ᱯᱟᱹᱛᱭᱟᱹᱜ ᱢᱤᱫ ᱜᱮ ᱢᱤᱫ ᱦᱚᱲ ᱡᱟᱭᱡᱩᱜᱽ ᱡᱤᱭᱚᱱ ᱛᱟᱦᱮᱱ ᱛᱟᱠᱚ ᱟᱨ ᱢᱩᱪᱟᱹᱫ ᱫᱤᱱ ᱨᱮᱧ ᱡᱤᱣᱮᱫ ᱵᱮᱨᱮᱫ ᱠᱚ᱾ ᱧᱮᱞ ᱫᱟᱵᱚᱱ, ᱚᱱᱮᱧ ᱢᱮᱱ ᱠᱮᱫ ᱞᱮᱠᱟ ᱯᱟᱹᱦᱤᱞᱟᱜ ᱯᱟᱦᱴᱟ ᱫᱚ ᱱᱚᱣᱟ ᱫᱷᱟᱹᱨᱛᱤ ᱨᱮ ᱡᱤᱣᱮᱫ ᱢᱮᱱᱟᱜ ᱵᱚᱱ, ᱚᱱᱮ ᱩᱱ ᱨᱮᱜᱮ ᱟᱵᱚᱣᱟᱜ ᱥᱟᱨᱮᱲᱚᱜ ᱡᱤᱭᱚᱱ, ᱢᱮᱛᱟᱜ ᱟᱥᱟᱢᱵᱷᱮᱲ ᱡᱤᱭᱚᱱ ᱵᱚᱱ ᱧᱟᱢᱮᱫ ᱠᱟᱱ᱾ ᱤᱱᱟᱹ ᱠᱟᱛᱮ ᱫᱚᱥᱟᱨᱟᱜ ᱯᱟᱦᱴᱟ ᱫᱚ ᱚᱱᱟ ᱡᱟᱭᱡᱩᱜᱽ ᱨᱮᱭᱟᱜ ᱡᱤᱭᱚᱱ ᱨᱮᱭᱟᱜ ᱜᱮ ᱫᱚᱥᱟᱨ ᱯᱟᱦᱴᱟ ᱫᱚ ᱜᱩᱡᱩᱜ ᱛᱟᱭᱚᱢ, ᱩᱱᱤ ᱡᱤᱣᱮᱫ ᱵᱮᱨᱮᱫ ᱠᱟᱛᱮ ᱚᱱᱮ ᱚᱱᱟᱴᱟᱜ ᱮ ᱢᱮᱱᱮᱫ ᱠᱟᱱ, ᱚᱱᱟ ᱫᱚ ᱡᱟᱭᱡᱩᱜᱽ ᱡᱤᱭᱚᱱ ᱞᱟᱹᱜᱤᱫ᱾ ᱟᱫᱚ ᱵᱟᱨᱭᱟ ᱯᱟᱦᱴᱟ ᱵᱚᱱ ᱧᱮᱞ ᱠᱮᱫᱟ ᱱᱚᱰᱮ᱾ ᱤᱱᱟᱹ ᱠᱟᱛᱮ ᱮ ᱢᱮᱱᱮᱫ ᱠᱟᱱ ᱱᱚᱰᱮ ᱞᱟᱦᱟᱛᱮ, ᱞᱟᱦᱟ ᱥᱮᱫ ᱢᱮᱱᱫᱟᱭ ᱱᱚᱝᱠᱟ ᱞᱮᱠᱟ, ᱢᱟᱱᱣᱟ ᱜᱚᱡ ᱠᱷᱚᱱ ᱮ ᱡᱤᱣᱮᱫ ᱵᱮᱨᱮᱫᱚᱜ, ᱱᱚᱣᱟ ᱠᱷᱚᱱ ᱢᱟᱨᱟᱝ ᱥᱚᱢᱵᱟᱫ ᱫᱚ ᱟᱨ ᱪᱮᱫ ᱦᱩᱭ ᱫᱟᱲᱮᱭᱟᱜᱼᱟ? ᱟᱭᱢᱟ ᱚᱠᱛᱮ ᱵᱚᱱ ᱦᱩᱫᱤᱥᱟ, ᱜᱚᱡ ᱱᱟᱹᱧ, ᱪᱟᱵᱟᱭᱮᱱᱟ᱾ ᱢᱮᱱᱠᱷᱟᱱ ᱥᱚᱥᱛᱚᱨ ᱨᱮᱵᱚᱱ ᱧᱮᱞᱮᱫ ᱠᱟᱱ, ᱥᱮ ᱢᱟᱹᱥᱤ ᱡᱤᱥᱩ ᱵᱚᱱ ᱯᱟᱹᱛᱭᱟᱹᱜ ᱠᱟᱱ, ᱜᱩᱡᱩᱜ ᱛᱟᱭᱚᱢ ᱦᱚᱸ ᱟᱨ ᱢᱤᱫᱴᱮᱱ ᱪᱮᱫ ᱢᱮᱱᱟᱜᱼᱟ? ᱡᱤᱭᱚᱱ ᱢᱮᱱᱟᱜᱼᱟ᱾ ᱟᱨ ᱚᱱᱟ ᱫᱚ ᱡᱟᱭᱡᱩᱜᱽ ᱡᱤᱭᱚᱱ ᱵᱚᱱ ᱢᱮᱛᱟᱜ ᱠᱟᱱ, ᱛᱤᱱᱟᱹᱜ ᱵᱚᱱ ᱯᱟᱹᱛᱭᱟᱹᱣ ᱠᱟᱱ ᱦᱚᱲ ᱞᱟᱹᱜᱤᱫ ᱫᱚ᱾ ᱟᱨ ᱱᱚᱣᱟ ᱫᱚ ᱥᱟᱹᱨᱤᱜᱮ ᱟᱹᱰᱤ ᱟᱹᱰᱤ ᱥᱚᱨᱚᱥᱟᱜ ᱠᱟᱱᱟ᱾ ᱟᱨ ᱱᱚᱣᱟ ᱫᱚ ᱪᱮᱫ ᱞᱮᱠᱟᱛᱮ ᱦᱩᱭ ᱫᱟᱲᱮᱭᱟᱜ ᱠᱟᱱᱟ? ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱮᱱᱟ, ᱟᱨ ᱩᱱᱤ ᱫᱚ ᱢᱟᱱᱣᱟ ᱦᱚᱲᱢᱚᱭ ᱟᱯᱱᱟᱨ ᱠᱮᱫᱟ, ᱢᱟᱱᱣᱟ ᱞᱮᱠᱟᱛᱮ ᱡᱤᱣᱮᱫ ᱮ ᱛᱟᱦᱮᱸᱭᱮᱱᱟ᱾ ᱤᱱᱟᱹ ᱠᱟᱛᱮ ᱢᱮᱱᱮᱫ ᱠᱟᱱᱟ, ᱟᱨᱦᱚᱸ ᱞᱟᱦᱟ ᱥᱮᱫ ᱢᱮᱱᱮᱫ ᱠᱟᱱᱟᱭ, ᱢᱤᱫ ᱟᱛᱢᱟ ᱟᱨᱦᱚᱸᱭ ᱦᱩᱭᱱᱟ᱾ ᱡᱮᱢᱚᱱ ᱟᱵᱚ ᱠᱚᱦᱚᱸ ᱢᱤᱫ ᱟᱛᱢᱟ ᱵᱚᱱ ᱦᱩᱭᱩᱜ, ᱡᱮᱞᱮᱠᱟ ᱩᱱᱤ ᱫᱚ ᱵᱟᱵᱟ ᱥᱟᱶᱛᱮ ᱦᱮᱱᱟᱭ᱾ ᱟᱨ ᱱᱚᱣᱟ ᱞᱮᱠᱟ ᱛᱮᱜᱮ, ᱱᱚᱣᱟ ᱚᱠᱟᱴᱟᱜ ᱢᱤᱫᱚᱜ ᱠᱟᱱ, ᱱᱚᱣᱟ ᱟᱫᱷᱟᱨ ᱛᱮᱜᱮ ᱟᱵᱚ ᱫᱚ ᱛᱤᱨᱮᱵᱚᱱ ᱜᱩᱡᱩᱜ ᱠᱷᱟᱡ, ᱟᱵᱚ ᱫᱚ ᱠᱚᱵᱚᱨ ᱠᱚᱵᱚᱱ ᱪᱤᱠᱟ ᱦᱚᱪᱚᱜᱼᱟ, ᱟᱨᱦᱚᱸ ᱡᱤᱣᱮᱫ ᱦᱚᱪᱚᱜ ᱵᱚᱱ᱾ ᱟᱫᱚ ᱦᱚᱸᱜᱼᱚ ᱱᱟ ᱠᱚᱜᱮ ᱱᱚᱰᱮ ᱫᱚᱭ ᱜᱟᱞᱢᱟᱨᱟᱜ ᱠᱟᱱᱟ ᱡᱮ ᱡᱤᱥᱩ ᱢᱟᱹᱥᱤ ᱦᱚᱛᱮ ᱛᱮᱜᱮ ᱟᱵᱚᱣᱟᱜ ᱡᱤᱭᱚᱱ ᱫᱚ ᱦᱩᱭ ᱫᱟᱲᱮᱭᱟᱜᱼᱟ᱾ ᱩᱱᱤᱭᱟᱜ ᱡᱤᱭᱚᱱ ᱜᱮ ᱟᱵᱚᱣᱟᱜ ᱡᱤᱭᱚᱱ ᱦᱩᱭᱩᱜ ᱠᱟᱱᱟ᱾ ᱚᱱᱟᱛᱮ ᱛᱤᱱᱟᱹᱜ ᱵᱚᱱ ᱯᱟᱹᱛᱭᱟᱹᱜ ᱠᱟᱱ ᱡᱤᱥᱩ ᱢᱟᱹᱥᱤ ᱨᱮ, ᱟᱵᱚ ᱫᱚ ᱵᱚᱛᱚᱨ ᱨᱮᱭᱟᱜ ᱫᱚ ᱵᱟᱝ ᱠᱟᱱᱟ᱾ ᱜᱩᱡᱩᱜ ᱛᱮᱦᱮᱧᱟᱜ ᱫᱤᱱ ᱨᱮᱫᱚ ᱵᱚᱛᱚᱨ ᱦᱩᱭ ᱠᱟᱱ, ᱟᱹᱰᱤ ᱢᱟᱨᱟᱝ ᱜᱷᱚᱴᱚᱱᱟ ᱦᱩᱭ ᱠᱟᱱ᱾ ᱠᱷᱟᱥ ᱠᱟᱭᱛᱮ ᱱᱚᱜᱼᱚ ᱱᱚᱣᱟ ᱚᱠᱛᱮ, ᱱᱚᱜᱼᱚᱭ ᱠᱳᱨᱳᱱᱟ ᱵᱷᱟᱭᱨᱟᱥ ᱚᱠᱟᱴᱟᱜ ᱫᱚ ᱜᱚᱴᱟ ᱫᱩᱱᱤᱭᱟᱹ ᱨᱮ ᱯᱟᱥᱱᱟᱣ ᱠᱟᱱ, ᱜᱩᱡᱩᱜ ᱵᱚᱱ ᱵᱚᱛᱚᱨᱚᱜ ᱠᱟᱱᱟ, ᱦᱮᱸ ᱥᱮ ᱵᱟᱝ? ᱢᱮᱱᱠᱷᱟᱱ ᱱᱚᱰᱮ ᱢᱮᱱᱮᱫ ᱠᱟᱱᱟ ᱥᱚᱥᱛᱚᱨ ᱨᱮ ᱯᱩᱥᱴᱟᱹᱣ ᱛᱮ, ᱡᱟᱦᱟᱸᱭ ᱢᱟᱹᱥᱤ ᱨᱮ ᱯᱟᱹᱛᱭᱟᱹᱣ ᱠᱟᱱ ᱠᱷᱟᱱ, ᱩᱱᱤ ᱫᱚ ᱜᱚᱡ ᱞᱮᱱ ᱪᱤᱠᱟᱹᱜᱼᱟ? ᱩᱱᱤ ᱫᱚ ᱟᱨᱦᱚᱸ ᱡᱤᱣᱮᱫ ᱠᱟᱱᱟᱭ᱾ ᱱᱚᱜᱼᱚ ᱱᱚᱝᱠᱟ ᱡᱚᱛᱚ ᱠᱷᱚᱱ ᱥᱚᱨᱚᱥ ᱟᱨ ᱵᱷᱟᱹᱜᱤ ᱥᱚᱢᱵᱟᱫ ᱫᱚ ᱟᱵᱚ ᱠᱚ ᱞᱟᱹᱜᱤᱫ᱾ ᱮᱱᱛᱮ ᱫᱷᱟᱹᱨᱛᱤ ᱨᱮ ᱥᱟᱱᱟᱢ ᱦᱚᱲ ᱠᱚ ᱵᱚᱛᱚᱨᱚᱜ ᱠᱟᱱᱟ ᱜᱩᱡᱩᱜ ᱞᱟᱹᱜᱤᱫ, ᱜᱩᱡᱩᱜ ᱫᱚᱠᱚ ᱵᱚᱛᱚᱨᱚᱜ ᱠᱟᱱᱟ, ᱢᱮᱱᱠᱷᱟᱱ ᱥᱚᱥᱛᱚᱨ ᱵᱚᱱ ᱯᱟᱲᱦᱟᱜ ᱠᱟᱱ ᱠᱷᱟᱱ ᱚᱱᱟ ᱫᱚ ᱪᱮᱫ ᱢᱮᱱᱫᱟ ᱟᱨᱦᱚᱸ? ᱵᱟᱝᱟ, ᱩᱱᱠᱩ ᱫᱚᱠᱚ ᱡᱟᱹᱯᱤᱫ ᱟᱠᱟᱫᱟ, ᱩᱱᱠᱩ ᱫᱚᱠᱚ ᱵᱮᱨᱮᱫ ᱨᱩᱣᱟᱹᱲ ᱦᱚᱪᱚᱜᱼᱟ, ᱦᱮᱸ ᱥᱮ ᱵᱟᱝ? ᱛᱚᱵᱮ ᱱᱚᱣᱟ ᱠᱷᱚᱱ ᱢᱟᱨᱟᱝ ᱥᱚᱨᱚᱥ ᱟᱨ ᱵᱷᱟᱹᱜᱤ ᱥᱚᱢᱵᱟᱫ ᱫᱚ ᱟᱨ ᱪᱮᱫ ᱦᱩᱭ ᱫᱟᱲᱮᱭᱟᱜᱼᱟ? ᱟᱫᱚ ᱢᱟᱱᱚᱛᱟᱱ ᱠᱚ, ᱥᱟᱹᱨᱤᱜᱮ ᱜᱩᱡᱩᱜ ᱫᱚ ᱟᱞᱚᱵᱚᱱ ᱵᱚᱛᱚᱨᱟ, ᱵᱤᱪᱠᱚᱢ ᱢᱟᱹᱥᱤ ᱨᱮᱵᱚᱱ ᱛᱟᱦᱮᱱ ᱢᱟ, ᱡᱮᱢᱚᱱ ᱵᱚᱱ ᱜᱚᱡ ᱞᱮᱱ ᱨᱮᱦᱚᱸ ᱵᱚᱱ ᱪᱤᱠᱟ ᱫᱟᱲᱮᱭᱟᱜᱼᱟ ᱵᱚᱱ, ᱡᱤᱣᱮᱫ ᱫᱟᱲᱮᱭᱟᱜᱼᱟ᱾ ᱱᱚᱜᱼᱚ ᱱᱚᱣᱟ ᱜᱮ ᱡᱟᱭᱡᱩᱜᱽ ᱡᱤᱭᱚᱱ ᱫᱚ᱾ ᱟᱹᱰᱤ ᱢᱚᱡᱽ ᱜᱮᱵᱚᱱ ᱪᱮᱫ ᱤᱫᱤᱭᱮᱫ ᱠᱟᱱᱟ᱾ ᱟᱫᱚ ᱱᱤᱛᱚᱜ ᱢᱩᱪᱟᱹᱫ ᱥᱮᱫ ᱵᱚᱱ ᱥᱮᱴᱮᱨ ᱠᱟᱱᱟ ᱞᱚᱠᱠᱷᱤᱵᱟᱨ ᱦᱤᱞᱳᱜᱟᱜ ᱯᱟᱴ ᱨᱮ᱾ ᱟᱫᱚ ᱱᱚᱣᱟ ᱨᱮᱱᱟᱜ ᱵᱚᱦᱚᱜ ᱠᱟᱛᱷᱟ ᱫᱚ ᱠᱟᱱᱟ ᱱᱟᱣᱟ ᱵᱚᱱᱫᱚᱵᱚᱥ ᱟᱨ ᱵᱤᱥᱮᱥ ᱠᱟᱹᱢᱤ᱾ ᱟᱫᱚ ᱱᱚᱣᱟ ᱵᱚᱱᱫᱚᱵᱚᱥ ᱨᱮᱭᱟᱜ ᱫᱚ ᱪᱮᱫ ᱢᱤᱫᱴᱮᱡ ᱠᱷᱟᱥ ᱥᱮ ᱵᱤᱥᱮᱥ ᱠᱟᱹᱢᱤ ᱵᱚᱱ ᱧᱮᱞ ᱫᱟᱲᱮ ᱠᱮᱭᱟ? ᱟᱫᱚ ᱢᱟᱦᱟᱥᱚᱭ ᱵᱤᱧᱡᱩ ᱱᱚᱣᱟ ᱥᱚᱢᱚᱭ ᱤᱧ ᱮᱢᱟᱭ ᱠᱟᱱᱟ, ᱩᱱᱤ ᱱᱚᱰᱮ ᱞᱟᱹᱭ ᱯᱩᱥᱴᱟᱹᱣ ᱵᱚᱱᱟ᱾ ᱟᱹᱰᱤ ᱢᱚᱡᱽ ᱵᱚᱱ ᱧᱮᱞ ᱟᱹᱜᱩᱭᱮᱫᱟ᱾ ᱱᱟᱣᱟ ᱵᱚᱱᱫᱚᱵᱚᱥ, ᱱᱟᱣᱟ ᱢᱚᱱ, ᱱᱟᱣᱟ ᱵᱚᱱᱫᱚᱵᱚᱥ, ᱡᱟᱭᱡᱩᱜᱽ ᱡᱤᱭᱚᱱ᱾ ᱥᱟᱹᱨᱤᱜᱮ ᱱᱤᱛᱚᱜ ᱟᱵᱚ ᱵᱚᱱ ᱧᱮᱞᱟ ᱡᱮ ᱱᱟᱣᱟ ᱵᱚᱱᱫᱚᱵᱚᱥ ᱟᱨ ᱵᱤᱥᱮᱥ ᱠᱟᱹᱢᱤ, ᱡᱟᱭᱡᱩᱜᱽ ᱡᱤᱭᱚᱱ ᱚᱠᱟᱴᱟᱜ ᱫᱚ ᱱᱟᱣᱟ ᱵᱚᱱᱫᱚᱵᱚᱥ ᱦᱚᱛᱮᱛᱮ ᱟᱵᱚ ᱵᱚᱱ ᱧᱟᱢᱮᱫ, ᱟᱨ ᱚᱱᱟ ᱵᱚᱱᱫᱚᱵᱚᱥ ᱨᱮ ᱢᱤᱫᱴᱮᱡ ᱵᱤᱥᱮᱥ ᱠᱟᱹᱢᱤ ᱥᱩᱯᱨᱩᱫ ᱦᱚᱪᱚ ᱠᱟᱱᱟ ᱵᱚᱱ᱾ ᱡᱩᱫᱤ ᱟᱵᱚ ᱵᱚᱱ ᱯᱟᱲᱦᱟᱣ ᱢᱟᱛᱷᱟᱭ ᱵᱷᱟᱜᱮ ᱥᱚᱢᱵᱟᱫ 28 ᱨᱮᱭᱟᱜ 19 ᱠᱷᱚᱱ 20, ᱱᱚᱰᱮ ᱵᱚᱱ ᱧᱮᱞᱟ ᱡᱮ ᱢᱮᱱᱫᱟᱭ, "ᱜᱚᱴᱟ ᱫᱷᱟᱹᱨᱛᱤ ᱛᱮ ᱪᱟᱞᱟᱜ ᱯᱮ ᱟᱨ ᱥᱟᱱᱟᱢ ᱢᱟᱱᱣᱟ ᱠᱚ ᱪᱮᱞᱟ ᱵᱮᱱᱟᱣ ᱠᱚᱯᱮ, ᱟᱨ ᱩᱱᱠᱩ ᱵᱟᱯᱛᱤᱥᱢᱟ ᱠᱚᱯᱮ ᱵᱟᱵᱟ, ᱦᱚᱯᱚᱱ ᱟᱨ ᱥᱚᱱᱚᱛ ᱡᱤᱣ ᱧᱩᱛᱩᱢ ᱛᱮ, ᱟᱨ ᱥᱟᱱᱟᱢᱟᱜ ᱪᱮᱫ ᱟᱠᱚ ᱯᱮ ᱚᱠᱟ ᱤᱧᱤᱧ ᱪᱮᱫ ᱠᱟᱜ ᱯᱮᱭᱟ᱾ ᱧᱮᱞ ᱯᱮ, ᱟᱯᱮ ᱥᱟᱶᱛᱮ ᱤᱧ ᱡᱩᱜᱽ ᱢᱩᱪᱟᱹᱫ ᱦᱟᱹᱵᱤᱡ ᱢᱤᱱᱟᱹᱧᱟ᱾" ᱤᱥᱥᱚᱨ ᱵᱟᱵᱟ ᱥᱮ ᱡᱤᱥᱩ ᱢᱟᱹᱥᱤ ᱵᱚᱱ ᱞᱟᱹᱭ ᱠᱮᱭᱟ, ᱱᱤᱭᱟᱹ ᱥᱩᱯᱨᱩᱫ ᱠᱟᱹᱢᱤ ᱟᱵᱚᱭ ᱮᱢ ᱠᱟᱫ ᱵᱚᱱᱟᱭ᱾ ᱱᱤᱭᱟᱹ ᱚᱠᱟᱴᱟᱜ ᱫᱚ ᱱᱟᱣᱟ ᱵᱚᱱᱫᱚᱵᱚᱥ ᱨᱮ ᱥᱩᱯᱨᱩᱫ ᱠᱟᱹᱢᱤ ᱮᱢ ᱠᱟᱫ ᱵᱚᱱᱟᱭ᱾ ᱪᱮᱫᱟᱜ ᱡᱮ ᱚᱠᱟᱴᱟᱜ ᱵᱚᱱᱫᱚᱵᱚᱥ ᱟᱵᱚ ᱵᱟᱵᱚᱱ ᱫᱚᱦᱚ ᱫᱟᱲᱮ ᱞᱮᱫᱟ, ᱚᱠᱟᱴᱟᱜ ᱵᱚᱱᱫᱚᱵᱚᱥ ᱨᱮ ᱧᱩᱨᱦᱟᱹᱭ ᱱᱟᱵᱚᱱ, ᱚᱱᱟ ᱵᱚᱱᱫᱚᱵᱚᱥ ᱫᱚ ᱡᱤᱥᱩ ᱢᱟᱹᱥᱤ ᱯᱩᱨᱟᱹᱣ ᱠᱮᱫᱟᱭ᱾ ᱟᱨ ᱯᱩᱨᱟᱹᱣ ᱠᱮᱫᱟᱭ, ᱚᱱᱟ ᱤᱭᱟᱹᱛᱮ ᱟᱵᱚ ᱠᱮ ᱱᱤᱭᱟᱹ ᱱᱤᱛᱚᱜ ᱜᱚᱜ ᱟᱜ ᱮ ᱮᱢ ᱠᱟᱫ ᱵᱚᱱᱟᱭ, ᱥᱮ ᱱᱤᱭᱟᱹ ᱠᱟᱹᱢᱤ ᱟᱵᱚ ᱵᱷᱟᱨ ᱮ ᱮᱢ ᱠᱟᱫ ᱵᱚᱱᱟᱭ ᱡᱮ ᱱᱤᱭᱟᱹ ᱵᱷᱟᱜᱮ ᱥᱚᱢᱵᱟᱫ ᱟᱵᱚ ᱵᱚᱱ ᱞᱟᱹᱭ ᱡᱟᱹᱦᱤᱨ᱾ ᱚᱠᱟᱴᱟᱜ ᱫᱚ ᱡᱤᱥᱩ ᱢᱟᱹᱥᱤ ᱦᱚᱛᱮ ᱛᱮ ᱟᱵᱚ ᱡᱟᱭᱡᱩᱜᱽ ᱵᱚᱱ ᱧᱟᱢ ᱮᱫᱟ, ᱚᱱᱟ ᱡᱟᱭᱡᱩᱜᱽ ᱨᱮᱭᱟᱜ ᱵᱤᱥᱚᱭ, ᱡᱟᱭᱡᱩᱜᱽ ᱡᱤᱭᱚᱱ ᱵᱤᱥᱚᱭ ᱛᱮ ᱟᱵᱚ ᱡᱮᱢᱚᱱ ᱜᱚᱦᱟ ᱵᱚᱱ ᱮᱢ ᱥᱮᱵᱚᱱ ᱞᱟᱹᱭ ᱡᱟᱹᱦᱤᱨ᱾ ᱢᱟᱱᱣᱟ ᱠᱚ ᱛᱮᱦᱮᱧ ᱫᱷᱟᱹᱨᱛᱤ ᱨᱮ, ᱠᱟᱹᱭᱟᱱ ᱫᱷᱟᱹᱨᱛᱤ ᱨᱮᱠᱚ ᱱᱚᱥᱴᱚᱜ ᱠᱟᱱᱟ, ᱠᱟᱹᱭ ᱨᱮᱠᱚ ᱜᱚᱡᱚᱜ ᱠᱟᱱᱟ, ᱢᱮᱱᱠᱷᱟᱱ ᱩᱱᱠᱩ ᱜᱮ ᱡᱟᱭᱡᱩᱜᱽ ᱡᱤᱭᱚᱱ ᱨᱮᱱᱟᱜ ᱥᱚᱢᱵᱟᱫ ᱮᱢᱚᱜ ᱫᱚ ᱟᱵᱚ ᱛᱮᱦᱮᱧ ᱟᱢᱟᱜ ᱟᱨ ᱤᱧᱟᱹᱜ ᱠᱟᱹᱢᱤ ᱠᱟᱱᱟ᱾ ᱛᱮᱦᱮᱧ ᱟᱵᱚ ᱵᱚᱱ ᱥᱩᱯᱨᱩᱫ ᱦᱚᱪᱚ ᱠᱟᱱᱟ᱾ ᱱᱤᱭᱟᱹ ᱟᱞᱚ ᱵᱚᱱ ᱦᱩᱫᱤᱥ ᱢᱟ ᱡᱮ ᱤᱧᱟᱹᱜ ᱠᱟᱹᱢᱤ ᱫᱚ ᱪᱮᱫ ᱦᱚᱸ ᱵᱟᱹᱱᱩᱜᱼᱟ, ᱤᱧ ᱵᱮᱫᱷᱚᱨᱢᱤᱧ ᱛᱟᱦᱮᱸ ᱞᱮᱱᱟ, ᱠᱟᱹᱭ ᱨᱮᱜᱮᱧ ᱛᱟᱦᱮᱸ ᱞᱮᱱᱟ, ᱤᱧ ᱥᱚᱢᱚᱭ ᱨᱮᱜᱮ ᱢᱟᱹᱥᱤ ᱦᱮᱡ ᱠᱟᱛᱮ ᱤᱧᱟᱹᱜ ᱠᱟᱹᱭ ᱠᱷᱟᱹᱛᱤᱨ ᱛᱮ ᱜᱚᱡ ᱮᱱᱟᱭ, ᱚᱱᱟ ᱤᱭᱟᱹᱛᱮ ᱤᱧ ᱫᱚ ᱡᱟᱭᱡᱩᱜᱽ ᱡᱤᱭᱚᱱᱤᱧ ᱧᱟᱢᱟ᱾ ᱢᱮᱱᱠᱷᱟᱱ ᱩᱦᱩᱸ, ᱚᱱᱟ ᱫᱚ ᱵᱟᱝ ᱠᱟᱱᱟ᱾ ᱟᱵᱚ ᱵᱚᱱ ᱥᱩᱯᱨᱩᱫ ᱦᱚᱪᱚ ᱠᱟᱱᱟ ᱱᱤᱭᱟᱹ ᱠᱟᱹᱢᱤ, ᱱᱤᱭᱟᱹ ᱵᱤᱥᱮᱥ ᱠᱟᱹᱢᱤ ᱟᱵᱚᱣᱟᱜ ᱦᱚᱸ ᱞᱮᱠ ᱢᱮᱱᱟᱜᱼᱟ᱾ ᱪᱮᱫ ᱞᱮᱠᱟ ᱯᱟᱥᱴᱚᱨ ᱮᱦᱚᱵ ᱨᱮᱜᱮ ᱞᱟᱹᱭ ᱞᱮᱫᱟᱭ ᱡᱮ ᱟᱵᱚᱣᱟᱜ ᱦᱚᱸ ᱡᱟᱦᱟᱱ ᱠᱟᱹᱢᱤ ᱢᱮᱱᱟᱜᱼᱟ ᱱᱤᱭᱟᱹ ᱨᱮ, ᱟᱵᱚᱣᱟᱜ ᱦᱚᱸ ᱡᱤᱢᱢᱮᱵᱷᱟᱨ ᱢᱮᱱᱟᱜᱼᱟ ᱱᱤᱭᱟᱹ ᱨᱮ, ᱟᱵᱚ ᱦᱚᱸᱵᱚᱱ ᱡᱤᱢᱟᱹ ᱦᱚᱪᱚ ᱠᱟᱱᱟ ᱱᱤᱭᱟᱹ ᱨᱮ᱾ ᱠᱷᱟᱡ ᱚᱱᱟ ᱡᱤᱢᱟᱹ ᱦᱚᱪᱚ ᱫᱚ ᱱᱤᱭᱟᱹ ᱠᱟᱱᱟ ᱡᱮ ᱚᱠᱟ ᱡᱟᱭᱡᱩᱜᱽ ᱡᱤᱭᱚᱱ ᱟᱵᱚ ᱪᱮᱫ ᱞᱮᱠᱟ ᱵᱚᱱ ᱧᱟᱢ ᱠᱟᱫᱟ, ᱢᱤᱫᱴᱮᱱ ᱜᱤᱯᱷᱴ ᱞᱮᱠᱟ ᱵᱚᱱ ᱞᱟᱹᱭ ᱠᱮᱭᱟ, ᱥᱮ ᱢᱤᱫᱴᱮᱱ ᱩᱯᱚᱦᱟᱨ ᱞᱮᱠᱟ ᱵᱚᱱ ᱞᱟᱹᱭ ᱠᱮᱭᱟ, ᱱᱤᱭᱟᱹ ᱫᱚ ᱟᱵᱚ ᱫᱚ ᱨᱚᱲ ᱨᱩᱣᱟᱹᱲ ᱱᱤᱭᱟᱹ ᱜᱮ ᱦᱩᱭᱩᱜᱼᱟ᱾ ᱟᱵᱚ ᱱᱤᱭᱟᱹ ᱵᱚᱱ ᱡᱚᱠᱷᱚᱱ ᱵᱚᱱ ᱠᱟᱹᱢᱤ, ᱡᱩᱫᱤ ᱱᱤᱭᱟᱹ ᱚᱠᱟᱴᱟᱜ ᱩᱯᱚᱦᱟᱨ ᱵᱚᱱ ᱧᱟᱢ ᱠᱮᱫᱟ ᱥᱮ ᱜᱤᱯᱷᱴ ᱵᱚᱱ ᱧᱟᱢ ᱠᱮᱫᱟ, ᱱᱤᱭᱟᱹ ᱨᱮᱭᱟᱜ ᱢᱟᱱᱮ ᱜᱮ ᱡᱩᱫᱤ ᱵᱟᱵᱚᱱ ᱵᱟᱰᱟᱭ ᱠᱷᱟᱱ ᱫᱚ ᱱᱤᱭᱟᱹ ᱧᱟᱢ ᱠᱟᱛᱮ ᱫᱚ ᱡᱟᱦᱟᱱ ᱯᱚᱨᱦᱚ ᱫᱚ ᱵᱟᱝ ᱦᱩᱭᱩᱜ ᱛᱟᱵᱚᱱᱟ᱾ ᱱᱤᱭᱟᱹ ᱧᱟᱢ ᱠᱟᱛᱮ ᱡᱟᱦᱟᱱ ᱯᱚᱨᱦᱚ ᱫᱚ ᱵᱟᱝ ᱦᱩᱭᱩᱜ ᱛᱟᱵᱚᱱᱟ, ᱪᱮᱫᱟᱜ ᱡᱮ ᱚᱱᱟ ᱵᱮᱵᱚᱦᱟᱨ ᱜᱮ ᱟᱵᱚ ᱫᱚ ᱵᱟᱵᱚᱱ ᱵᱟᱰᱟᱭᱮᱫᱟ᱾ ᱚᱱᱟ ᱤᱭᱟᱹᱛᱮ ᱱᱤᱭᱟᱹ ᱵᱚᱱᱫᱳᱵᱚᱥ, ᱱᱟᱣᱟ ᱵᱚᱱᱫᱳᱵᱚᱥ ᱨᱮᱭᱟᱜ ᱢᱩᱞ ᱛᱮ ᱥᱮ ᱱᱤᱭᱟᱹ ᱨᱮᱭᱟᱜ ᱚᱠᱟᱴᱟᱜ ᱵᱤᱥᱮᱥ ᱠᱟᱹᱢᱤ ᱫᱚ ᱱᱤᱭᱟᱹ ᱠᱟᱱᱟ᱾ ᱱᱤᱭᱟᱹ ᱞᱟᱹᱜᱤᱫ ᱟᱵᱚ ᱡᱟᱭᱡᱩᱜᱽ ᱡᱤᱭᱚᱱ ᱨᱮᱭᱟᱜ ᱵᱷᱚᱨ ᱵᱚᱱ ᱧᱟᱢ ᱠᱟᱫᱟ᱾ ᱱᱤᱭᱟᱹ ᱵᱷᱚᱨ ᱡᱮᱢᱚᱱ ᱮᱴᱟᱜ ᱦᱚᱲ ᱥᱚᱸᱜᱮ ᱟᱵᱚ ᱵᱚᱱ ᱞᱟᱹᱭ ᱦᱟᱹᱴᱤᱧ, ᱞᱟᱹᱭ ᱡᱟᱹᱦᱤᱨ᱾ ᱟᱫᱚ ᱥᱟᱹᱨᱤᱜᱮ ᱱᱤᱭᱟᱹ ᱚᱠᱟᱴᱟᱜ ᱵᱚᱱᱫᱳᱵᱚᱥ ᱵᱤᱥᱚᱭ ᱛᱮᱵᱚᱱ ᱪᱮᱫᱟ, ᱟᱹᱰᱤ ᱟᱹᱰᱤ ᱵᱤᱥᱮᱥ ᱠᱟᱱᱟ᱾ ᱟᱨ ᱱᱤᱭᱟᱹ ᱫᱚ ᱟᱵᱚᱣᱟᱜ ᱡᱟᱭᱡᱩᱜᱽ ᱡᱤᱭᱚᱱ ᱥᱚᱸᱜᱮ ᱥᱚᱢᱵᱚᱱᱫᱷ ᱢᱮᱱᱟᱜᱼᱟ᱾ ᱚᱱᱟ ᱤᱭᱟᱹᱛᱮ ᱫᱮᱞᱟ ᱟᱵᱚ ᱠᱩᱨᱩᱢᱩᱴᱩᱭ ᱡᱮᱢᱚᱱ ᱱᱤᱭᱟᱹ ᱢᱚᱡᱽ ᱛᱮᱵᱚᱱ ᱵᱩᱡᱷᱟᱹᱣ ᱟᱨ ᱱᱤᱭᱟᱹ ᱨᱮ ᱡᱮᱢᱚᱱ ᱞᱟᱦᱟ ᱥᱮᱫ ᱵᱚᱱ ᱪᱟᱞᱟᱜ, ᱡᱟᱭᱡᱩᱜᱽ ᱡᱤᱭᱚᱱ ᱨᱮ ᱚᱫᱷᱤᱠᱟᱨ ᱡᱮᱢᱚᱱ ᱵᱚᱱ ᱧᱟᱢ᱾ ᱟᱫᱚ ᱢᱩᱪᱟᱹᱫ ᱥᱮᱫ ᱵᱚᱱ ᱪᱟᱞᱟᱜᱼᱟ ᱱᱤᱭᱟᱹ ᱯᱟᱴ ᱨᱮ᱾ ᱟᱫᱚ ᱯᱟᱥᱴᱚᱨ ᱞᱤᱧ ᱱᱮᱦᱚᱨᱟᱭ ᱠᱟᱱᱟ ᱱᱤᱭᱟᱹ ᱚᱠᱛᱮ ᱨᱮ ᱱᱤᱭᱟᱹ ᱯᱟᱲᱦᱟᱣ ᱨᱮ ᱰᱷᱮᱨ ᱠᱟᱭᱛᱮ ᱢᱟᱨᱥᱟᱞ ᱮᱢᱟᱜᱼᱟᱭ ᱟᱨ ᱢᱩᱪᱟᱹᱫ ᱥᱮᱫ ᱤᱫᱤ ᱵᱚᱱᱟᱭ᱾ ᱟᱹᱰᱤ ᱢᱚᱡᱽ ᱵᱚᱱ ᱪᱮᱪᱮᱫ ᱠᱟᱱ ᱥᱟᱹᱨᱤᱜᱮ ᱵᱚᱱᱫᱳᱵᱚᱥ ᱵᱟᱵᱚᱫ ᱨᱮ ᱯᱩᱨᱟᱹ 3 ᱢᱟᱹᱦᱱᱟᱹ, ᱟᱨ ᱛᱮᱦᱮᱧ ᱫᱚ ᱱᱚᱜᱼᱚ ᱱᱚᱣᱟ ᱢᱩᱪᱟᱹᱫ ᱛᱮᱵᱚᱱ ᱦᱮᱡ ᱠᱟᱱᱟ ᱱᱚᱣᱟ 3 ᱢᱟᱹᱦᱱᱟᱹ ᱨᱮᱭᱟᱜ᱾ ᱟᱨ ᱚᱱᱮ ᱵᱚᱱᱫᱳᱵᱚᱥ ᱨᱮᱭᱟᱜ ᱟᱭᱢᱟ ᱠᱚ ᱠᱟᱛᱷᱟ ᱠᱚᱵᱚᱱ ᱪᱮᱫ ᱠᱮᱫ᱾ ᱱᱚᱰᱮ ᱵᱚᱭᱦᱟ ᱵᱤᱡᱚᱭ ᱞᱟᱹᱭᱟᱫ ᱵᱚᱱ ᱱᱟᱣᱟ ᱵᱚᱱᱫᱳᱵᱚᱥ ᱟᱨ ᱚᱱᱟ ᱨᱮᱭᱟᱜ ᱟᱹᱰᱤ ᱵᱤᱥᱮᱥ ᱠᱟᱹᱢᱤ ᱵᱟᱵᱚᱫ ᱨᱮ᱾ ᱢᱮᱱᱮᱫ ᱠᱟᱱ ᱛᱤᱱᱟᱹᱜ ᱦᱚᱲ ᱟᱵᱚ ᱫᱚ ᱢᱟᱹᱥᱤ ᱡᱤᱥᱩ ᱵᱚᱱ ᱟᱸᱜᱚᱪ ᱠᱟᱫᱮ ᱥᱮ ᱢᱟᱹᱥᱤ ᱨᱮ ᱢᱮᱱᱟᱜ ᱵᱚᱱ, ᱮᱸᱰᱮᱠᱷᱟᱱ ᱟᱵᱚ ᱢᱤᱫᱴᱮᱡ ᱟᱹᱰᱤ ᱢᱟᱨᱟᱝ ᱫᱟᱭᱤᱛ ᱠᱟᱱᱟ ᱚᱱᱟ ᱵᱤᱥᱮᱥ ᱠᱟᱹᱢᱤ ᱨᱮ ᱥᱮᱞᱮᱫᱚᱜ ᱞᱟᱹᱜᱤᱫ᱾ ᱡᱟᱦᱟᱸᱭ ᱱᱚᱝᱠᱟ ᱵᱟᱭ ᱢᱮᱱ ᱫᱟᱲᱮ ᱠᱮᱭᱟ ᱡᱮ ᱤᱧ ᱫᱚ ᱢᱟᱹᱥᱤ ᱨᱮ ᱢᱤᱱᱟᱹᱧᱟ, ᱟᱨ ᱩᱱᱤ ᱪᱮᱫ ᱦᱚᱸ ᱟᱞᱚᱭ ᱪᱤᱠᱟᱹᱭ᱾ ᱵᱮᱡᱠᱚ ᱢᱤᱢᱤᱫ ᱦᱚᱲᱟᱜ ᱚᱱᱟ ᱫᱚ ᱫᱟᱭᱤᱛ ᱟᱨ ᱡᱤᱢᱮᱣᱟᱨᱤ ᱠᱟᱱᱟ ᱟᱹᱰᱤ ᱢᱟᱨᱟᱝ᱾ ᱡᱮᱢᱚᱱ ᱟᱵᱚ ᱦᱚᱛᱮᱛᱮ ᱥᱮ ᱢᱤᱢᱤᱫ ᱠᱚ ᱦᱚᱛᱮᱛᱮ ᱟᱨ ᱰᱷᱮᱨ ᱦᱚᱲ ᱦᱚᱸ ᱡᱤᱥᱩ ᱢᱟᱹᱥᱤ ᱚᱱᱟ ᱵᱟᱧᱪᱟᱣ ᱨᱮᱭᱟᱜ ᱚᱱᱟ ᱥᱚᱢᱵᱟᱫ ᱠᱚ ᱧᱟᱢ ᱫᱟᱲᱮᱭᱟᱜ᱾ ᱧᱮᱞ ᱠᱮᱭᱟ ᱵᱚᱱ, ᱡᱮᱞᱮᱠᱟ ᱵᱚᱭᱦᱟ ᱵᱤᱡᱚᱭ ᱢᱮᱱ ᱠᱮᱫ, ᱟᱹᱰᱤ ᱢᱟᱨᱟᱝ ᱩᱯᱚᱦᱟᱨ ᱥᱮ ᱫᱟᱱ ᱠᱟᱱᱟ ᱱᱚᱣᱟ ᱫᱚ ᱮᱢ ᱠᱟᱱᱟ᱾ ᱟᱵᱚᱣᱟᱜ ᱡᱤᱭᱚᱱ ᱛᱮᱫ ᱜᱮ, ᱱᱚᱜᱼᱚᱭ ᱡᱤᱣᱮᱫ ᱢᱮᱱᱟᱜ ᱵᱚᱱ, ᱱᱚᱣᱟ ᱜᱮ ᱟᱹᱰᱤ ᱢᱟᱨᱟᱝ ᱫᱟᱱ ᱠᱟᱱᱟ᱾ ᱱᱚᱜᱼᱚ ᱡᱤᱭᱚᱱ ᱚᱠᱟᱴᱟᱜ ᱵᱚᱱ ᱢᱮᱱᱟᱜ ᱵᱚᱱ, ᱱᱤᱛᱚᱜ ᱡᱤᱣᱮᱫ ᱢᱮᱱᱟᱜ ᱵᱚᱱ, ᱱᱚᱣᱟ ᱚᱠᱟ ᱞᱮᱠᱟᱛᱮ ᱡᱤᱭᱚᱱ ᱵᱚᱱ ᱠᱷᱮᱢᱟᱣᱮᱫ ᱠᱟᱱᱟ, ᱚᱱᱟ ᱧᱮᱞ ᱦᱩᱭᱩᱜ ᱛᱟᱵᱚᱱᱟ᱾ ᱤᱥᱥᱚᱨ ᱫᱚᱭ ᱠᱷᱚᱡᱚᱜ ᱠᱟᱱᱟ ᱩᱱᱤᱭᱟᱜ ᱢᱚᱦᱤᱢᱟ ᱞᱟᱹᱜᱤᱫ, ᱩᱱᱤᱭᱟᱜ ᱵᱷᱟᱜᱮ ᱠᱟᱹᱢᱤ ᱞᱟᱹᱜᱤᱫ, ᱡᱮᱢᱚᱱ ᱥᱮᱨᱢᱟ ᱨᱮ ᱵᱟᱵᱟ ᱢᱮᱱᱟᱭ, ᱱᱚᱣᱟ ᱫᱷᱟᱹᱨᱛᱤ ᱨᱮᱱ ᱦᱚᱲ ᱠᱚ ᱥᱟᱨᱦᱟᱣ ᱫᱟᱲᱮᱭᱟᱭᱟ ᱟᱵᱚᱣᱟᱜ ᱠᱟᱹᱢᱤ ᱧᱮᱞᱛᱮ᱾ ᱱᱚᱜᱼᱚ ᱱᱚᱣᱟ ᱠᱚᱜᱮᱭ ᱠᱷᱚᱡᱚᱜ ᱠᱟᱱ᱾ ᱟᱫᱚ ᱵᱚᱱ ᱧᱮᱞᱮᱫ ᱠᱟᱱ ᱱᱚᱰᱮ ᱥᱟᱹᱨᱤᱜᱮ ᱟᱹᱰᱤ ᱡᱟᱹᱨᱩᱲ ᱜᱮᱭᱟ, ᱱᱟᱣᱟ ᱵᱚᱱᱫᱚᱵᱚᱥ ᱨᱮ ᱚᱱᱮ ᱢᱮᱱᱟᱜ ᱵᱚᱱ ᱟᱨ ᱚᱱᱟ ᱨᱮᱭᱟᱜ ᱵᱤᱥᱮᱥ ᱠᱟᱹᱢᱤ ᱨᱮ ᱟᱵᱚ ᱫᱚ ᱥᱮᱞᱮᱫ ᱢᱮᱱᱟᱜ ᱵᱚᱱ᱾ ᱱᱚᱰᱮ ᱵᱟᱭᱵᱮᱞ ᱤᱧ ᱯᱟᱲᱦᱟᱣᱮᱫ ᱠᱟᱱ, ᱛᱷᱚᱲᱟ ᱜᱟᱱ ᱟᱨᱦᱚᱸ ᱵᱷᱤᱛᱨᱤ ᱧᱚᱜ ᱪᱟᱞᱟᱜ ᱤᱧ ᱢᱮᱱᱮᱫ ᱠᱟᱱ, ᱱᱚᱣᱟ ᱵᱚᱱᱫᱚᱵᱚᱥ ᱵᱟᱵᱚᱫ ᱛᱮ ᱢᱮᱱᱮᱫ ᱠᱟᱱᱟᱭ ᱱᱚᱰᱮ, ᱡᱚᱦᱚᱱ ᱵᱷᱟᱜᱮ ᱥᱚᱢᱵᱟᱫ 6 ᱨᱮᱭᱟᱜ ᱤᱧ ᱯᱟᱲᱦᱟᱣ ᱟᱸᱡᱚᱢ ᱵᱚᱱ ᱠᱟᱱ ᱱᱚᱰᱮ 6 ᱨᱮᱭᱟᱜ 53 ᱠᱷᱚᱱ᱾ ᱡᱤᱥᱩᱭ ᱢᱮᱛᱟᱜ ᱠᱚᱣᱟ, "ᱥᱟᱹᱨᱤ ᱥᱟᱹᱨᱤ ᱜᱤᱧ ᱢᱮᱛᱟ ᱯᱮ ᱠᱟᱱᱟ, ᱢᱟᱱᱣᱟ ᱦᱚᱯᱚᱱ ᱨᱮᱭᱟᱜ ᱡᱤᱞ ᱵᱟᱯᱮ ᱡᱚᱢ ᱞᱮᱠᱷᱟᱱ ᱟᱨ ᱩᱱᱤᱭᱟᱜ ᱢᱟᱭᱟᱢ ᱵᱟᱯᱮ ᱧᱩ ᱞᱮᱠᱷᱟᱱ ᱟᱯᱮ ᱨᱮ ᱡᱤᱭᱚᱱ ᱵᱟᱹᱱᱩᱜ ᱛᱟᱯᱮᱭᱟ᱾ ᱤᱧᱟᱜ ᱡᱤᱞ ᱡᱚᱡᱚᱢᱤᱡ ᱟᱨ ᱤᱧᱟᱜ ᱢᱟᱭᱟᱢ ᱧᱩᱧᱩᱭᱤᱡ ᱫᱚ ᱡᱟᱭᱡᱩᱜᱽ ᱡᱤᱭᱚᱱ ᱢᱮᱱᱟᱜ ᱛᱟᱭᱟ, ᱟᱨ ᱤᱧ ᱫᱚ ᱢᱩᱪᱟᱹᱫ ᱫᱤᱱ ᱨᱤᱧ ᱡᱤᱣᱮᱫ ᱵᱮᱨᱮᱫᱮᱭᱟ᱾ ᱮᱱᱛᱮ ᱤᱧᱟᱜ ᱡᱤᱞ ᱫᱚ ᱥᱟᱹᱨᱤ ᱡᱚᱢᱟᱜ ᱠᱟᱱᱟ ᱟᱨ ᱤᱧᱟᱜ ᱢᱟᱭᱟᱢ ᱫᱚ ᱥᱟᱹᱨᱤ ᱧᱩᱣᱟᱜ ᱠᱟᱱᱟ᱾ ᱤᱧᱟᱜ ᱡᱤᱞ ᱡᱚᱡᱚᱢᱤᱡ ᱟᱨ ᱤᱧᱟᱜ ᱢᱟᱭᱟᱢ ᱧᱩᱧᱩᱭᱤᱡ ᱫᱚ ᱤᱧ ᱨᱮ ᱛᱟᱦᱮᱱᱟ ᱟᱨ ᱤᱧ ᱫᱚ ᱩᱱᱤ ᱨᱮ᱾ ᱪᱮᱫ ᱞᱮᱠᱟ ᱩᱱᱤ ᱫᱚ ᱵᱟᱵᱟᱭ ᱠᱩᱞ ᱟᱠᱟᱫᱤᱧ ᱟᱨ ᱤᱧ ᱫᱚ ᱩᱱᱤ ᱦᱚᱛᱮᱛᱮ ᱡᱤᱣᱮᱫ ᱤᱧ ᱛᱟᱦᱮᱱ ᱠᱟᱱ, ᱚᱱᱠᱟ ᱜᱮ ᱤᱧ ᱡᱚᱡᱚᱢᱤᱡ ᱦᱚᱸ ᱩᱱᱤ ᱦᱚᱛᱮᱛᱮ ᱡᱤᱣᱮᱫ ᱮ ᱛᱟᱦᱮᱱᱟ᱾ ᱱᱚᱣᱟ ᱜᱮ ᱥᱮᱨᱢᱟ ᱠᱷᱚᱱ ᱟᱬᱜᱚ ᱦᱮᱡ ᱟᱠᱟᱱ ᱯᱤᱴᱷᱟᱹ ᱫᱚ᱾" ᱧᱮᱞᱮᱫ ᱠᱟᱱᱟ ᱵᱚᱱ ᱱᱚᱰᱮ ᱡᱤᱥᱩ ᱢᱟᱹᱥᱤ ᱟᱹᱰᱤ ᱯᱩᱥᱴᱟᱹᱣ ᱛᱮ ᱱᱚᱰᱮ ᱵᱩᱡᱷᱟᱹᱣ ᱠᱟᱱᱟ, ᱡᱤᱞ ᱡᱚᱡᱚᱢ ᱥᱮ ᱢᱟᱭᱟᱢ ᱧᱩ, ᱱᱚᱣᱟ ᱫᱚ ᱩᱱᱤ ᱥᱟᱶᱛᱮ ᱟᱵᱚᱣᱟᱜ ᱡᱚᱱᱚᱲᱟᱣ ᱩᱫᱩᱜ ᱠᱟᱱᱟ᱾ ᱡᱤᱞ ᱡᱚᱡᱚᱢ ᱵᱚᱱ ᱢᱮᱱ ᱞᱮᱠᱷᱟᱱ ᱪᱮᱫ ᱵᱚᱱ ᱡᱚᱢᱟ? ᱚᱱᱟ ᱤᱥᱚᱨᱟᱜ ᱠᱟᱛᱷᱟ ᱚᱠᱟᱴᱟᱜ ᱠᱟᱱ, ᱚᱱᱟᱭ ᱥᱚᱫᱚᱨᱮᱫ ᱠᱟᱱᱟ᱾ ᱛᱤᱱᱨᱮ ᱩᱱᱤᱭᱟᱜ ᱠᱟᱛᱷᱟ ᱟᱵᱚᱣᱟᱜ ᱢᱚᱱ ᱚᱱᱛᱚᱨ ᱵᱚᱱ ᱫᱚᱦᱚᱭᱟ, ᱚᱱᱟ ᱵᱚᱱ ᱟᱸᱜᱚᱪᱟ, ᱟᱵᱚ ᱨᱮ ᱛᱟᱦᱮᱱᱟ, ᱛᱚᱵᱮ ᱢᱟᱹᱥᱤ ᱡᱤᱥᱩ ᱟᱵᱚ ᱨᱮ ᱦᱩᱭᱩᱜᱼᱟ᱾ ᱪᱮᱫ ᱞᱮᱠᱟ ᱚᱱᱟ ᱱᱟᱣᱟ ᱵᱚᱱᱫᱮᱡ ᱨᱮ ᱵᱚᱱ ᱜᱟᱞᱢᱟᱨᱟᱣ ᱠᱮᱫ, ᱢᱚᱱ ᱚᱱᱛᱚᱨ ᱨᱮ ᱩᱱᱤ ᱫᱚ ᱚᱞᱟᱭ ᱢᱮᱱᱮᱫ ᱠᱟᱱᱟ᱾ ᱱᱚᱣᱟ ᱜᱮ ᱯᱩᱥᱴᱟᱹᱜ ᱠᱟᱱᱟ, ᱚᱱᱟ ᱢᱤᱢᱤᱫ ᱚᱞᱟᱜ ᱠᱚ, ᱤᱥᱚᱨᱟᱜ ᱵᱚᱱᱫᱚᱵᱚᱥ ᱥᱮ ᱦᱩᱠᱩᱢ ᱥᱮ ᱟᱹᱱ ᱠᱚ, ᱚᱱᱟ ᱟᱵᱚ ᱨᱮ ᱪᱮᱠᱟ ᱛᱟᱦᱮᱱᱟ? ᱛᱤᱱᱨᱮ ᱚᱱᱟ ᱠᱚ ᱛᱟᱦᱮᱱ ᱟᱵᱚ ᱨᱮ, ᱛᱚᱵᱮ ᱫᱚ ᱤᱥᱚᱨ ᱫᱚ ᱴᱷᱟᱹᱭ ᱧᱟᱢᱮᱫ ᱠᱟᱱᱟ ᱟᱵᱚᱣᱟᱜ ᱢᱚᱱ ᱚᱱᱛᱚᱨ ᱨᱮ᱾ ᱟᱵᱚ ᱵᱚᱱ ᱵᱟᱛᱟᱣ ᱩᱱᱤᱭᱟᱜ ᱞᱮᱠᱟ᱾ ᱛᱚᱵᱮ ᱵᱚᱱ ᱧᱮᱞᱮᱫ ᱠᱟᱱ ᱱᱚᱰᱮ ᱥᱟᱹᱨᱤᱜᱮ ᱟᱹᱰᱤ ᱯᱩᱥᱴᱟᱹᱣ ᱛᱮ ᱱᱚᱣᱟ ᱱᱟᱣᱟ ᱵᱚᱱᱫᱚᱵᱚᱥ, ᱚᱱᱟ ᱨᱮᱭᱟᱜ ᱠᱟᱹᱢᱤ ᱵᱟᱵᱚᱫ ᱵᱚᱱ ᱧᱮᱞ ᱠᱮᱫ, ᱟᱨ ᱱᱤᱛ ᱱᱟᱣᱟ ᱵᱚᱱᱫᱚᱵᱚᱥ ᱟᱨ ᱡᱟᱭᱡᱩᱜᱽ ᱡᱤᱭᱚᱱ ᱚᱱᱟ ᱵᱚᱱ ᱜᱟᱞᱢᱟᱨᱟᱣ ᱠᱮᱫᱟ᱾ ᱟᱵᱚ ᱛᱮᱦᱮᱧ ᱚᱱᱮ ᱢᱤᱫ ᱜᱷᱟᱹᱲᱤ ᱞᱟᱦᱟᱧ ᱨᱚᱲ ᱠᱮᱫ ᱞᱮᱠᱟ, ᱜᱩᱡᱩᱜ ᱫᱚ ᱥᱟᱱᱟᱢ ᱢᱟᱱᱣᱟ ᱵᱚᱱ ᱵᱚᱛᱚᱨᱟᱜᱼᱟ᱾ ᱢᱮᱱᱠᱷᱟᱱ ᱢᱟᱹᱥᱤ ᱨᱮ ᱛᱤᱱᱨᱮ ᱟᱵᱚ ᱢᱮᱱᱟᱜ ᱵᱚᱱ, ᱮᱸᱰᱮᱠᱷᱟᱱ ᱜᱩᱡᱩᱜ ᱫᱚ ᱟᱞᱚᱵᱚᱱ ᱵᱚᱛᱚᱨᱚᱜᱼᱟ᱾ ᱱᱤᱪᱠᱚᱢ ᱥᱚᱥᱛᱨᱚ ᱢᱮᱱᱮᱫ ᱠᱟᱱ ᱞᱮᱠᱟ, ᱚᱱᱟ ᱢᱤᱫᱴᱮᱡ ᱪᱮᱫ ᱠᱟᱱᱟ? ᱡᱟᱹᱯᱤᱫ ᱠᱟᱱᱟ᱾ ᱟᱨ ᱜᱩᱡᱩᱜ ᱛᱟᱭᱚᱢ ᱢᱤᱫᱴᱮᱡ ᱪᱮᱫ ᱢᱮᱱᱟᱜᱼᱟ? ᱡᱤᱭᱚᱱ ᱢᱮᱱᱟᱜᱼᱟ, ᱢᱮᱛᱟᱜ ᱢᱮ ᱡᱟᱭᱡᱩᱜᱽ ᱡᱤᱭᱚᱱ᱾ ᱚᱱᱮ ᱚᱱᱟ ᱞᱟᱹᱜᱤᱫ ᱟᱵᱚ ᱫᱚᱵᱚᱱ ᱥᱟᱯᱲᱟᱜ ᱢᱟ᱾ ᱱᱤᱛᱚᱜ ᱵᱚᱱ ᱧᱮᱞᱮᱫ ᱠᱟᱱ ᱱᱟᱣᱟ ᱵᱚᱱᱫᱚᱵᱚᱥ ᱟᱨ ᱢᱤᱫᱴᱮᱱ ᱱᱟᱣᱟ ᱢᱚᱱ᱾ ᱱᱟᱣᱟ ᱢᱚᱱ ᱛᱤᱱᱨᱮ ᱤᱥᱚᱨᱟᱜ ᱫᱩᱞᱟᱹᱲ ᱟᱵᱚᱨᱮ ᱦᱩᱭᱩᱜᱼᱟ ᱥᱮ ᱟᱵᱚᱨᱮ ᱛᱟᱦᱮᱱᱟ, ᱮᱸᱰᱮᱠᱷᱟᱱ ᱫᱩᱞᱟᱹᱲ ᱫᱚ ᱵᱷᱩᱸᱵᱩᱜᱚᱜᱼᱟ ᱟᱵᱚ ᱠᱷᱚᱱ᱾ ᱛᱚᱵᱮ ᱫᱚ ᱵᱚᱫᱚᱞ ᱵᱚᱱ ᱧᱮᱞ ᱫᱟᱲᱮᱭᱟᱜᱼᱟ ᱟᱵᱚᱣᱟᱜ ᱡᱤᱭᱚᱱ ᱨᱮ, ᱦᱮᱸ ᱥᱮ ᱵᱟᱝ? ᱢᱤᱢᱤᱫ ᱠᱚᱣᱟᱜ ᱡᱤᱭᱚᱱ ᱨᱮ ᱵᱚᱫᱚᱞ ᱧᱮᱞᱚᱜᱼᱟ᱾ ᱦᱩᱭ ᱫᱟᱲᱮᱭᱟᱜᱼᱟ ᱚᱠᱚᱭᱟᱜ ᱢᱚᱱᱮ ᱨᱮ ᱯᱟᱥᱮᱡ ᱞᱟᱦᱟᱛᱮ ᱫᱩᱞᱟᱹᱲ ᱠᱚ ᱵᱟᱝ ᱛᱟᱦᱮᱸ ᱠᱟᱱᱟ ᱤᱥᱚᱨᱟᱜ, ᱛᱚ ᱩᱱᱤ ᱨᱮᱫᱚ ᱪᱮᱫ ᱠᱟᱱᱟ? ᱦᱤᱥᱠᱟᱹ, ᱨᱟᱸᱜᱟᱣ, ᱵᱷᱮᱱᱟ ᱵᱷᱮᱱᱤ, ᱱᱚᱜᱼᱚ ᱱᱟ ᱠᱚ ᱛᱟᱦᱮᱸ ᱠᱟᱱᱟ᱾ ᱢᱮᱱᱠᱷᱟᱱ ᱛᱤᱱ ᱨᱮ ᱤᱥᱚᱨᱟᱜ ᱫᱩᱞᱟᱹᱲ ᱩᱱᱤ ᱨᱮ ᱦᱤᱡᱩᱜ ᱠᱟᱱ ᱠᱷᱟᱡ, ᱚᱱᱟ ᱠᱚᱫᱚ ᱪᱮᱠᱟᱜ ᱠᱟᱱᱟ? ᱪᱟᱵᱟᱜ ᱠᱟᱱᱟ᱾ ᱫᱩᱞᱟᱹᱲ ᱜᱮ ᱧᱮᱞᱚᱜ ᱠᱟᱱᱟ, ᱦᱮᱸ ᱥᱮ ᱵᱟᱝ? ᱟᱫᱚ ᱚᱱᱮ ᱚᱱᱠᱟᱱᱟᱜ ᱢᱚᱱ ᱦᱩᱭᱩᱜ ᱠᱟᱱᱟ ᱱᱟᱣᱟ ᱢᱚᱱ ᱨᱮᱫᱚ᱾ ᱤᱱᱟᱹ ᱠᱟᱛᱮ ᱵᱚᱱ ᱧᱮᱞ ᱠᱮᱫᱟ ᱞᱟᱦᱟ ᱥᱮᱫ ᱮᱱᱟᱱᱚᱜ ᱪᱮᱫ ᱞᱮᱠᱟᱛᱮ ᱚᱱᱟ ᱥᱟᱹᱫᱷᱤᱱᱚᱜ ᱠᱟᱱᱟ ᱵᱚᱱ ᱫᱳᱥ ᱠᱷᱚᱡ᱾ ᱮᱸᱰᱮᱠᱷᱟᱱ ᱱᱤᱛᱚᱜ ᱵᱤᱪᱟᱹᱨ ᱫᱳᱥᱤ ᱫᱚ ᱪᱮᱫ ᱦᱚᱸ ᱵᱟᱹᱱᱩᱜ ᱟᱱᱟ ᱢᱟᱹᱥᱤ ᱡᱤᱥᱩ ᱨᱮ ᱢᱮᱱᱟᱜ ᱠᱚ ᱞᱟᱹᱜᱤᱫ᱾ ᱮᱱᱛᱮ ᱢᱟᱹᱥᱤ ᱡᱤᱥᱩ ᱜᱮ ᱥᱟᱱᱟᱢ ᱫᱳᱥ ᱫᱚ ᱪᱤᱠᱟ ᱠᱮᱫᱟᱭ? ᱟᱵᱚ ᱫᱚᱭ ᱤᱫᱤ ᱠᱮᱫᱟᱭ, ᱞᱟᱫᱮᱭᱮᱱᱟᱭ ᱟᱡ ᱜᱮ᱾ ᱡᱟᱦᱟᱸ ᱛᱤᱱᱟᱹᱜ ᱜᱮ ᱩᱱᱤ ᱫᱚ ᱟᱡ ᱠᱟᱹᱭ ᱵᱟᱭ ᱵᱟᱰᱟᱭ ᱞᱮᱫ, ᱡᱟᱦᱟᱸ ᱫᱳᱥ ᱜᱮ ᱩᱱᱤ ᱨᱮ ᱵᱟᱝ ᱛᱟᱦᱮᱱ, ᱮᱱ ᱨᱮᱦᱚᱸ ᱟᱢ ᱟᱨ ᱤᱧ ᱟᱵᱚᱣᱟᱜ ᱠᱟᱹᱭ ᱠᱚ ᱪᱤᱠᱟ ᱠᱮᱫᱟ? ᱩᱱᱤ ᱫᱚᱭ ᱜᱚᱜ ᱠᱮᱫᱟᱭ, ᱚᱱᱟ ᱠᱟᱞᱵᱟᱨᱤ ᱠᱨᱩᱥ ᱨᱮ ᱨᱟᱠᱟᱵ ᱠᱮᱫᱟᱭ᱾ ᱚᱸᱰᱮ ᱟᱵᱚ ᱫᱚ ᱚᱱᱟ ᱫᱳᱥ ᱠᱷᱚᱡ, ᱠᱟᱹᱭ ᱠᱷᱚᱡ ᱪᱤᱠᱟ ᱠᱮᱫᱟ? ᱥᱟᱹᱫᱷᱤᱱ ᱠᱮᱫ ᱵᱚᱱᱟᱭ᱾ ᱟᱨ ᱤᱱᱟᱹ ᱠᱟᱛᱮ ᱵᱚᱱ ᱧᱮᱞ ᱠᱮᱫᱟ ᱨᱟᱹᱥᱠᱟᱹ, ᱚᱱᱟ ᱵᱟᱵᱚᱫ ᱵᱚᱱ ᱪᱮᱫ ᱠᱮᱫᱟ᱾ ᱚᱱᱟ ᱨᱟᱹᱥᱠᱟᱹ ᱫᱚ ᱟᱵᱚᱣᱟᱜ ᱡᱤᱭᱚᱱ ᱨᱮ ᱥᱟᱹᱵᱤᱛ ᱩᱛᱟᱹᱨᱚᱜ ᱢᱟ᱾ ᱤᱥᱚᱨᱟᱜ ᱫᱩᱞᱟᱹᱲ ᱤᱥᱚᱨ ᱴᱷᱮᱱ ᱵᱚᱱ ᱮᱢᱟᱭ ᱠᱟᱱ ᱠᱷᱟᱡ, ᱡᱟᱦᱟᱸ ᱛᱤᱱᱟᱹᱜ ᱱᱚᱣᱟ ᱠᱟᱹᱭ ᱫᱷᱟᱹᱨᱛᱤ ᱨᱮ ᱢᱮᱱᱟᱜ ᱵᱚᱱ ᱨᱮᱦᱚᱸ, ᱮᱱᱦᱚᱸ ᱚᱱᱟ ᱨᱟᱹᱥᱠᱟᱹ ᱤᱥᱚᱨ ᱴᱷᱮᱱ ᱢᱮᱱᱟᱜ, ᱚᱱᱟ ᱨᱮᱭᱟᱜ ᱢᱤᱫ ᱦᱤᱸᱥ ᱫᱚ ᱟᱵᱚ ᱴᱷᱮᱱ ᱦᱩᱭᱩᱜ ᱠᱟᱱᱟ ᱟᱨ ᱚᱱᱟ ᱨᱟᱹᱥᱠᱟᱹ ᱵᱚᱱ ᱥᱚᱫᱚᱨ ᱫᱟᱲᱮᱭᱟᱜᱼᱟ᱾ ᱟᱫᱚ ᱢᱟᱱᱚᱛᱟᱱ ᱠᱚ, ᱥᱟᱹᱨᱤᱜᱮ ᱱᱚᱜᱼᱚ ᱱᱚᱣᱟ ᱵᱚᱱᱫᱚᱵᱚᱥ ᱱᱟᱣᱟ ᱟᱨ ᱥᱮ ᱡᱤᱭᱚᱱ ᱵᱟᱵᱚᱫ ᱵᱚᱱ ᱪᱮᱫ ᱠᱮᱫ, ᱱᱚᱣᱟ ᱫᱚ ᱟᱹᱰᱤ ᱟᱹᱰᱤ ᱡᱟᱹᱨᱩᱲᱟ᱾ ᱱᱚᱣᱟ ᱠᱟᱹᱭ ᱫᱷᱟᱹᱨᱛᱤ ᱨᱮ ᱟᱵᱚ ᱢᱮᱱᱟᱜ ᱵᱚᱱ, ᱢᱤᱫᱴᱮᱱ ᱟᱸᱥ ᱢᱮᱱᱟᱜ ᱟᱵᱚᱣᱟᱜ ᱫᱚ, ᱚᱱᱮ ᱚᱱᱟ ᱵᱚᱱ ᱠᱚᱭᱚᱜ ᱫᱟᱲᱮᱭᱟᱜᱼᱟ᱾ ᱜᱩᱡᱩᱜ ᱛᱟᱭᱚᱢ ᱢᱤᱫᱴᱮᱱ ᱪᱮᱫ ᱢᱮᱱᱟᱜᱼᱟ? ᱟᱨᱦᱚᱸ ᱡᱤᱭᱚᱱ ᱢᱮᱛᱟᱜᱼᱟ, ᱢᱮᱱᱟᱜᱼᱟ, ᱚᱱᱟ ᱡᱟᱭᱡᱩᱜᱽ ᱡᱤᱭᱚᱱ᱾ ᱢᱮᱱᱮᱫ ᱠᱟᱱᱟ ᱱᱚᱰᱮ ᱞᱟᱦᱟ ᱥᱮᱫ ᱱᱚᱝᱠᱟ ᱞᱮᱠᱟᱛᱮ, ᱤᱥᱚᱨ ᱨᱮᱱ ᱦᱚᱯᱚᱱ ᱡᱤᱥᱩ ᱢᱟᱹᱥᱤ, ᱩᱱᱤ ᱫᱚ ᱠᱟᱹᱭ ᱵᱟᱭ ᱵᱟᱲᱟᱭ ᱞᱮᱫᱟ᱾ ᱟᱨ ᱩᱱᱤ ᱫᱚ ᱪᱮᱫ ᱫᱳᱥ ᱦᱚᱸ ᱩᱱᱤ ᱫᱚ ᱵᱟᱝ ᱛᱟᱦᱮᱸ ᱠᱟᱱᱟ᱾ ᱮᱱ ᱨᱮᱦᱚᱸ ᱩᱱᱤ ᱫᱚ ᱟᱵᱚ ᱠᱟᱹᱭ ᱢᱟᱱᱣᱟᱣᱟᱜ ᱚᱱᱟ ᱠᱟᱹᱭ ᱪᱤᱠᱟᱹᱭ ᱜᱚᱜ ᱠᱮᱫᱟᱭ᱾ ᱩᱱᱤ ᱫᱚ ᱮᱴᱟᱜ ᱦᱚᱲᱟᱜ ᱠᱟᱹᱭ ᱠᱚᱭ ᱜᱚᱜ ᱠᱮᱫᱟ᱾ ᱟᱨ ᱩᱱᱤ ᱨᱮ ᱞᱟᱫᱮᱭᱮᱱᱟ ᱚᱱᱟ ᱫᱚ, ᱡᱮᱢᱚᱱ ᱟᱵᱚ ᱠᱚᱣᱟᱜ ᱵᱷᱟᱹᱞᱟᱹᱭ, ᱟᱵᱚ ᱠᱚᱣᱟᱜ ᱵᱟᱧᱪᱟᱣ, ᱟᱵᱚᱣᱟᱜ ᱥᱩᱠ ᱟᱨ ᱥᱩᱞᱩᱠ ᱟᱨ ᱨᱟᱹᱥᱠᱟᱹ ᱦᱩᱭ ᱫᱟᱲᱮᱭᱟᱜ᱾ ᱡᱤᱥᱩ ᱢᱟᱹᱥᱤ ᱫᱚ ᱩᱱᱟᱹᱜ ᱥᱚᱨᱚᱥ ᱠᱟᱱᱟᱭ᱾ ᱟᱵᱚ ᱞᱟᱹᱜᱤᱫ ᱦᱩᱫᱤᱥ ᱠᱮᱫᱟ ᱚᱸᱰᱮ, ᱡᱮᱢᱚᱱ ᱟᱵᱚᱣᱟᱜ ᱵᱷᱟᱹᱞᱟᱹᱭ ᱜᱮ ᱦᱩᱭᱩᱜ᱾ ᱠᱟᱹᱭ ᱫᱚ ᱪᱮᱫ ᱠᱟᱱᱟ? ᱦᱩᱠᱩᱢ ᱵᱮᱵᱟᱛᱟᱣ ᱠᱟᱹᱭ ᱠᱟᱱᱟ᱾ ᱢᱮᱱᱠᱷᱟᱱ ᱡᱤᱥᱩ ᱢᱟᱹᱥᱤ ᱫᱚ ᱪᱮᱫ, ᱡᱟᱦᱟᱸ ᱛᱤᱥ ᱵᱮᱵᱟᱛᱟᱣ ᱞᱮᱫᱟᱭ? ᱵᱟᱝᱟ᱾ ᱢᱮᱱᱠᱷᱟᱱ ᱮᱱᱦᱚᱸ ᱩᱱᱤ ᱫᱚ ᱠᱟᱹᱭ ᱟᱹᱱᱤᱡ ᱮ ᱦᱩᱭᱱᱟ᱾ ᱡᱟᱦᱟᱸ ᱛᱮ ᱩᱱᱤ ᱠᱟᱹᱭ ᱵᱟᱭ ᱵᱟᱲᱟᱭ ᱞᱮᱫ ᱨᱮᱦᱚᱸ, ᱢᱮᱱᱠᱷᱟᱱ ᱟᱢ ᱟᱨ ᱤᱧ ᱟᱵᱚ ᱞᱟᱹᱜᱤᱫ ᱛᱮ᱾ ᱟᱨ ᱚᱱᱠᱟ ᱞᱮᱠᱟᱛᱮ ᱩᱱᱤ ᱫᱚ ᱟᱵᱚᱣᱟᱜ ᱚᱠᱟᱴᱟᱜ ᱵᱷᱮᱜᱟᱨ ᱛᱟᱦᱮᱸ ᱠᱟᱱ ᱤᱥᱥᱚᱨ ᱠᱷᱚᱱ, ᱵᱷᱮᱜᱟᱨ ᱛᱟᱦᱮᱸ ᱠᱟᱱ ᱤᱥᱥᱚᱨ ᱟᱨ ᱢᱟᱱᱚᱛᱟ ᱚᱠᱟᱴᱟᱜ ᱢᱤᱫᱴᱮᱱ ᱢᱟᱨᱟᱝ ᱵᱷᱤᱛ ᱥᱮ ᱯᱟᱹᱪᱨᱤ ᱛᱟᱦᱮᱸ ᱠᱟᱱ, ᱚᱱᱟ ᱫᱚᱭ ᱞᱟᱹᱸᱫᱩᱲ ᱠᱮᱫᱟ ᱡᱤᱥᱩ ᱢᱟᱹᱥᱤ ᱟᱭᱟᱜ ᱜᱩᱡᱩᱜ ᱦᱚᱛᱮᱛᱮ᱾ ᱟᱭᱟᱜ ᱜᱩᱡᱩᱜ ᱦᱚᱛᱮᱛᱮ ᱚᱱᱟ ᱪᱤᱠᱟᱹᱭ ᱞᱟᱹᱸᱫᱩᱲ ᱠᱮᱫᱟ, ᱡᱮᱢᱚᱱ ᱟᱵᱚ ᱟᱨᱦᱚᱸ ᱩᱱᱤ ᱴᱷᱮᱱ ᱵᱚᱱ ᱪᱤᱠᱟᱹ ᱫᱟᱲᱮᱭᱟᱜ ᱵᱚᱱ ᱦᱮᱡ ᱨᱩᱣᱟᱹᱲ ᱫᱟᱲᱮᱭᱟᱜ᱾ ᱱᱚᱜᱼᱚ ᱱᱚᱣᱟ ᱥᱚᱨᱚᱥᱟᱜ ᱮ ᱠᱟᱹᱢᱤ ᱟᱠᱟᱫ ᱡᱤᱥᱩ ᱢᱟᱹᱥᱤ ᱫᱚ᱾ ᱠᱟᱹᱭ ᱚᱱᱮ ᱵᱷᱮᱜᱟᱨ ᱠᱮᱫ ᱵᱚᱱ ᱵᱟᱵᱟ ᱠᱷᱚᱱ, ᱡᱤᱥᱩ ᱢᱟᱹᱥᱤ ᱫᱚ ᱠᱨᱩᱥ ᱠᱟᱴᱟ ᱡᱤᱣᱤ ᱟᱞᱟᱭ ᱠᱟᱱᱟ, ᱠᱟᱹᱭ ᱫᱚ ᱪᱤᱠᱟᱹ ᱚᱪᱚᱜ ᱠᱮᱫᱟᱭ᱾ ᱱᱤᱛᱚᱜ ᱫᱚ ᱟᱢ ᱟᱨ ᱤᱧ ᱟᱵᱚ ᱫᱚ ᱤᱥᱚᱨ ᱵᱟᱵᱟ ᱥᱟᱶᱛᱮ ᱵᱚᱱ ᱪᱤᱠᱟᱹ ᱫᱟᱲᱮᱭᱟᱜ ᱠᱟᱱᱟ ᱵᱚᱱ? ᱦᱮᱡ ᱨᱩᱣᱟᱹᱲ ᱫᱟᱲᱮᱭᱟᱜ ᱠᱟᱱᱟ, ᱡᱚᱲᱟᱣ ᱫᱟᱲᱮᱭᱟᱜ ᱠᱟᱱᱟ, ᱢᱤᱫ ᱫᱟᱲᱮᱭᱟᱜ ᱠᱟᱱᱟ ᱵᱚᱱ᱾ ᱚᱱᱮᱧ ᱨᱚᱲ ᱠᱮᱫ ᱞᱮᱠᱟ, ᱵᱨᱤᱡᱽ ᱥᱮ ᱯᱩᱞ, ᱚᱱᱮ ᱜᱟᱰᱟ ᱨᱮ ᱛᱟᱦᱮᱱ, ᱱᱚᱣᱟ ᱥᱮᱫ ᱦᱟᱱᱟ ᱥᱮᱫ ᱯᱟᱨᱚᱢ ᱫᱟᱲᱮᱭᱟᱜ, ᱚᱱᱮ ᱚᱱᱠᱟ ᱜᱮ ᱱᱚᱣᱟ ᱫᱷᱟᱹᱨᱛᱤ ᱠᱷᱚᱱ ᱥᱮᱨᱢᱟ ᱨᱮ ᱵᱟᱵᱟ ᱢᱮᱱᱟᱜ ᱩᱱᱤ ᱥᱟᱶ ᱵᱚᱱ ᱪᱤᱠᱟᱹ ᱵᱚᱱ ᱡᱚᱲᱟᱣ ᱫᱟᱲᱮᱭᱟᱜ ᱠᱟᱱᱟ᱾ ᱡᱤᱥᱩ ᱢᱟᱹᱥᱤ ᱚᱱᱟ ᱫᱷᱟᱹᱨᱛᱤ ᱟᱨ ᱥᱮᱨᱢᱟ ᱞᱟᱹᱜᱤᱫ ᱢᱤᱫᱴᱮᱱ ᱯᱩᱞ ᱮ ᱵᱮᱱᱟᱣ ᱠᱮᱫᱟ, ᱡᱮᱢᱚᱱ ᱵᱟᱵᱟ ᱴᱷᱮᱱ ᱵᱚᱱ ᱪᱤᱠᱟᱹ ᱫᱟᱲᱮᱭᱟᱜ ᱵᱚᱱ ᱡᱚᱲᱟᱣ ᱫᱟᱲᱮᱭᱟᱜᱼᱟ᱾ ᱚᱱᱟᱛᱮ ᱢᱮᱱᱮᱫ ᱠᱟᱱᱟ ᱱᱚᱰᱮ, ᱫᱮᱞᱟ ᱵᱚᱭᱦᱟ ᱟᱨ ᱢᱤᱥᱨᱟ ᱠᱚ, ᱡᱮᱞᱮᱠᱟ ᱢᱮᱱᱟᱜ ᱵᱚᱱ, ᱚᱱᱠᱟ ᱜᱮ ᱩᱱᱤ ᱴᱷᱮᱱ ᱵᱚᱱ ᱪᱤᱠᱟᱹ ᱵᱚᱱ ᱦᱤᱡᱩᱜ ᱢᱟ᱾ ᱡᱮᱞᱮᱠᱟ ᱢᱮᱱᱟᱜ ᱵᱚᱱ, ᱦᱩᱭ ᱫᱟᱲᱮᱭᱟᱜᱼᱟ ᱟᱵᱚᱣᱟᱜ ᱢᱚᱱ ᱚᱱᱛᱚᱨ ᱠᱚᱫᱚ ᱵᱮᱥᱟᱯᱷᱟ ᱜᱮᱭᱟ, ᱠᱟᱹᱭ ᱛᱮ ᱯᱮᱨᱮᱡ ᱜᱮᱭᱟ, ᱮᱱ ᱨᱮᱦᱚᱸ ᱩᱱᱤ ᱡᱤᱥᱩ ᱴᱷᱮᱱ ᱵᱚᱱ ᱦᱤᱡᱩᱜ ᱢᱟ, ᱩᱱᱤ ᱜᱮ ᱪᱤᱠᱟ ᱵᱚᱱᱟ, ᱚᱱᱟ ᱠᱟᱹᱭ ᱠᱷᱚᱱᱮ ᱥᱟᱹᱫᱷᱤᱱ ᱵᱚᱱᱟ᱾ ᱚᱱᱟᱛᱮ ᱟᱞᱚᱵᱚᱱ ᱦᱟᱫᱚᱥᱚᱜ, ᱟᱞᱚᱵᱚᱱ ᱦᱩᱫᱤᱥ ᱡᱮ ᱡᱤᱥᱩ ᱢᱟᱹᱥᱤ ᱟᱬᱜᱚᱧᱟ ᱥᱮ ᱵᱟᱝ, ᱢᱮᱱᱠᱷᱟᱱ ᱡᱤᱥᱩ ᱢᱟᱹᱥᱤ ᱫᱚ ᱠᱟᱹᱭ ᱢᱟᱱᱣᱟ ᱵᱟᱧᱪᱟᱣ ᱞᱟᱹᱜᱤᱫ ᱦᱮᱡ ᱞᱮᱱᱟ ᱱᱚᱣᱟ ᱫᱷᱟᱹᱨᱛᱤ᱾ ᱚᱱᱟᱛᱮ ᱩᱱᱤ ᱠᱷᱚᱡᱚᱜ ᱠᱟᱱᱟ ᱢᱤᱢᱤᱫ ᱢᱟᱱᱣᱟ ᱩᱱᱤ ᱴᱷᱮᱱ ᱦᱤᱡᱩᱜ ᱢᱟ, ᱟᱠᱚᱣᱟᱜ ᱠᱟᱹᱭ ᱠᱚ ᱟᱸᱜᱚᱪ ᱢᱟ, ᱟᱨ ᱥᱟᱹᱨᱤ ᱢᱚᱱ ᱛᱮ ᱩᱱᱤ ᱴᱷᱮᱱ ᱠᱚ ᱦᱤᱡᱩᱜ ᱛᱮ ᱩᱱᱤ ᱫᱚ ᱪᱤᱠᱟᱹᱜᱼᱟᱭ? ᱩᱱᱤ ᱫᱚ ᱟᱸᱜᱚᱪ ᱠᱚᱣᱟᱭ, ᱟᱨ ᱩᱱᱤ ᱫᱚ ᱵᱟᱵᱟ ᱥᱟᱶᱛᱮ ᱩᱱᱤ ᱫᱚ ᱪᱤᱠᱟᱹᱭᱟ? ᱥᱟᱢᱜᱮᱭᱟ, ᱵᱟᱵᱟ ᱥᱟᱶᱛᱮ ᱟᱨᱦᱚᱸ ᱥᱟᱢᱜᱮᱭᱟ᱾ ᱟᱨ ᱱᱚᱜᱼᱚ ᱱᱚᱝᱠᱟᱱᱟᱜ ᱥᱚᱨᱚᱥ ᱫᱩᱞᱟᱹᱲ, ᱥᱚᱨᱚᱥ ᱫᱟᱱ ᱡᱤᱥᱩ ᱫᱚ ᱪᱤᱠᱟᱹ ᱠᱟᱱᱟ? ᱮᱢ ᱟᱠᱟᱫ ᱵᱚᱱᱟ᱾ ᱚᱱᱟᱛᱮ ᱢᱟᱱᱚᱛᱟᱱ ᱠᱚ, ᱫᱮᱞᱟ ᱵᱚᱱ, ᱟᱴᱠᱟᱨᱮᱫ ᱠᱟᱱᱟ ᱵᱚᱱ, ᱠᱟᱹᱭᱟᱱ ᱢᱟᱱᱣᱟ ᱠᱟᱱᱟ ᱵᱚᱱ, ᱮᱱ ᱨᱮᱦᱚᱸ ᱩᱱᱤ ᱡᱤᱥᱩ ᱨᱮᱵᱚᱱ ᱦᱤᱡᱩᱜ ᱢᱟ᱾ ᱩᱱᱤ ᱜᱮ ᱪᱤᱠᱟ ᱵᱚᱱᱟ? ᱟᱵᱚ ᱫᱚ ᱱᱤᱨᱫᱳᱥ ᱮ ᱦᱩᱭ ᱦᱚᱪᱚ ᱵᱚᱱᱟ᱾ ᱟᱨ ᱟᱵᱚ ᱫᱚ ᱟᱭᱟᱜ ᱫᱷᱚᱨᱚᱢ ᱛᱮᱫ ᱜᱮ ᱪᱤᱠᱟ ᱵᱚᱱᱟ? ᱫᱟᱱ ᱟᱵᱚᱱᱟᱭ᱾ ᱟᱨ ᱚᱱᱠᱟ ᱞᱮᱠᱟᱛᱮ ᱤᱥᱚᱨ ᱵᱟᱵᱟ ᱥᱟᱶᱛᱮ ᱵᱚᱱ ᱡᱚᱲᱟᱣ ᱫᱟᱲᱮᱭᱟᱜᱼᱟ᱾ ᱚᱱᱮ ᱱᱟᱣᱟ ᱵᱚᱱᱫᱚᱵᱚᱥ, ᱱᱟᱣᱟ ᱡᱤᱭᱚᱱ, ᱱᱟᱣᱟ ᱢᱚᱱ, ᱟᱨ ᱤᱱᱟᱹ ᱠᱟᱛᱮ ᱵᱚᱱ ᱢᱮᱱ ᱠᱮᱭᱟ ᱱᱟᱣᱟ ᱥᱮᱨᱢᱟ, ᱱᱟᱣᱟ ᱥᱤᱨᱡᱚᱱ᱾ ᱚᱱᱮ ᱥᱤᱨᱡᱚᱱ ᱫᱚ ᱟᱫ ᱠᱟᱱ ᱛᱟᱦᱮᱱ ᱮᱦᱚᱵ ᱨᱮᱭᱟᱜ, ᱮᱫᱮᱱ ᱨᱮᱭᱟᱜ, ᱚᱱᱟ ᱫᱚ ᱪᱤᱠᱟ ᱟᱨᱦᱚᱸ ᱧᱟᱢ ᱨᱩᱣᱟᱹᱲᱚᱜᱼᱟ ᱱᱟᱣᱟ ᱜᱟᱨ ᱛᱮ᱾ ᱚᱱᱟᱛᱮ ᱢᱟᱱᱚᱛᱟᱱ ᱠᱚ, ᱤᱥᱚᱨ ᱵᱟᱵᱟ ᱥᱟᱱᱟᱢ ᱠᱚ ᱜᱚᱲᱚ ᱮ ᱵᱷᱚᱨ ᱟᱵᱚᱱ ᱢᱟ᱾ ᱤᱥᱚᱨ ᱠᱟᱛᱷᱟ ᱵᱚᱱ ᱪᱮᱫ ᱠᱮᱫ, ᱟᱨ ᱛᱮᱦᱮᱧᱟᱜ ᱯᱟᱴ ᱨᱮ ᱮᱱ ᱨᱮᱦᱚᱸ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱢᱮᱱᱟᱜ ᱢᱚᱱᱮ ᱠᱚᱨᱮ, ᱤᱭᱩᱴᱤᱭᱩᱵ ᱨᱮᱵᱚᱱ ᱥᱚᱫᱚᱨ ᱫᱟᱲᱮᱭᱟᱜ, ᱡᱮᱢᱚᱱ ᱱᱚᱰᱮ ᱠᱷᱚᱱ ᱞᱮ ᱠᱩᱨᱩᱢᱩᱴᱩᱭᱟ ᱟᱯᱮ ᱠᱚ ᱞᱟᱹᱭ ᱯᱩᱥᱴᱟᱹᱣ ᱟᱯᱮ ᱞᱟᱹᱜᱤᱫ᱾ ᱢᱩᱪᱟᱹᱫ ᱨᱮ ᱫᱮᱞᱟ ᱵᱚᱱ ᱦᱚᱦᱚᱭᱟ᱾ ᱯᱷᱟᱹᱫ ᱠᱚᱨᱮᱱ ᱯᱨᱚᱵᱷᱩ ᱤᱥᱚᱨ, ᱟᱥᱟᱢ ᱵᱮᱲᱮᱢ ᱫᱩᱞᱟᱹᱲ ᱟᱠᱟᱫ ᱞᱮᱭᱟ᱾ ᱟᱢ ᱫᱚ ᱟᱹᱰᱤ ᱥᱚᱨᱚᱥ ᱫᱩᱞᱟᱹᱲ ᱛᱮᱢ ᱫᱩᱞᱟᱹᱲ ᱟᱠᱟᱫ ᱞᱮᱭᱟ ᱯᱨᱚᱵᱷᱩ᱾ ᱟᱞᱮ ᱡᱟᱦᱟᱸ ᱛᱤᱱᱟᱹᱜ ᱱᱤᱡᱚᱨᱟᱭ ᱠᱟᱹᱭ ᱢᱟᱱᱣᱟ ᱠᱟᱱ ᱨᱮᱦᱚᱸ ᱯᱨᱚᱵᱷᱩ, ᱟᱢ ᱫᱚᱢ ᱜᱚᱨᱟ ᱥᱟᱦᱚᱱ ᱟᱠᱟᱫ ᱞᱮᱭᱟ᱾ ᱛᱮᱦᱮᱧ ᱱᱚᱜᱼᱚ ᱱᱚᱣᱟ ᱫᱤᱱ ᱨᱮ ᱚᱱᱮ ᱞᱮ ᱪᱮᱫ ᱠᱮᱫ ᱯᱨᱚᱵᱷᱩ, ᱟᱢᱟᱜ ᱵᱚᱱᱫᱚᱵᱚᱥ, ᱚᱱᱟ ᱡᱤᱭᱚᱱ ᱵᱟᱵᱚᱫ ᱛᱮ᱾ ᱥᱟᱹᱨᱤᱜᱮ ᱟᱢ ᱫᱚ ᱟᱞᱮ ᱠᱟᱹᱭᱟᱱ ᱢᱟᱱᱣᱟ ᱠᱚ ᱫᱩᱞᱟᱹᱲ ᱟᱠᱟᱫ ᱞᱮᱭᱟ᱾ ᱟᱨ ᱵᱟᱢ ᱠᱷᱚᱡᱚᱜ ᱠᱟᱱ ᱟᱞᱮ ᱱᱚᱥᱴᱚᱜ ᱵᱤᱪᱠᱚᱢ ᱮᱢ ᱠᱷᱚᱡᱚᱜ ᱠᱟᱱ ᱡᱮ ᱟᱞᱮ ᱚᱱᱟ ᱡᱟᱭᱡᱩᱜᱽ ᱡᱤᱭᱚᱱ ᱞᱮ ᱮᱵᱷᱮᱱᱟ᱾ ᱵᱟᱵᱟ ᱤᱥᱚᱨ, ᱜᱚᱲᱚ ᱞᱮᱭᱟ, ᱫᱟᱲᱮ ᱠᱚ ᱮᱢᱟ ᱞᱮᱭᱟ, ᱥᱟᱦᱚᱥ ᱮᱢᱟ ᱞᱮᱭᱟ, ᱡᱮᱢᱚᱱ ᱟᱢ ᱴᱷᱮᱱ ᱡᱟᱣᱜᱮ ᱥᱩᱨ ᱦᱤᱡᱩᱜ ᱞᱮ ᱠᱩᱨᱩᱢᱩᱴᱩᱭ ᱠᱚ᱾ ᱠᱟᱹᱭᱫᱟᱹ ᱛᱮᱞᱮ ᱛᱟᱦᱮᱱ ᱠᱟᱱ, ᱟᱭᱢᱟ ᱚᱠᱛᱮ ᱱᱚᱣᱟ ᱫᱷᱟᱹᱨᱛᱤ ᱞᱮᱠᱟᱛᱮ ᱞᱮ ᱩᱱᱩᱢ ᱠᱚᱜ ᱠᱟᱱ ᱠᱚᱦᱚᱸ, ᱢᱮᱱᱠᱷᱟᱱ ᱮᱱ ᱨᱮᱦᱚᱸ ᱜᱚᱲᱚ ᱞᱮᱭᱟᱢ, ᱫᱟᱲᱮ ᱮᱢᱟ ᱞᱮᱭᱟ, ᱡᱮᱢᱚᱱ ᱡᱮ ᱟᱢ ᱥᱮᱫ ᱞᱮ ᱦᱮᱡ ᱨᱩᱣᱟᱹᱲ ᱫᱟᱲᱮᱭᱟᱜ᱾ ᱟᱨ ᱚᱱᱮ ᱟᱢ ᱴᱷᱟᱹᱭ ᱛᱮᱭᱟᱨᱮᱢ ᱪᱟᱞᱟᱣ ᱠᱟᱱ ᱯᱨᱚᱵᱷᱩ, ᱚᱸᱰᱮ ᱦᱚᱸ ᱟᱞᱮᱭᱟᱜ ᱴᱷᱟᱹᱭ ᱦᱩᱭ ᱫᱟᱲᱮᱭᱟᱜ ᱯᱨᱚᱵᱷᱩ, ᱢᱤᱫ ᱫᱤᱱ ᱡᱟᱭᱡᱩᱜᱽ ᱡᱤᱭᱚᱱ ᱟᱢ ᱥᱟᱶᱛᱮ ᱠᱷᱮᱢᱟ ᱫᱟᱲᱮᱭᱟᱜ᱾ ᱥᱟᱱᱟᱢ ᱠᱚ ᱟᱢᱟᱜ ᱛᱮᱞᱮ ᱡᱤᱢᱟᱹᱜ ᱠᱟᱱᱟ᱾ ᱛᱮᱦᱮᱧᱟᱜ ᱫᱤᱱ ᱨᱮ ᱚᱱᱮ ᱥᱩᱨ ᱟᱨ ᱥᱟᱺᱜᱤᱧ ᱠᱷᱚᱱ ᱛᱤᱱᱟᱹᱜ ᱠᱚ ᱟᱸᱡᱚᱢᱮᱫ ᱯᱨᱚᱵᱷᱩ, ᱩᱱᱠᱩ ᱦᱚᱸ ᱜᱚᱲᱚ ᱮᱢ ᱵᱚᱦᱚᱜ ᱠᱚᱣᱟ᱾ ᱟᱨ ᱟᱢᱟᱜ ᱛᱮᱞᱮ ᱡᱤᱢᱟᱹᱜ ᱠᱟᱱᱟ, ᱛᱮᱞᱮ ᱠᱚᱭ ᱠᱟᱱᱟ ᱡᱤᱥᱩ ᱧᱩᱛᱩᱢ ᱛᱮ᱾ ᱟᱢᱮᱱ᱾ ᱟᱵᱚᱨᱮᱱ ᱢᱟᱱᱚᱛᱟᱱ ᱢᱟᱦᱟᱥᱚᱭ ᱠᱚ ᱟᱹᱰᱤ ᱥᱟᱨᱦᱟᱣ ᱤᱧ ᱮᱢᱟ ᱠᱚ ᱠᱟᱱ, ᱪᱮᱫᱟᱜ ᱡᱮ ᱟᱹᱰᱤ ᱢᱚᱡᱽ ᱠᱚ ᱞᱟᱹᱭ ᱵᱩᱡᱷᱟᱹᱣᱟᱫ ᱵᱚᱱᱟ ᱟᱨ ᱠᱚ ᱞᱟᱹᱭ ᱯᱩᱥᱴᱟᱹᱣᱟᱫ ᱵᱚᱱᱟ᱾ ᱟᱨ ᱟᱯᱮ ᱠᱚᱦᱚᱸ ᱟᱹᱰᱤ ᱥᱟᱨᱦᱟᱣ ᱤᱧ ᱮᱢᱟ ᱯᱮ ᱠᱟᱱᱟ᱾ ᱫᱟᱨᱟᱭ ᱦᱟᱯᱛᱟ ᱱᱚᱝᱠᱟ ᱜᱮ ᱟᱨᱦᱚᱸ ᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾